ᱥᱟᱱᱟᱢ ᱠᱚ ᱤᱧ ᱥᱮᱫ ᱠᱷᱚᱱ ᱥᱟᱵᱟᱫ ᱡᱚᱦᱟᱨ᱾ ᱟᱯᱮ ᱥᱟᱱᱟᱢ ᱠᱚ ᱛᱤᱦᱤᱧ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱵᱚᱱᱟ᱾ ᱟᱫᱚ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱮᱨᱢᱟ ᱜᱚᱰᱮᱛ ᱠᱚ ᱥᱟᱨᱦᱟᱣ ᱥᱮᱨᱮᱧ ᱯᱮ, ᱟᱨᱦᱚᱸ ᱯᱚᱨᱮ ᱨᱩᱣᱟᱹᱲ ᱛᱮ᱾ ᱧᱮᱞ ᱯᱮ ᱟᱯᱟᱛ ᱦᱚᱯᱚᱱ ᱦᱚᱵᱚᱨᱮ ᱞᱟᱹᱜᱤᱫ, ᱧᱤᱨ ᱫᱟᱨᱟᱢ ᱞᱮᱫᱮᱭᱟ ᱨᱟᱹᱥᱠᱟᱹ ᱛᱮ᱾ ᱥᱟᱨᱦᱟᱣ, ᱥᱟᱨᱦᱟᱣ ᱥᱮᱨᱮᱧ ᱠᱟᱱᱟ ᱠᱚ, ᱥᱟᱨᱦᱟᱣ, ᱥᱟᱨᱦᱟᱣ ᱢᱚᱡᱽ ᱠᱚ ᱵᱟᱱᱟᱢᱮ᱾ ᱥᱮᱨᱢᱟ ᱯᱷᱟᱹᱫ ᱨᱮᱱ ᱡᱚᱛᱚ ᱡᱟᱨᱣᱟ ᱢᱤᱫ ᱠᱟᱛᱮ, ᱥᱮᱨᱮᱧ ᱠᱟᱱᱟ ᱠᱚ ᱨᱟᱹᱥᱠᱟᱹ ᱠᱟᱛᱮ᱾ ᱮ ᱥᱮᱨᱢᱟ ᱜᱚᱰᱮᱛ ᱠᱚ ᱥᱟᱨᱦᱟᱣ ᱥᱮᱨᱮᱧ ᱯᱮ, ᱮᱱᱛᱮ ᱯᱟᱯᱤ ᱫᱚᱭ ᱪᱷᱟᱰᱟᱣ ᱮᱱᱟ᱾ ᱨᱩᱣᱟᱹᱲᱮᱱᱟᱭ ᱵᱮᱱᱟᱣ ᱥᱮᱱᱟ ᱦᱚᱯᱚᱱᱟᱜ, ᱤᱥᱚᱨ ᱦᱚᱯᱚᱱ ᱢᱟᱭ ᱨᱩᱣᱟᱹᱲᱮᱱᱟ᱾ ᱥᱟᱨᱦᱟᱣ, ᱥᱟᱨᱦᱟᱣ ᱥᱮᱨᱮᱧ ᱠᱟᱱᱟ ᱠᱚ, ᱥᱟᱨᱦᱟᱣ, ᱥᱟᱨᱦᱟᱣ ᱢᱚᱡᱽ ᱠᱚ ᱵᱟᱱᱟᱢᱮ᱾ ᱥᱮᱨᱢᱟ ᱯᱷᱟᱹᱫ ᱨᱮᱱ ᱡᱚᱛᱚ ᱡᱟᱨᱣᱟ ᱢᱤᱫ ᱠᱟᱛᱮ, ᱥᱮᱨᱮᱧ ᱠᱟᱱᱟ ᱠᱚ ᱨᱟᱹᱥᱠᱟᱹ ᱠᱟᱛᱮ᱾ ᱚᱛ ᱨᱮᱱ ᱫᱷᱚᱨᱚᱢ ᱦᱚᱲ ᱠᱚ ᱥᱟᱨᱦᱟᱣ ᱥᱮᱨᱮᱧ ᱯᱮ, ᱥᱮᱞᱮᱫᱚᱜ ᱯᱮ ᱢᱟᱨᱟᱝ ᱨᱟᱹᱥᱠᱟᱹ ᱨᱮ᱾ ᱟᱞᱮᱱ ᱦᱚᱯᱚᱱ ᱛᱮᱦᱮᱧ ᱢᱚᱱ ᱟᱹᱪᱩᱨ ᱠᱮᱫᱟ, ᱡᱟᱭᱡᱩᱜᱽ ᱡᱤᱭᱚᱱ ᱟᱹᱭᱫᱟᱹᱨᱤᱭᱟᱱᱟ᱾ ᱥᱟᱨᱦᱟᱣ, ᱥᱟᱨᱦᱟᱣ ᱥᱮᱨᱮᱧ ᱠᱟᱱᱟ ᱠᱚ, ᱥᱟᱨᱦᱟᱣ, ᱥᱟᱨᱦᱟᱣ ᱢᱚᱡᱽ ᱠᱚ ᱵᱟᱱᱟᱢᱮ᱾ ᱥᱮᱨᱢᱟ ᱯᱷᱟᱹᱫ ᱨᱮᱱ ᱡᱚᱛᱚ ᱡᱟᱨᱣᱟ ᱢᱤᱫ ᱠᱟᱛᱮ, ᱥᱮᱨᱮᱧ ᱠᱟᱱᱟ ᱠᱚ ᱨᱟᱹᱥᱠᱟᱹ ᱠᱟᱛᱮ᱾ ᱫᱮᱞᱟ ᱱᱤᱛ ᱤᱥᱚᱨ ᱴᱷᱮᱡ ᱵᱚᱱ ᱡᱤᱢᱟᱹᱜᱼᱟ᱾ ᱮ ᱪᱚᱴ ᱥᱮᱨᱢᱟ ᱨᱮᱱ ᱥᱟᱱᱟᱢ ᱫᱟᱲᱮᱭᱟᱱ ᱡᱤᱣᱮᱫ ᱤᱥᱚᱨ ᱵᱟᱵᱟ, ᱱᱤᱭᱟᱹ ᱚᱠᱛᱚ ᱨᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱᱟ ᱟᱨ ᱛᱤᱦᱤᱧᱟᱜ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱟᱹᱰᱤ ᱜᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ᱾ ᱟᱨ ᱵᱟᱵᱟ, ᱛᱤᱦᱤᱧ ᱟᱞᱮ ᱱᱚᱰᱮ ᱚᱠᱟᱴᱟᱜ ᱥᱟᱵᱟᱛ ᱥᱠᱩᱞ ᱞᱮ ᱪᱮᱫᱟ, ᱚᱱᱟᱨᱮ ᱜᱚᱲᱚ ᱞᱮᱢᱮ, ᱵᱷᱳᱨ ᱞᱮᱢᱮ, ᱟᱨ ᱚᱠᱚᱭ ᱠᱚᱠᱚ ᱟᱸᱡᱚᱢᱟ, ᱩᱱᱠᱩ ᱥᱟᱶ ᱥᱚᱸᱜᱮ ᱛᱮᱦᱚᱸ ᱛᱟᱦᱮᱱ ᱢᱮ᱾ ᱟᱨ ᱩᱱᱠᱩ ᱦᱚᱸ ᱵᱩᱡᱷᱟᱹᱣ ᱞᱟᱹᱜᱤᱫ ᱫᱟᱲᱮ ᱮᱢᱟᱣᱟᱠᱚ ᱢᱮ, ᱡᱟᱛᱮ ᱚᱱᱟ ᱵᱩᱡᱷᱟᱹᱣ ᱠᱟᱛᱮ ᱚᱱᱠᱟ ᱠᱚ ᱪᱟᱞᱟᱣ ᱫᱟᱲᱮᱭᱟᱜ ᱛᱮ ᱟᱢ ᱜᱮ ᱵᱟᱹᱲᱛᱤ ᱜᱩᱱ ᱢᱟᱱᱟᱣ ᱟᱨ ᱥᱟᱨᱦᱟᱣ ᱠᱚ ᱮᱢᱟᱢᱟ᱾ ᱟᱨ ᱥᱟᱨᱮᱡ ᱠᱟᱱ ᱥᱚᱢᱚᱭ ᱟᱢᱟᱜ ᱛᱤ ᱨᱮ ᱡᱩᱢᱟᱹᱭ ᱛᱩᱞᱩᱡ ᱱᱤᱭᱟᱹ ᱦᱩᱰᱤᱧ ᱱᱮᱦᱚᱨ ᱠᱚᱭ ᱡᱚᱝ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱮ ᱞᱮᱢ᱾ ᱟᱢᱮᱱ᱾ ᱱᱤᱭᱟᱹ ᱚᱠᱛᱚ ᱨᱮ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱥᱮᱨᱢᱟ ᱠᱷᱚᱱᱟᱜ ᱡᱚᱲᱟᱣ᱾ ᱟᱨ ᱱᱮᱰᱮ ᱫᱚ ᱢᱤᱫᱴᱮᱡ ᱜᱚᱜᱚ ᱦᱚᱲᱟᱜ ᱵᱟᱨᱮ ᱛᱮᱵᱚᱱ ᱪᱮᱫᱟ, ᱚᱠᱚᱭᱟᱜ ᱧᱩᱛᱩᱢ ᱫᱚ ᱠᱟᱱᱟ ᱠᱮᱛᱷᱤ᱾ ᱟᱨ ᱩᱱᱤ ᱫᱚ ᱟᱭᱟᱜ ᱯᱚᱨᱤᱵᱟᱨ ᱥᱟᱶᱛᱮ ᱢᱚᱝᱜᱳᱞᱤᱭᱟ ᱛᱮᱭ ᱪᱟᱞᱟᱜ ᱠᱟᱱᱟ᱾ ᱟᱨ ᱩᱱᱤ ᱟᱡ ᱡᱟᱶᱟᱭᱟᱜ ᱧᱩᱛᱩᱢ ᱫᱚ ᱠᱟᱱ ᱛᱟᱭᱟ ᱵᱨᱮᱰ᱾ ᱟᱨ ᱩᱱᱠᱩ ᱫᱚ ᱚᱱᱟ ᱢᱚᱝᱜᱳᱞᱤᱭᱟ ᱫᱮᱥ ᱨᱮᱠᱚ ᱪᱟᱞᱟᱣ ᱮᱱᱟ 1991 ᱨᱮ᱾ ᱟᱨ ᱩᱱᱠᱤᱱ ᱫᱚᱠᱤᱱ ᱛᱟᱦᱮᱸ ᱞᱮᱱᱟ ᱢᱤᱥᱚᱱᱟᱨᱤ᱾ ᱤᱠᱷᱟᱹᱱ ᱩᱱᱠᱤᱱ ᱫᱚ ᱵᱟᱨᱦᱮ ᱥᱮᱫ ᱠᱷᱚᱱᱟᱜ ᱫᱚ ᱪᱮᱫ ᱜᱚᱲᱚ ᱵᱟᱹᱠᱤᱱ ᱧᱟᱢᱮᱫ ᱠᱟᱱ ᱛᱟᱦᱮᱱᱟ, ᱛᱟᱣ ᱨᱮᱦᱚᱸ ᱩᱱᱠᱤᱱ ᱫᱚ ᱤᱥᱚᱨᱟᱜ ᱠᱟᱹᱢᱤ ᱠᱤᱱ ᱠᱟᱹᱢᱤᱭᱮᱫ ᱠᱟᱱ ᱛᱟᱦᱮᱱᱟ᱾ ᱟᱨ ᱚᱱᱠᱟᱭᱮᱱ ᱠᱷᱟᱱ ᱠᱚᱭᱮᱠ ᱫᱤᱱ ᱯᱚᱨᱮ ᱜᱮ ᱠᱮᱛᱷᱤ ᱨᱮᱱ ᱫᱚ ᱡᱟᱶᱟᱭ ᱛᱮᱫ ᱫᱚᱭ ᱵᱟᱹᱲᱤᱡ ᱮᱱᱟ᱾ ᱟᱨ ᱩᱱᱤᱭᱮ ᱵᱟᱹᱲᱤᱡ ᱮᱱ ᱠᱷᱟᱡ ᱫᱚ ᱩᱱᱤ ᱫᱚ ᱟᱡ ᱢᱚᱱᱮ ᱨᱮ ᱵᱩᱡᱷᱟᱹᱣ ᱠᱮᱫᱟ ᱡᱮ ᱤᱥᱚᱨ ᱫᱚ ᱤᱧᱮ ᱦᱚᱦᱚᱣᱟᱹᱧ ᱠᱟᱱᱟ ᱢᱤᱫᱴᱮᱡ ᱠᱚᱭ ᱡᱚᱝ᱾ ᱟᱨ ᱩᱱᱤ ᱫᱚᱭ ᱵᱩᱡᱷᱟᱹᱣ ᱧᱟᱢ ᱠᱮᱫᱟ ᱡᱮ ᱤᱥᱚᱨ ᱫᱚ ᱟᱨᱦᱚᱸᱭ ᱦᱚᱦᱚᱣᱟᱹᱧ ᱠᱟᱱᱟ ᱠᱚᱭ ᱡᱚᱝ ᱥᱤᱯᱟᱹᱦᱤ ᱞᱮᱠᱟ᱾ ᱟᱨ ᱚᱱᱠᱟᱭᱮᱱ ᱠᱷᱟᱡ ᱠᱮᱛᱷᱤ ᱫᱚ ᱟᱨᱦᱚᱸ ᱮᱴᱟᱜ ᱨᱮᱭ ᱡᱟᱶᱟᱭᱮᱱᱟ᱾ ᱟᱨ ᱚᱱᱠᱟ ᱠᱟᱛᱮ ᱩᱱᱤ ᱫᱚ ᱮᱴᱟᱜ ᱡᱟᱭᱜᱟ ᱨᱮᱭ ᱪᱟᱞᱟᱣᱱᱟ, ᱚᱠᱟᱴᱟᱜ ᱫᱚ ᱠᱟᱱᱟ ᱮᱥᱤᱭᱟ᱾ ᱟᱨ ᱚᱸᱰᱮᱭ ᱪᱟᱞᱟᱣᱮᱱ ᱠᱷᱟᱡ ᱩᱱᱤ ᱨᱮᱱ ᱫᱚ ᱯᱮᱭᱟ ᱠᱩᱲᱤ ᱜᱤᱫᱽᱨᱟᱹ ᱠᱚ ᱦᱩᱭᱮᱱᱟ ᱟᱨ ᱡᱟᱶᱟᱭ ᱛᱮᱫ᱾ ᱟᱨ ᱚᱱᱠᱟᱭᱮᱱ ᱠᱷᱟᱡ ᱩᱱᱤ ᱫᱚ ᱠᱚᱭ ᱡᱚᱝ ᱨᱮ ᱟᱨᱦᱚᱸ ᱩᱱᱤ ᱫᱚᱭ ᱵᱟᱹᱲᱛᱤ ᱪᱟᱞᱟᱣᱮᱱᱟ᱾ ᱟᱨ ᱚᱱᱠᱟᱭᱮᱱ ᱠᱷᱟᱡ ᱠᱚᱭ ᱠᱚᱭ ᱛᱮ ᱩᱱᱤ ᱫᱚᱭ ᱵᱩᱡᱷᱟᱹᱣ ᱫᱟᱲᱮᱭᱟᱫᱟ ᱡᱮ ᱚᱠᱚᱭᱴᱟᱜ ᱫᱚ ᱫᱚᱥᱟᱨᱤᱡ ᱡᱟᱶᱟᱭ, ᱩᱱᱤᱭᱟᱜ ᱢᱚᱱᱮ ᱨᱮᱦᱚᱸ ᱡᱟᱦᱟᱱᱟᱜ ᱯᱚᱨᱤᱵᱚᱨᱛᱚᱱ ᱦᱩᱭᱩᱜ ᱠᱟᱱ ᱛᱟᱭᱟ᱾ ᱟᱨ ᱚᱱᱠᱟᱭᱮᱱ ᱠᱷᱟᱡ ᱩᱱᱤ ᱫᱚ ᱟᱡ ᱯᱩᱨᱟᱹ ᱯᱚᱨᱤᱵᱟᱨ ᱥᱟᱶᱛᱮ ᱩᱱᱤ ᱫᱚᱭ ᱠᱚᱭ ᱡᱚᱝᱮᱫ ᱠᱟᱱ ᱛᱟᱦᱮᱱᱟ ᱟᱨ ᱩᱱᱤ ᱫᱚᱭ ᱦᱩᱫᱤᱥᱮᱫ ᱠᱟᱱ ᱛᱟᱦᱮᱱᱟ ᱡᱮ ᱵᱟᱝ, ᱤᱥᱚᱨ ᱫᱚ ᱤᱧ ᱠᱮ ᱟᱨᱦᱚᱸ ᱢᱤᱫᱴᱮᱡ ᱠᱚᱭ ᱡᱚᱝ ᱥᱤᱯᱟᱹᱦᱤ ᱞᱮᱠᱟ ᱫᱚᱥᱟᱨ ᱫᱷᱚᱢᱮ ᱦᱚᱦᱚ ᱠᱟᱫᱤᱧᱟ᱾ ᱟᱨ ᱩᱱᱤ ᱫᱚ ᱟᱡ ᱨᱮᱱ ᱠᱩᱲᱤ ᱠᱚ ᱟᱨ ᱯᱚᱨᱤᱵᱟᱨ ᱨᱮ ᱛᱤᱱᱟᱹᱜ ᱦᱚᱲ ᱠᱚ ᱛᱟᱦᱮᱸ ᱞᱮᱱᱟ, ᱩᱱᱠᱩ ᱠᱚ ᱜᱚᱴᱟ ᱠᱮᱫᱟ ᱡᱮ ᱩᱱᱠᱩ ᱫᱚᱠᱚ ᱠᱚᱭ ᱡᱚᱝᱟ᱾ ᱟᱨ ᱠᱮᱛᱷᱤ ᱫᱚ ᱫᱤᱱ ᱨᱮ ᱯᱮ ᱫᱷᱚᱢᱮ ᱠᱚᱭᱮᱫ ᱠᱟᱱ ᱛᱟᱦᱮᱱᱟ, ᱥᱮᱛᱟᱜ, ᱛᱤᱠᱤᱱ ᱟᱨ ᱟᱹᱭᱩᱵ᱾ ᱟᱨ ᱚᱱᱟᱜᱮ ᱩᱱᱠᱩ ᱫᱚ ᱡᱚᱛᱚ ᱦᱚᱲ ᱠᱚ ᱠᱚᱭ ᱠᱚ ᱮᱦᱚᱵ ᱠᱮᱫᱟ᱾ ᱟᱨ ᱚᱱᱠᱟ ᱞᱤᱭᱮᱱ ᱛᱮ ᱩᱱᱠᱩᱣᱟᱜ ᱢᱚᱱᱮ ᱫᱚ ᱟᱹᱰᱤ ᱛᱟᱹᱯᱤᱥ ᱜᱮ ᱤᱥᱚᱨ ᱥᱟᱶᱛᱮ ᱡᱚᱲᱟᱣ ᱦᱩᱭᱮᱱᱟ᱾ ᱟᱨ ᱤᱱᱟᱹ ᱯᱚᱨᱮ ᱜᱮ ᱠᱮᱛᱷᱤ ᱫᱚ ᱟᱨᱦᱚᱸ ᱮᱞᱮᱱ ᱡᱤ ᱦᱳᱣᱟᱭᱤᱴ ᱟᱜ ᱠᱤᱛᱟᱹᱵ, ᱚᱠᱟᱴᱟᱜ ᱫᱚ ᱯᱮᱥᱮᱡᱽ, ᱚᱱᱟ ᱯᱟᱲᱦᱟᱣ ᱠᱚ ᱫᱷᱩᱨᱟᱹᱣ ᱮᱱᱟ᱾ ᱟᱨ ᱚᱱᱠᱟ ᱞᱮᱠᱟᱛᱮ ᱩᱱᱠᱩ ᱫᱚᱠᱚ ᱵᱟᱲᱦᱟᱣ ᱪᱟᱞᱟᱣ ᱮᱱᱟ ᱠᱚᱭ ᱨᱮ᱾ ᱟᱨ ᱫᱚᱥᱟᱨ ᱫᱷᱚᱢ ᱫᱚ ᱩᱱᱠᱩ ᱫᱚ ᱛᱤᱱᱨᱮ ᱚᱱᱟ ᱮᱥᱮᱫ ᱡᱟᱭᱜᱟ ᱨᱮᱠᱚ ᱪᱟᱞᱟᱣ ᱟᱠᱟᱱ ᱛᱟᱦᱮᱱᱟ, ᱩᱱ ᱨᱮᱫᱚ ᱟᱡ ᱡᱟᱶᱟᱭ ᱫᱚ ᱢᱤᱫᱴᱮᱡ ᱤᱝᱞᱤᱥ ᱪᱮᱪᱮᱫ ᱤᱡ ᱮ ᱛᱟᱦᱮᱸ ᱞᱮᱱᱟ᱾ ᱟᱨ ᱤᱠᱷᱟᱹᱱ ᱩᱱ ᱡᱚᱠᱷᱮᱡ ᱫᱚ ᱚᱱᱟ ᱚᱠᱟᱴᱟᱜ ᱫᱚ ᱪᱮᱪᱮᱫᱟᱜ ᱠᱟᱱᱟ, ᱚᱱᱟ ᱦᱚᱸ ᱪᱟᱵᱟᱭᱮᱱ ᱛᱟᱭᱟ, ᱚᱱᱟ ᱡᱚᱵ ᱫᱚ᱾ ᱟᱨ ᱚᱱᱠᱟ ᱞᱮᱠᱟᱛᱮ ᱩᱱᱠᱩ ᱫᱚ ᱮᱴᱟᱜ ᱡᱟᱭᱜᱟ ᱨᱮ ᱪᱟᱞᱟᱜ ᱠᱚ ᱜᱚᱴᱟᱭᱮᱫ ᱠᱟᱱ ᱛᱟᱦᱮᱱᱟ᱾ ᱟᱨ ᱚᱱᱟ ᱵᱟᱠᱷᱨᱟ ᱦᱚᱸ ᱯᱩᱨᱟᱹ ᱯᱚᱨᱤᱵᱟᱨ ᱡᱚᱲᱟᱣ ᱠᱟᱛᱮ ᱩᱱᱠᱩ ᱫᱚ ᱠᱚᱭ ᱡᱚᱝ ᱠᱚ ᱫᱷᱩᱨᱟᱹᱣ ᱮᱱᱟ᱾ ᱟᱨ ᱚᱱᱠᱟᱭᱮᱱ ᱠᱷᱟᱱ ᱩᱱᱠᱩ ᱫᱚ ᱠᱚᱭ ᱡᱚᱝ ᱨᱮᱭᱟᱜ ᱩᱛᱛᱚᱨ ᱫᱚᱠᱚ ᱧᱟᱢ ᱠᱮᱫᱟ ᱟᱨ ᱮᱴᱟᱜ ᱡᱟᱭᱜᱟ ᱨᱮᱠᱚ ᱪᱟᱞᱟᱣ ᱮᱱᱟ ᱟᱨ ᱱᱟᱣᱟ ᱡᱚᱵ ᱮ ᱧᱟᱢ ᱠᱮᱫᱟ, ᱚᱠᱟᱴᱟᱜ ᱫᱚ ᱯᱨᱚᱛᱷᱚᱢ ᱠᱷᱚᱱᱟᱜ ᱚᱠᱟ ᱫᱚᱥᱟᱨ ᱫᱷᱚᱢᱮ ᱧᱟᱢ ᱟᱠᱟᱫᱟ, ᱚᱱᱟ ᱫᱚ ᱟᱹᱰᱤ ᱢᱚᱡᱽ ᱜᱮ ᱛᱟᱦᱮᱸ ᱞᱮᱱᱟ᱾ ᱟᱨ ᱚᱱᱠᱟ ᱞᱮᱠᱟᱛᱮ ᱩᱱᱠᱩ ᱫᱚ ᱤᱥᱚᱨ ᱥᱟᱢᱟᱝ ᱨᱮᱠᱚ ᱦᱮᱡ ᱮᱱᱟ᱾ ᱟᱨ ᱤᱱᱟᱹ ᱯᱚᱨᱮ ᱚᱠᱚᱭ ᱫᱚ ᱠᱮᱛᱷᱤ, ᱩᱱᱤ ᱫᱚ ᱣᱤᱞᱤᱭᱟᱢᱟᱜ ᱚᱠᱟᱴᱟᱜ ᱫᱚ ᱠᱟᱛᱷᱟ ᱠᱟᱱᱟ, ᱚᱱᱟ ᱞᱮᱠᱟᱭ ᱪᱟᱞᱟᱜ ᱠᱟᱱ ᱛᱟᱦᱮᱱᱟ᱾ ᱟᱨ ᱚᱱᱠᱟ ᱞᱮᱠᱟᱛᱮ ᱟᱠᱚ ᱯᱚᱨᱤᱵᱟᱨ ᱫᱚᱠᱚ ᱦᱩᱫᱤᱥ ᱠᱮᱫᱟ ᱡᱮ ᱱᱤᱝᱠᱟ ᱫᱚ ᱵᱟᱝ, ᱟᱨᱦᱚᱸ ᱢᱩᱨᱩᱠ ᱟᱵᱚ ᱫᱚ ᱯᱟᱲᱦᱟᱜ ᱦᱩᱭᱩᱜ ᱛᱟᱵᱚᱱᱟ, ᱟᱨᱦᱚᱸ ᱢᱩᱨᱩᱠ ᱟᱵᱚ ᱫᱚ ᱠᱚᱭ ᱡᱚᱝ ᱦᱩᱭᱩᱜ ᱛᱟᱵᱚᱱᱟ᱾ ᱟᱨ ᱩᱱᱠᱩ ᱫᱚ ᱯᱩᱨᱟᱹ ᱯᱚᱨᱤᱵᱟᱨ ᱠᱚᱭ ᱡᱚᱝ ᱠᱚ ᱫᱷᱩᱨᱟᱹᱣ ᱮᱱᱟ᱾ ᱟᱨ ᱱᱮᱸᱰᱮ ᱫᱚ ᱠᱮᱛᱷᱤ ᱢᱮᱱᱮᱫ ᱠᱟᱱᱟ ᱡᱮ ᱪᱮᱫ ᱞᱮᱠᱟ ᱤᱥᱚᱨ ᱫᱚ ᱢᱚᱥᱮ ᱠᱮ ᱢᱮᱛᱟᱣᱫᱮ ᱛᱟᱦᱮᱱᱟᱭ ᱰᱤᱴᱳᱱᱚᱢᱤ 33 ᱨᱮᱭᱟᱜ 1 ᱨᱮ ᱚᱱᱮ ᱚᱱᱠᱟ ᱜᱮ ᱩᱱᱤ ᱦᱚᱸ ᱟᱡ ᱢᱚᱱᱮ ᱨᱮᱭ ᱵᱩᱡᱷᱟᱹᱣ ᱠᱮᱫᱟ᱾ ᱟᱨ ᱯᱚᱨᱤᱵᱟᱨ ᱨᱮᱦᱚᱸ ᱟᱭᱢᱟ ᱯᱚᱨᱤᱵᱚᱨᱛᱚᱱ ᱦᱮᱡ ᱮᱱᱟ, ᱡᱮ ᱩᱱᱤ ᱨᱮᱱ ᱛᱤᱱᱟᱹᱜ ᱠᱩᱲᱤ ᱠᱚ ᱛᱟᱦᱮᱸ ᱞᱮᱱᱟ ᱯᱮᱭᱟ, ᱩᱱᱠᱩ ᱟᱨ ᱟᱡ ᱡᱟᱶᱟᱭ ᱨᱮᱦᱚᱸ ᱟᱭᱢᱟ ᱰᱷᱮᱨ ᱯᱚᱨᱤᱵᱚᱨᱛᱚᱱ ᱦᱮᱡ ᱮᱱ ᱛᱟᱠᱚᱣᱟ ᱩᱱᱠᱩᱣᱟᱜ ᱡᱤᱵᱚᱱ ᱨᱮ᱾ ᱱᱤᱭᱟᱹ ᱯᱮ ᱪᱟᱸᱫᱚ ᱨᱮᱭᱟᱜ ᱢᱤᱫ ᱦᱤᱸᱥ ᱫᱟᱱ ᱫᱚ ᱚᱱᱟ ᱡᱟᱭᱜᱟ ᱨᱮᱜᱮ ᱪᱟᱞᱟᱜᱼᱟ ᱟᱨ ᱚᱸᱰᱮ ᱫᱚ ᱞᱟᱭᱤᱯᱷ ᱥᱴᱟᱭᱤᱞ ᱥᱮᱱᱴᱟᱨ ᱵᱟᱱᱟᱜ ᱨᱮ ᱜᱚᱲᱚ ᱦᱩᱭᱩᱜᱼᱟ᱾ ᱥᱟᱱᱟᱢ ᱠᱚ ᱫᱟᱱ ᱮᱢᱚᱜ ᱞᱟᱹᱜᱤᱫ ᱛᱮ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧ ᱟᱯᱮ ᱥᱟᱱᱟᱢ ᱠᱚ ᱱᱤᱭᱟᱹ ᱥᱟᱵᱟᱫ ᱯᱟᱴ ᱨᱮᱧ ᱟᱛᱟᱝ ᱫᱟᱨᱟᱢᱮᱫ ᱵᱚᱱᱟ᱾ ᱟᱨ ᱱᱚᱰᱮ ᱢᱟᱦᱟᱥᱚᱭ ᱠᱚ ᱢᱮᱱᱟᱜ ᱠᱚ, ᱟᱯᱮ ᱦᱚᱸ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱫᱮᱞᱟ ᱱᱤᱭᱟᱹ ᱯᱟᱴ ᱪᱮᱫ ᱞᱟᱦᱟᱨᱮ ᱤᱥᱚᱨ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱮ ᱟᱞᱮᱨᱮᱱ ᱵᱟᱵᱟ, ᱥᱮᱨᱢᱟ ᱨᱮ ᱢᱮᱱᱟᱜ ᱢᱮ, ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱵᱟᱵᱟ᱾ ᱟᱢ ᱫᱚ ᱫᱩᱞᱟᱹᱲᱤ ᱠᱟᱱ ᱜᱮᱭᱟᱢ ᱟᱨ ᱟᱞᱮ ᱠᱚ ᱡᱚᱛᱚ ᱠᱚᱢ ᱫᱩᱞᱟᱹᱲ ᱟᱠᱟᱫ ᱞᱮᱭᱟ ᱟᱨ ᱛᱮᱦᱮᱧ ᱦᱟᱹᱵᱤᱡ ᱱᱟᱯᱟᱭᱮᱢ ᱫᱚᱦᱚ ᱟᱠᱟᱫ ᱞᱮᱭᱟ᱾ ᱵᱟᱵᱟ, ᱱᱤᱛᱚᱜ ᱥᱟᱵᱟᱫ ᱯᱟᱴ ᱞᱮ ᱪᱮᱫ ᱨᱮ ᱟᱞᱮ ᱥᱟᱶᱛᱮ ᱦᱩᱭᱩᱜ ᱢᱮ, ᱵᱷᱚᱨ ᱟᱞᱮ ᱢᱮ, ᱥᱚᱱᱚᱛ ᱡᱤᱣᱤ ᱠᱚ ᱫᱟᱱ ᱟᱞᱮ ᱢᱮ, ᱡᱮᱢᱚᱱ ᱢᱚᱡᱽ ᱛᱮᱞᱮ ᱪᱮᱫ ᱫᱟᱲᱮᱭᱟᱜ ᱟᱨ ᱟᱢᱨᱮᱱ ᱜᱤᱫᱽᱨᱟᱹ ᱠᱚ ᱩᱱᱠᱩ ᱦᱚᱸᱞᱮ ᱱᱚᱣᱟ ᱯᱟᱴ ᱞᱮ ᱡᱟᱹᱦᱤᱨ ᱫᱟᱲᱮᱭᱟᱠᱚ᱾ ᱛᱮᱦᱮᱧᱟᱜ ᱫᱤᱱ ᱟᱞᱮ ᱥᱟᱶᱛᱮᱢ ᱦᱩᱭᱩᱜᱼᱟ, ᱟᱞᱮᱭᱟᱜ ᱠᱚᱭ ᱫᱳᱥ ᱠᱚᱢ ᱤᱠᱟᱹ ᱠᱟᱛᱟᱞᱮᱭᱟ᱾ ᱟᱨ ᱪᱮᱫ ᱞᱮ ᱠᱚᱭᱟ ᱵᱟᱵᱟ, ᱥᱟᱱᱟᱢᱟᱜ ᱫᱚᱢ ᱵᱟᱰᱟᱭ ᱜᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱞᱮ ᱠᱚᱭᱮᱫ ᱠᱟᱱ, ᱫᱟᱭᱟ ᱠᱟᱛᱮ ᱟᱸᱡᱚᱢ ᱠᱟᱛᱟᱣ ᱞᱮ ᱢᱮ᱾ ᱟᱢᱮᱱ᱾ ᱛᱮᱦᱮᱧ ᱫᱚ ᱛᱮᱥᱟᱨᱟᱜ ᱯᱟᱴ ᱵᱚᱱ ᱪᱮᱫᱟ᱾ ᱟᱨ ᱱᱚᱰᱮ ᱵᱚᱦᱚᱜ ᱠᱟᱛᱷᱟᱭ ᱢᱮᱱᱮᱫ ᱠᱟᱱᱟ, ᱢᱤᱫᱴᱮᱱ ᱡᱟᱭᱡᱩᱜᱽ ᱨᱮᱭᱟᱜ ᱵᱚᱱᱫᱚᱵᱚᱥ᱾ ᱟᱨ ᱭᱟᱫ ᱟᱭᱟᱛ ᱧᱟᱢᱚᱜ ᱠᱟᱱ ᱛᱟᱵᱚᱱᱟ ᱡᱮᱱᱮᱥᱤᱥ 17 ᱨᱮᱭᱟᱜ 7 ᱨᱮ᱾ ᱱᱚᱰᱮ ᱱᱚᱝᱠᱟᱭ ᱢᱮᱱᱮᱫ ᱠᱟᱱᱟ, ᱟᱨ ᱤᱧᱟᱹᱜ ᱵᱚᱱᱫᱚᱵᱚᱥ ᱫᱚ ᱤᱧ ᱟᱨ ᱟᱢ ᱛᱟᱭᱚᱢ ᱨᱮᱱ ᱟᱢ ᱨᱮᱱ ᱵᱚᱸᱥ ᱠᱚ ᱛᱟᱞᱟᱨᱮᱧ ᱵᱟᱸᱫᱷᱟᱣᱟ, ᱢᱤᱫᱴᱮᱱ ᱡᱟᱭᱡᱩᱜᱽ ᱵᱚᱱᱫᱚᱵᱚᱥ ᱜᱮ, ᱚᱱᱟ ᱠᱚᱣᱟᱜ ᱯᱤᱲᱦᱤ ᱪᱮᱛᱟᱱ ᱯᱤᱲᱦᱤ ᱞᱟᱹᱜᱤᱫ ᱟᱢ ᱨᱮᱱ ᱤᱥᱥᱚᱨ ᱟᱨ ᱟᱢ ᱛᱟᱭᱚᱢ ᱨᱮᱱ ᱵᱚᱸᱥ ᱠᱚᱨᱮᱱ ᱤᱥᱥᱚᱨ ᱜᱤᱧ ᱛᱟᱦᱮᱱᱟ ᱢᱮᱱᱛᱮ᱾ ᱯᱟᱴ ᱵᱚᱱ ᱪᱮᱫᱟ᱾ ᱟᱨ ᱨᱚᱵᱤᱵᱟᱨ ᱦᱤᱞᱳᱜ ᱟᱜ ᱯᱟᱴ ᱵᱚᱱ ᱧᱮᱞᱟ᱾ ᱱᱚᱸᱰᱮᱱᱟᱜ ᱵᱚᱦᱚᱜ ᱠᱟᱛᱷᱟ ᱢᱮᱱᱟᱜ ᱠᱟᱱᱟ ᱢᱤᱫᱴᱮᱡ ᱵᱚᱱᱫᱚᱵᱚᱥ ᱟᱨ ᱵᱷᱟᱜᱮ ᱥᱚᱢᱵᱟᱫ᱾ ᱟᱫᱚ ᱱᱚᱸᱰᱮ ᱯᱟᱥᱴᱚᱨ ᱢᱮᱱᱟᱭ, ᱩᱱᱤᱧ ᱱᱮᱦᱚᱨᱟᱭ ᱠᱟᱱᱟ ᱱᱚᱣᱟᱭ ᱯᱩᱥᱴᱟᱹᱣ ᱟᱵᱚᱱᱟ᱾ ᱱᱚᱣᱟ ᱦᱟᱯᱛᱟ ᱚᱸᱰᱮ ᱵᱚᱱ ᱪᱮᱪᱮᱫ ᱠᱟᱱ ᱢᱤᱫᱴᱮᱱ ᱡᱟᱭᱡᱩᱜᱽ ᱨᱮᱭᱟᱜ ᱵᱚᱱᱫᱚᱵᱚᱥ ᱵᱚᱱ ᱧᱮᱞ ᱞᱮᱠᱷᱟᱡ, ᱵᱚᱱᱫᱚᱵᱚᱥ ᱫᱚ ᱤᱥᱥᱚᱨ ᱫᱚ ᱟᱡᱨᱮᱱ ᱦᱚᱲ ᱠᱚ ᱥᱟᱶᱛᱮ ᱵᱟᱸᱫᱷᱟᱣᱮᱫ ᱠᱟᱱᱟ᱾ ᱚᱱᱮ ᱩᱱᱤ ᱠᱷᱚᱡᱚᱜ ᱠᱟᱱ ᱡᱮ ᱟᱡᱨᱮᱱ ᱦᱚᱲ ᱠᱚ ᱩᱱᱤᱭᱟᱜ ᱦᱩᱠᱩᱢ ᱠᱚ ᱵᱟᱛᱟᱣ ᱛᱟᱭ ᱟᱨ ᱩᱱᱤ ᱠᱚ ᱫᱩᱞᱟᱹᱲᱤ, ᱟᱨ ᱢᱩᱪᱟᱹᱫ ᱨᱮᱫᱚ ᱩᱱᱠᱩᱣᱟᱜ ᱵᱟᱧᱪᱟᱣ ᱡᱮᱢᱚᱱ ᱦᱩᱭᱩᱜ, ᱱᱚᱜᱼᱚ ᱱᱚᱣᱟ ᱜᱮ ᱢᱮᱱᱮᱫ ᱠᱟᱱᱟ ᱱᱚᱣᱟ ᱵᱚᱱᱫᱚᱵᱚᱥ ᱨᱮᱭᱟᱜ ᱢᱟᱱᱮ ᱫᱚ᱾ ᱟᱨ ᱱᱚᱣᱟ ᱵᱚᱱᱫᱚᱵᱚᱥ ᱵᱚᱱ ᱧᱮᱞ ᱞᱮᱠᱷᱟᱡ ᱱᱚᱰᱮ ᱟᱭᱢᱟ ᱡᱟᱭᱜᱟ ᱥᱚᱥᱛᱚᱨ ᱨᱮ ᱧᱟᱢᱚᱜ ᱠᱟᱱᱟ᱾ ᱡᱮᱱᱮᱥᱤᱥ 17 ᱨᱮᱭᱟᱜ 7 ᱵᱚᱱ ᱯᱟᱲᱦᱟᱣ ᱠᱮᱫᱟ, ᱤᱱᱟᱹ ᱠᱟᱛᱮ ᱡᱮᱥᱟᱭᱟ 24 ᱨᱮᱭᱟᱜ 5 ᱵᱚᱱ ᱧᱟᱢᱟ, ᱡᱮᱦᱮᱥᱠᱮᱞ 16 ᱨᱮᱭᱟᱜ 60 ᱨᱮ, ᱤᱵᱨᱤ 13 ᱨᱮᱭᱟᱜ 20 ᱨᱮᱵᱚᱱ ᱧᱮᱞ ᱫᱟᱲᱮ ᱠᱮᱭᱟ, ᱢᱮᱱᱮᱫ ᱠᱟᱱᱟ ᱡᱟᱭᱡᱩᱜᱽ ᱨᱮᱭᱟᱜ ᱵᱚᱱᱫᱚᱵᱚᱥ᱾ ᱢᱮᱛᱟᱜ ᱢᱮ ᱚᱱᱟ ᱵᱚᱱᱫᱚᱵᱚᱥ, ᱚᱱᱟ ᱫᱚ ᱛᱟᱦᱮᱸ ᱠᱟᱱ ᱛᱟᱦᱮᱱᱟ, ᱡᱟᱭᱡᱩᱜᱽ ᱨᱮᱭᱟᱜ ᱵᱚᱱᱫᱚᱵᱚᱥ᱾ ᱟᱨ ᱵᱚᱱ ᱧᱮᱞ ᱤᱫᱤ ᱞᱮᱠᱷᱟᱡ ᱞᱟᱦᱟ ᱥᱮᱫ, ᱤᱥᱥᱚᱨ ᱫᱚ ᱡᱟᱣᱜᱮ ᱟᱭᱟᱜ ᱵᱚᱱᱫᱚᱵᱚᱥ ᱮ ᱫᱚᱦᱚ ᱟᱠᱟᱫᱼᱟ ᱟᱡᱨᱮᱱ ᱦᱚᱲ ᱠᱚ ᱥᱟᱶᱛᱮ᱾ ᱤᱱᱟᱹ ᱠᱟᱛᱮ ᱱᱚᱣᱟ ᱦᱚᱸᱵᱚᱱ ᱧᱮᱞ ᱫᱟᱲᱮᱭᱟᱜᱼᱟ, ᱱᱚᱣᱟ ᱵᱚᱱᱫᱚᱵᱚᱥ ᱜᱮ ᱪᱮᱫ ᱞᱮᱠᱟᱛᱮ ᱱᱚᱣᱟ ᱵᱷᱟᱹᱜᱤ ᱥᱚᱢᱵᱟᱫ ᱦᱚᱸ ᱢᱮᱱᱟᱜᱼᱟ᱾ ᱵᱷᱟᱹᱜᱤ ᱥᱚᱢᱵᱟᱫ ᱢᱮᱱᱮᱫ ᱠᱟᱱᱟᱭ, ᱤᱥᱥᱚᱨ ᱫᱚ ᱡᱟᱣᱜᱮ ᱟᱡᱨᱮᱱ ᱦᱚᱲ ᱠᱚ ᱵᱟᱧᱪᱟᱣ ᱠᱚ ᱞᱟᱹᱜᱤᱫ ᱮ ᱫᱩᱞᱟᱹᱲ ᱟᱠᱟᱫ ᱠᱚᱣᱟ, ᱟᱭᱟᱜ ᱫᱟᱭᱟᱭ ᱩᱫᱩᱜ ᱟᱠᱟᱫᱟ, ᱡᱮᱢᱚᱱ ᱩᱱᱠᱩ ᱫᱚ ᱚᱱᱟ ᱵᱚᱱᱫᱚᱵᱚᱥ ᱨᱮ ᱛᱟᱦᱮᱸ ᱠᱟᱱ ᱠᱚ ᱛᱟᱦᱮᱱ ᱟᱨ ᱵᱟᱧᱪᱟᱣ ᱠᱚ ᱧᱟᱢ ᱫᱟᱲᱮᱭᱟᱜ᱾ ᱚᱱᱟᱛᱮ ᱵᱚᱱ ᱪᱮᱫ ᱠᱮᱫᱟ, ᱥᱮ ᱱᱚᱣᱟ ᱯᱩᱨᱟᱹ ᱱᱚᱣᱟ 3 ᱢᱟᱹᱦᱱᱟᱹ ᱵᱚᱱ ᱪᱮᱫᱟ, ᱚᱱᱟ ᱫᱩᱞᱟᱹᱲ ᱥᱮ ᱩᱱᱤᱭᱟᱜ ᱦᱩᱠᱩᱢ ᱫᱚᱦᱚᱭ ᱵᱟᱵᱚᱫ ᱛᱮ᱾ ᱢᱟᱨᱠᱩᱥ 12 ᱨᱮᱭᱟᱜ 30 ᱨᱮ ᱵᱚᱱ ᱧᱮᱞ ᱞᱮᱠᱷᱟᱱ ᱢᱮᱱᱮᱫ ᱠᱟᱱᱟ, ᱟᱢ ᱨᱮᱱ ᱤᱥᱥᱚᱨ ᱜᱚᱴᱟ ᱢᱚᱱᱮ ᱛᱮ, ᱜᱚᱴᱟ ᱡᱤᱣᱤ ᱛᱮ, ᱜᱚᱴᱟ ᱫᱟᱲᱮ ᱛᱮ ᱪᱤᱠᱟᱹᱭ ᱢᱮ? ᱫᱩᱞᱟᱹᱲᱮᱢ᱾ ᱚᱱᱟ ᱦᱚᱸ ᱢᱮᱱᱮᱫ ᱠᱟᱱᱟ᱾ ᱟᱫᱚ ᱵᱚᱱ ᱢᱮᱱ ᱠᱮᱭᱟ, ᱜᱚᱴᱟ ᱫᱟᱲᱮ, ᱜᱚᱴᱟ ᱡᱤᱣᱤ ᱛᱮ ᱫᱩᱞᱟᱹᱲ ᱨᱮᱭᱟᱜ ᱢᱟᱱᱮ ᱦᱚᱸ ᱪᱮᱫ ᱦᱩᱭ ᱫᱟᱲᱮ ᱠᱚᱜᱼᱟ? ᱢᱮᱱᱮᱫ ᱠᱟᱱᱟᱭ, ᱟᱢ ᱫᱚ ᱱᱩᱱᱟᱹᱜ ᱫᱷᱟᱹᱵᱤᱡ ᱫᱩᱞᱟᱹᱲᱮᱢ ᱡᱮ ᱟᱢᱟᱜ ᱡᱤᱣᱤ ᱱᱚᱥᱴᱚᱜ ᱨᱮᱦᱚᱸ ᱩᱱᱤ ᱜᱮ ᱫᱩᱞᱟᱹᱲᱮ ᱢᱮ, ᱜᱩᱡᱩᱜ ᱫᱷᱟᱹᱵᱤᱡ ᱢᱮᱛᱟᱜ ᱢᱮ, ᱚᱱᱮ ᱚᱱᱠᱟᱱᱟᱜ ᱫᱩᱞᱟᱹᱲ ᱢᱮᱱᱮᱫ ᱠᱟᱱᱟ ᱱᱚᱰᱮ᱾ ᱤᱱᱟᱹ ᱠᱟᱛᱮ ᱢᱮᱱᱮᱫ ᱠᱟᱱᱟ, ᱤᱥᱥᱚᱨ ᱟᱵᱚᱭ ᱫᱩᱞᱟᱹᱲ ᱟᱠᱟᱫ ᱵᱚᱱ ᱠᱷᱟᱱ, ᱮᱸᱰᱮᱠᱷᱟᱱ ᱟᱵᱚ ᱫᱚ ᱞᱮᱠ ᱠᱟᱱᱟ ᱩᱱᱤᱭᱟᱜ ᱦᱩᱠᱩᱢ ᱪᱤᱠᱟᱭ? ᱫᱚᱦᱚᱭ᱾ ᱟᱫᱚ ᱵᱚᱱ ᱧᱮᱞᱟ, ᱱᱚᱣᱟ ᱦᱟᱯᱛᱟ ᱵᱚᱱ ᱪᱮᱫᱟ ᱜᱚᱴᱟ ᱚᱱᱟ ᱵᱚᱱᱫᱚᱵᱚᱥ ᱵᱟᱵᱚᱫ ᱨᱮ, ᱤᱱᱟᱹ ᱠᱟᱛᱮ ᱵᱷᱟᱹᱜᱤ ᱥᱚᱢᱵᱟᱫ, ᱤᱥᱨᱟᱭᱮᱞ ᱠᱚᱣᱟᱜ ᱡᱤᱭᱚᱱ ᱠᱚ ᱵᱟᱵᱚᱫ ᱨᱮ᱾ ᱟᱫᱚ ᱨᱚᱵ ᱦᱤᱞᱳᱜ ᱯᱟᱴ ᱵᱚᱱ ᱪᱟᱞᱟᱜ ᱠᱟᱱᱟ᱾ ᱢᱮᱱᱮᱫ ᱠᱟᱱᱟ ᱱᱚᱰᱮ ᱢᱤᱫᱴᱮᱱ ᱵᱚᱱᱫᱚᱵᱚᱥ ᱟᱨ ᱵᱷᱟᱹᱜᱤ ᱥᱚᱢᱵᱟᱫ᱾ ᱚᱱᱮᱧ ᱨᱚᱲ ᱠᱟᱱ ᱛᱟᱦᱮᱱ, ᱵᱚᱱᱫᱚᱵᱚᱥ, ᱚᱱᱮ ᱤᱥᱥᱚᱨ ᱫᱚ ᱟᱡ ᱨᱮᱱ ᱦᱚᱲ ᱠᱚ ᱥᱟᱶᱛᱮ ᱵᱟᱸᱫᱷᱟᱣᱮᱫ, ᱟᱨ ᱚᱱᱟ ᱵᱚᱱᱫᱚᱵᱚᱥ ᱱᱚᱣᱟ ᱤᱭᱟᱹᱛᱮ ᱵᱟᱸᱫᱷᱟᱣᱮᱫ ᱠᱚᱣᱟ ᱡᱮᱢᱚᱱ ᱩᱱᱠᱩ ᱪᱤᱠᱟᱹ ᱠᱟᱛᱮ ᱠᱚ ᱵᱟᱧᱪᱟᱣ ᱠᱚ᱾ ᱟᱨ ᱵᱟᱧᱪᱟᱣ, ᱢᱟᱱᱣᱟ ᱵᱟᱧᱪᱟᱣ, ᱚᱱᱮ ᱚᱱᱟᱜᱮ ᱵᱷᱟᱹᱜᱤ ᱥᱚᱢᱵᱟᱫ ᱦᱩᱭᱩᱜ ᱠᱟᱱᱟ᱾ ᱵᱷᱟᱹᱜᱤ ᱥᱚᱢᱵᱟᱫ ᱫᱚ ᱚᱱᱟ ᱠᱟᱱ ᱜᱮᱭᱟ, ᱚᱠᱟ ᱞᱮᱠᱟᱛᱮ ᱢᱟᱱᱣᱟ ᱪᱤᱠᱟᱹ ᱫᱟᱲᱮᱭᱟᱜᱼᱟ, ᱵᱟᱧᱪᱟᱣ ᱫᱟᱲᱮᱭᱟᱜᱼᱟ᱾ ᱟᱫᱚ ᱱᱚᱰᱮ ᱵᱚᱱ ᱧᱮᱞ ᱞᱮᱠᱷᱟᱡ, ᱱᱚᱣᱟ ᱨᱚᱵᱵᱟᱨ ᱦᱤᱞᱳᱜ ᱯᱟᱴ ᱨᱮ ᱢᱮᱱᱮᱫ ᱠᱟᱱᱟᱭ, ᱚᱱᱟ ᱵᱟᱧᱪᱟᱣ ᱟᱵᱚᱣᱟᱜ ᱫᱚ ᱵᱤᱥᱣᱟᱹᱥ ᱦᱚᱛᱮ ᱛᱮ ᱦᱩᱭᱩᱜ ᱠᱟᱱᱟ᱾ ᱟᱵᱚ ᱵᱟᱧᱪᱟᱣ ᱵᱤᱥᱣᱟᱥ ᱛᱮ᱾ ᱢᱮᱱᱮᱫ ᱠᱟᱱᱟ ᱱᱚᱰᱮ ᱡᱮᱱᱮᱥᱤᱥ 12 ᱨᱮᱭᱟᱜ 1 ᱠᱷᱚᱱ 3 ᱞᱤᱧ ᱯᱟᱲᱦᱟᱣ ᱟᱸᱡᱚᱢ ᱵᱚᱱᱟ᱾ ᱢᱮᱱᱫᱟᱭ, ᱟᱨ ᱯᱨᱚᱵᱷᱩ ᱫᱚ ᱟᱵᱨᱟᱢᱮ ᱢᱮᱛᱟᱫᱮᱭᱟ, ᱢᱟ ᱩᱰᱩᱠ ᱪᱟᱞᱟᱜ ᱢᱮ ᱟᱢᱟᱜ ᱫᱤᱥᱚᱢ ᱠᱷᱚᱱ ᱟᱨ ᱟᱢᱨᱮᱱ ᱯᱮᱲᱟ ᱯᱟᱨᱵᱟ ᱠᱚ ᱠᱷᱚᱱ ᱟᱨ ᱟᱹᱯᱩᱢ ᱚᱲᱟᱜ ᱠᱷᱚᱱ ᱜᱮ ᱤᱧᱤᱧ ᱩᱫᱩᱜ ᱟᱢ ᱫᱤᱥᱚᱢ ᱛᱮ᱾ ᱢᱟᱨᱟᱝ ᱚᱠᱚᱡ ᱡᱟᱹᱛ ᱤᱧ ᱦᱩᱭ ᱦᱚᱪᱚ ᱢᱮᱭᱟ ᱟᱨᱤᱧ ᱵᱷᱚᱨ ᱟᱢᱟ ᱟᱨ ᱟᱢᱟᱜ ᱧᱩᱛᱩᱢᱤᱧ ᱢᱟᱨᱟᱝ ᱛᱟᱢᱟ᱾ ᱟᱨ ᱢᱤᱫᱴᱮᱡ ᱵᱷᱚᱨ ᱜᱮ ᱦᱩᱭᱩᱜ ᱢᱮ ᱟᱢ ᱫᱚ᱾ ᱟᱢ ᱵᱷᱚᱨᱟᱢ ᱠᱚᱫᱚᱢ ᱵᱷᱚᱨ ᱠᱚᱣᱟ ᱟᱨ ᱟᱢ ᱟᱥᱤᱥᱟᱢ ᱠᱚᱫᱚᱢ ᱟᱥᱤᱥ ᱠᱚᱣᱟ, ᱟᱨ ᱫᱷᱟᱹᱨᱛᱤ ᱨᱮᱱ ᱥᱟᱱᱟᱢ ᱜᱩᱥᱴᱤ ᱠᱚᱫᱚ ᱟᱢ ᱨᱮ ᱵᱷᱚᱨᱟᱱ ᱠᱚ ᱪᱤᱠᱟ ᱦᱩᱭᱩᱜᱼᱟ᱾ ᱟᱫᱚ ᱵᱚᱱ ᱧᱮᱞᱮᱫ ᱠᱟᱱᱟ ᱱᱚᱰᱮ ᱤᱥᱥᱚᱨ ᱫᱚ ᱱᱚᱰᱮ ᱟᱵᱨᱟᱢ ᱛᱩᱞᱩᱡ ᱢᱤᱫᱴᱮᱡ ᱵᱚᱱᱫᱚᱵᱚᱥ ᱮ ᱵᱟᱸᱫᱷᱟᱜ ᱠᱟᱱᱟ᱾ ᱢᱮᱱᱮᱫ ᱠᱟᱱᱟ, ᱢᱟᱨᱟᱝ ᱚᱠᱚᱡ ᱡᱟᱹᱛ ᱤᱧ ᱪᱤᱠᱟ ᱢᱮ, ᱦᱩᱭ ᱦᱚᱪᱚ ᱢᱮᱭᱟ ᱢᱮᱱᱮᱫ ᱠᱟᱱᱟ᱾ ᱟᱨᱤᱧ ᱵᱷᱚᱨ ᱟᱢᱟᱭ ᱢᱮᱱᱮᱫ ᱠᱟᱱᱟ᱾ ᱟᱫᱚ ᱤᱥᱥᱚᱨ ᱡᱟᱦᱟᱸᱭ ᱥᱚᱸᱜᱮ ᱵᱚᱱᱫᱚᱵᱚᱥ ᱮ ᱵᱟᱸᱫᱷᱟᱣᱮᱫ ᱠᱟᱱ ᱠᱷᱟᱡ, ᱩᱱᱤ ᱫᱚ ᱩᱱᱤ ᱦᱚᱲ ᱥᱮ ᱩᱱᱤ ᱡᱟᱹᱛ ᱞᱟᱹᱜᱤᱫ ᱵᱷᱟᱹᱞᱟᱹᱭᱟᱜ ᱜᱮ ᱪᱮᱠᱟᱭᱮᱫ ᱠᱟᱱᱟ᱾ ᱟᱨ ᱚᱱᱟ ᱛᱮᱜᱮ ᱢᱮᱱᱮᱫ ᱠᱟᱱᱟ ᱡᱟᱭᱡᱩᱜᱽ ᱨᱮᱭᱟᱜ ᱵᱚᱱᱫᱚᱵᱚᱥ᱾ ᱡᱟᱭᱡᱩᱜᱽ ᱨᱮᱭᱟᱜ ᱵᱚᱱᱫᱚᱵᱚᱥ ᱫᱚ ᱪᱮᱫ ᱠᱟᱱᱟ? ᱢᱟᱱᱣᱟ ᱵᱟᱧᱪᱟᱣ ᱨᱮᱭᱟᱜ ᱠᱟᱱᱟ ᱱᱚᱣᱟ ᱫᱚ᱾ ᱟᱫᱚ ᱵᱚᱱ ᱧᱮᱞ ᱫᱟᱲᱮᱭᱟᱜ ᱠᱟᱱᱟ ᱟᱵᱨᱟᱢ ᱥᱟᱶᱛᱮ ᱪᱮᱫ ᱞᱮᱠᱟᱛᱮ ᱱᱚᱰᱮ ᱤᱥᱥᱚᱨ ᱫᱚ ᱵᱚᱱᱫᱚᱵᱚᱥ᱾ ᱤᱱᱟᱹ ᱠᱟᱛᱮ ᱡᱮᱱᱮᱥᱤᱥ 15 ᱨᱮᱭᱟᱜ 5 ᱠᱷᱚᱱ 8 ᱵᱚᱱ ᱧᱮᱞ ᱞᱮᱠᱷᱟᱱ ᱢᱮᱱᱮᱫ ᱠᱟᱱᱟ ᱟᱵᱨᱟᱢ ᱛᱩᱞᱩᱡ ᱤᱥᱥᱚᱨᱟᱜ ᱵᱚᱱᱫᱚᱵᱚᱥ᱾ ᱱᱚᱰᱮ ᱦᱚᱸ ᱚᱱᱟ ᱵᱚᱱ ᱧᱮᱞ ᱠᱟᱱᱟ᱾ ᱟᱫᱚ ᱱᱚᱣᱟ ᱵᱚᱱᱫᱚᱵᱚᱥ ᱫᱚ ᱪᱮᱫ ᱠᱟᱱᱟ? ᱢᱤᱫᱴᱮᱱ ᱜᱚᱯᱚᱜ ᱦᱩᱭᱩᱜ ᱠᱟᱱᱟ ᱢᱟᱱᱣᱟ ᱟᱨ ᱤᱥᱥᱚᱨ ᱛᱟᱞᱟᱨᱮ᱾ ᱟᱨ ᱱᱚᱣᱟ ᱫᱚ ᱢᱟᱱᱣᱟ ᱵᱷᱟᱹᱞᱟᱹᱭ ᱞᱟᱹᱜᱤᱫ ᱜᱮ ᱱᱚᱣᱟ ᱫᱚ᱾ ᱤᱥᱥᱚᱨᱮ ᱠᱷᱚᱡᱚᱜ ᱠᱟᱱᱟ ᱡᱮᱢᱚᱱ ᱢᱟᱱᱣᱟ ᱜᱮ ᱪᱮᱫ ᱵᱷᱟᱹᱞᱟᱹᱭ ᱦᱩᱭᱩᱜ ᱛᱟᱭ ᱢᱟ᱾ ᱱᱚᱰᱮ ᱵᱚᱱ ᱧᱮᱞ ᱠᱟᱱᱟ ᱟᱵᱨᱟᱢ, ᱚᱠᱚᱭ ᱫᱚ ᱵᱷᱚᱨᱟᱭᱮ ᱢᱮᱱᱮᱫ ᱠᱟᱱ, ᱢᱟᱨᱟᱝ ᱩᱛᱟᱹᱨ ᱡᱟᱹᱛ ᱦᱩᱭ ᱦᱚᱪᱚ, ᱧᱮᱞ ᱫᱟᱵᱚᱱ ᱟᱵᱨᱟᱢᱟᱜ ᱵᱷᱟᱹᱞᱟᱹᱭ ᱦᱩᱭᱩᱜ ᱠᱟᱱᱟ ᱱᱚᱰᱮ᱾ ᱟᱨ ᱚᱱᱠᱟ ᱞᱮᱠᱟ ᱛᱮᱵᱚᱱ ᱧᱮᱞ ᱞᱮᱠᱷᱟᱡ ᱟᱵᱚ ᱛᱤᱱᱨᱮ ᱟᱵᱚ ᱥᱟᱶᱛᱮ ᱵᱚᱱᱫᱚᱵᱚᱥ ᱦᱩᱭᱩᱜ ᱠᱷᱟᱡ ᱟᱵᱚᱣᱟᱜ ᱵᱷᱟᱹᱞᱟᱹᱭ ᱞᱟᱹᱜᱤᱫ ᱤᱥᱥᱚᱨ ᱫᱚᱭ ᱠᱟᱹᱢᱤᱭᱟ᱾ ᱱᱚᱰᱮ ᱢᱮᱱᱮᱫ ᱠᱟᱱᱟ ᱵᱤᱥᱣᱟᱥ ᱦᱚᱛᱮ ᱛᱮ ᱟᱵᱚᱣᱟᱜ ᱵᱟᱧᱪᱟᱣ᱾ ᱚᱱᱟᱛᱮ ᱢᱮᱱᱮᱫ ᱠᱟᱱ ᱡᱚᱦᱟᱱ 2 ᱥᱚᱢᱚᱭ ᱛᱤᱱᱟᱹᱜ 16 ᱨᱮ ᱵᱚᱱ ᱧᱮᱞ ᱞᱮᱠᱷᱟᱡ ᱢᱮᱱᱮᱫ ᱠᱟᱱᱟ, ᱮᱱᱛᱮ ᱤᱥᱥᱚᱨ ᱫᱚ ᱫᱷᱟᱹᱨᱛᱤ ᱨᱮᱱ ᱠᱚ ᱱᱚᱝᱠᱟ ᱫᱩᱞᱟᱹᱲ ᱠᱚᱣᱟ, ᱦᱮᱸ ᱥᱮ ᱵᱟᱝ? ᱟᱨ ᱮᱥᱠᱟᱨ ᱡᱟᱱᱟᱢ ᱦᱚᱯᱚᱱ ᱮᱢ ᱠᱮᱫᱟᱭ, ᱡᱮᱢᱚᱱ ᱢᱤᱫ ᱠᱮ ᱢᱤᱫ ᱦᱚᱲ ᱚᱸᱰᱮ ᱠᱚ ᱯᱟᱹᱛᱭᱟᱹᱜ, ᱩᱱᱠᱩ ᱫᱚ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ᱾ ᱯᱟᱹᱛᱭᱟᱹᱜ ᱥᱮ ᱵᱤᱥᱣᱟᱥ ᱵᱚᱱ ᱢᱮᱱ ᱠᱮᱫ, ᱚᱱᱟ ᱟᱹᱰᱤ ᱢᱟᱨᱟᱝ ᱠᱟᱱᱟ᱾ ᱤᱥᱥᱚᱨ ᱢᱟ ᱟᱡ ᱨᱮᱱ ᱦᱚᱯᱚᱱᱮ ᱮᱢ ᱠᱮᱫᱮ ᱜᱮ, ᱢᱮᱱᱠᱷᱟᱱ ᱱᱤᱛᱚᱜ ᱫᱚ ᱟᱢ ᱟᱨ ᱤᱧ ᱡᱩᱫᱤ ᱵᱟᱵᱚᱱ ᱯᱟᱹᱛᱭᱟᱹᱜ ᱠᱷᱟᱱ ᱪᱮᱫ ᱟᱵᱚᱣᱟᱜ ᱵᱟᱧᱪᱟᱣ ᱦᱩᱭᱩᱜᱼᱟ? ᱚᱱᱟᱛᱮ ᱵᱚᱱᱫᱚᱵᱚᱥ ᱦᱚᱸ ᱚᱱᱠᱟ ᱜᱮ ᱮᱢᱚᱜ ᱠᱟᱱᱟ, ᱡᱮᱢᱚᱱ ᱚᱱᱟ ᱵᱚᱱᱫᱚᱵᱚᱥ ᱫᱚ ᱟᱵᱚ ᱵᱚᱱ ᱪᱤᱠᱟ ᱵᱚᱱ ᱫᱚᱦᱚᱭ ᱵᱚᱱ, ᱟᱵᱚ ᱢᱮᱛᱟᱜ ᱵᱚᱱ ᱚᱱᱟ ᱵᱚᱱ ᱵᱟᱛᱟᱣ ᱛᱟᱭ, ᱡᱟᱦᱟᱱᱟᱜ ᱠᱷᱚᱡᱚᱜ ᱠᱟᱱ ᱠᱷᱟᱡ ᱤᱥᱥᱚᱨ, ᱛᱚᱵᱮ ᱜᱮ ᱚᱱᱟ ᱵᱚᱱᱫᱚᱵᱚᱥ ᱫᱚ ᱴᱟᱨᱦᱟᱣ ᱟᱠᱟᱭ ᱛᱟᱦᱮᱱᱟ᱾ ᱟᱨ ᱵᱟᱠᱷᱟᱡ ᱵᱚᱱ ᱧᱮᱞ ᱞᱮᱠᱷᱟᱱ ᱵᱟᱧᱪᱟᱣ ᱨᱮᱭᱟᱜ ᱯᱚᱱᱛᱷᱟ ᱢᱮᱱᱟᱜ ᱜᱮ, ᱢᱮᱱᱠᱷᱟᱱ ᱟᱵᱚ ᱚᱠᱟᱨᱮ ᱦᱮᱱᱟᱜ ᱵᱚᱱᱟ? ᱟᱵᱚ ᱚᱱᱟ ᱯᱚᱱᱛᱷᱟ ᱵᱚᱱ ᱥᱟᱵ ᱫᱚᱦᱚᱭᱮᱫ ᱠᱟᱱᱟ ᱥᱮ ᱵᱟᱝ, ᱥᱮ ᱚᱱᱟ ᱵᱚᱱ ᱵᱤᱥᱣᱟᱥᱟᱜ ᱠᱟᱱᱟ ᱥᱮ ᱵᱚᱱ ᱯᱟᱹᱛᱭᱟᱹᱜ ᱠᱟᱱᱟ ᱥᱮ ᱵᱟᱝ? ᱟᱫᱚ ᱚᱱᱟᱛᱮ ᱡᱟᱹᱨᱩᱲ ᱠᱟᱱᱟ ᱡᱮ ᱤᱥᱥᱚᱨ ᱨᱮ ᱯᱟᱹᱛᱭᱟᱹᱜ, ᱡᱮᱞᱮᱠᱟ ᱟᱵᱨᱟᱦᱟᱢ ᱦᱚᱸᱭ ᱯᱟᱹᱛᱭᱟᱹᱣ ᱮᱱᱟ ᱤᱥᱥᱚᱨ ᱨᱮ, ᱟᱨ ᱩᱱᱤᱭᱟᱜ ᱜᱚᱜ ᱟᱜ ᱨᱮ ᱩᱱᱤ ᱫᱚ ᱪᱤᱠᱟᱹᱭᱮᱱᱟ? ᱯᱟᱹᱛᱭᱟᱹᱣ ᱮᱱᱟᱭ᱾ ᱢᱮᱱᱮᱫ ᱠᱟᱱᱟ, ᱟᱢ ᱫᱚ ᱢᱟᱨᱟᱝ ᱚᱠᱚᱡ ᱡᱟᱹᱛᱤᱧ ᱦᱩᱭ ᱦᱚᱪᱚ ᱢᱮᱭᱟ, ᱯᱟᱹᱛᱭᱟᱹᱣ ᱮᱱᱟᱭ ᱩᱱᱤ ᱫᱚ᱾ ᱟᱨ ᱚᱱᱠᱟ ᱜᱮ ᱛᱮᱦᱮᱧ ᱦᱚᱸ ᱟᱵᱚ ᱫᱚ ᱯᱟᱹᱛᱭᱟᱹᱜ ᱡᱟᱹᱨᱩᱲ ᱠᱟᱱ ᱛᱟᱵᱚᱱᱟ᱾ ᱱᱤᱛᱚᱜ ᱵᱚᱱ ᱧᱮᱞ ᱠᱷᱟᱱ ᱡᱮᱱᱮᱥᱤᱥ 22 ᱨᱮᱵᱚᱱ ᱯᱟᱲᱦᱟᱜ ᱠᱷᱟᱱ, ᱱᱚᱰᱮ ᱟᱵᱨᱟᱦᱟᱢ ᱫᱚ ᱪᱤᱠᱟᱹ ᱠᱟᱱᱟ? ᱵᱤᱰᱟᱹᱣ ᱦᱚᱪᱚᱜ ᱠᱟᱱᱟᱭ᱾ ᱥᱟᱱᱟᱢ ᱵᱚᱱ ᱵᱟᱰᱟᱭ ᱜᱮᱭᱟ ᱟᱵᱨᱟᱦᱟᱢᱟᱜ ᱠᱟᱹᱦᱱᱤ᱾ ᱜᱤᱫᱽᱨᱟᱹ ᱠᱚ ᱵᱟᱠᱚ ᱛᱟᱦᱮᱸ ᱠᱟᱱᱟ, ᱢᱮᱱᱠᱷᱟᱱ ᱛᱟᱭᱚᱢ ᱛᱮ ᱜᱤᱫᱽᱨᱟᱹ ᱧᱟᱢ ᱠᱟᱛᱮ ᱩᱱᱤ ᱤᱥᱥᱚᱨ ᱫᱚᱭ ᱠᱚᱭᱮ ᱠᱟᱱᱟᱭ, ᱢᱮᱛᱟᱭ ᱠᱟᱱᱟ, "ᱫᱩ ᱤᱧ ᱧᱩᱛᱩᱢ ᱛᱮ ᱫᱟᱲᱮ ᱥᱟᱢᱟᱝ ᱢᱮ᱾" ᱢᱟᱨᱟᱝ ᱩᱛᱟᱹᱨ ᱵᱤᱰᱟᱹᱣ ᱦᱩᱭᱱᱟ, ᱢᱮᱱᱠᱷᱟᱱ ᱩᱱᱤ ᱟᱵᱨᱟᱦᱟᱢ ᱚᱱᱟᱨᱮ ᱵᱟᱭ ᱯᱟᱹᱪ ᱞᱮᱱᱟ᱾ ᱵᱩᱡᱽ ᱠᱮᱫᱟ, ᱩᱱᱤ ᱫᱚᱭ ᱵᱩᱡᱽ ᱠᱮᱫᱟ ᱥᱮ ᱤᱥᱥᱚᱨᱮ ᱠᱷᱚᱡᱚᱜ ᱠᱟᱱ ᱠᱷᱟᱡ, ᱤᱥᱥᱚᱨᱮ ᱮᱢ ᱟᱠᱟᱫᱤᱧᱟ, ᱤᱥᱥᱚᱨᱮ ᱠᱷᱚᱡᱚᱜ ᱠᱟᱱᱟ, ᱩᱱᱤ ᱪᱤᱠᱟᱹ ᱮᱢᱟᱭᱤᱧ᱾ ᱢᱮᱱᱠᱷᱟᱱ ᱵᱚᱱ ᱧᱮᱞᱮᱫ ᱠᱟᱱᱟ ᱱᱚᱰᱮ ᱱᱚᱣᱟ ᱵᱤᱰᱟᱹᱣ ᱨᱮᱦᱚᱸ ᱩᱱᱤ ᱪᱤᱠᱟᱹᱭᱱᱟ, ᱩᱱᱤ ᱫᱚᱭ ᱡᱤᱛᱟᱹᱜ ᱠᱟᱱᱟᱭ ᱟᱵᱨᱟᱦᱟᱢ᱾ ᱢᱮᱛᱟᱜ ᱢᱮ, ᱚᱱᱟ ᱵᱚᱱᱫᱚᱵᱚᱥ ᱚᱠᱟᱴᱟᱜ ᱤᱥᱥᱚᱨᱮ ᱵᱟᱸᱫᱷᱟᱣᱮᱫ ᱠᱟᱱ ᱟᱵᱨᱟᱦᱟᱢ ᱛᱩᱞᱩᱡ, ᱚᱱᱟ ᱵᱚᱱᱫᱚᱵᱚᱥ ᱪᱤᱠᱟᱹᱭᱱᱟ, ᱫᱚᱦᱚᱭᱮᱫ ᱠᱟᱱᱟᱭ ᱟᱵᱨᱟᱦᱟᱢ ᱫᱚ᱾ ᱡᱟᱦᱟᱱᱟᱜ ᱜᱮ ᱢᱮᱱᱮᱫ ᱠᱟᱱ ᱤᱥᱥᱚᱨ, ᱩᱱᱤ ᱫᱚ ᱪᱤᱠᱟᱹᱭ ᱠᱟᱱᱟ, ᱵᱟᱛᱟᱣᱮᱫ ᱠᱟᱱᱟᱭ᱾ ᱟᱨ ᱛᱮᱦᱮᱧ ᱫᱚ ᱚᱱᱠᱟ ᱜᱮ ᱟᱵᱚ ᱦᱚᱸ ᱵᱟᱛᱟᱣ ᱡᱟᱹᱨᱩᱲ ᱠᱟᱱ ᱛᱟᱵᱚᱱᱟ᱾ ᱤᱥᱥᱚᱨᱟᱜ ᱡᱩᱫᱤ ᱵᱚᱱᱫᱚᱵᱚᱥ ᱨᱮ ᱴᱟᱨᱦᱟᱣ ᱠᱟᱱ ᱢᱮᱱᱮᱫ ᱠᱟᱱ ᱠᱷᱟᱡ, ᱢᱮᱱ ᱠᱟᱫᱟᱭ, ᱤᱥᱥᱚᱨ ᱫᱚ ᱜᱚᱜ ᱟᱜ ᱮ ᱮᱢᱟᱵᱚᱱ ᱠᱟᱱᱟ᱾ ᱡᱮᱞᱮᱠᱟ ᱤᱥᱨᱟᱭᱮᱞᱤ ᱠᱚ ᱮᱢᱟᱜ ᱠᱚᱣᱟ ᱜᱚᱜ ᱟᱜ, ᱦᱮᱸ ᱥᱮ ᱵᱟᱝ? ᱟᱵᱨᱟᱦᱟᱢ ᱮ ᱮᱢᱟᱫᱮᱭᱟ, ᱜᱚᱜ ᱫᱮᱭᱟᱭ, ᱟᱢ ᱫᱚ ᱢᱟᱨᱟᱝ ᱩᱛᱟᱹᱨ ᱡᱟᱹᱛᱤᱧ ᱦᱩᱭ ᱦᱚᱪᱚ ᱢᱮᱭᱟ, ᱜᱚᱜ ᱫᱮᱭᱟ ᱱᱚᱣᱟ ᱫᱚ, ᱦᱮᱸ ᱥᱮ ᱵᱟᱝ? ᱟᱨ ᱛᱮᱦᱮᱧ ᱦᱚᱸ ᱢᱮᱱᱮᱫ ᱠᱟᱱᱟ, ᱟᱵᱚᱣᱟᱜ ᱡᱤᱭᱚᱱ ᱨᱮᱦᱚᱸ ᱚᱱᱠᱟ ᱜᱮ, ᱡᱩᱫᱤ ᱦᱩᱠᱩᱢ ᱵᱚᱱ ᱫᱚᱦᱚᱭ ᱠᱷᱟᱡ, ᱵᱟᱛᱟᱣ ᱠᱷᱟᱡ, ᱟᱵᱚᱣᱟᱜ ᱡᱤᱭᱚᱱ ᱨᱮ ᱵᱷᱟᱹᱞᱟᱹᱭ ᱜᱮ ᱦᱩᱭᱩᱜᱼᱟ᱾ ᱡᱮᱱᱮᱥᱤᱥ 15:6 ᱨᱮ ᱢᱮᱱᱮᱫ ᱠᱟᱱ, ᱟᱵᱨᱟᱦᱟᱢᱟᱜ ᱵᱤᱥᱣᱟᱹᱥ ᱜᱮ ᱫᱷᱚᱨᱚᱢ ᱫᱚ ᱪᱤᱠᱟᱹᱭᱱᱟ, ᱞᱮᱠᱷᱟᱭᱮᱱ ᱛᱟᱭᱟ᱾ ᱟᱵᱨᱟᱦᱟᱢᱟᱜ ᱵᱤᱥᱣᱟᱹᱥ ᱜᱮ, ᱩᱱᱤ ᱫᱚ ᱯᱟᱹᱛᱭᱟᱹᱣ ᱮᱱᱟᱭ, ᱢᱮᱛᱟ ᱫᱮᱭᱟᱭ, "ᱫᱩ ᱩᱰᱩᱠ ᱪᱟᱞᱟᱜ ᱢᱮ", ᱯᱟᱹᱛᱭᱟᱹᱣ ᱮᱱᱟᱭ, ᱦᱮᱸ ᱥᱮ ᱵᱟᱝ? ᱟᱨ ᱯᱟᱹᱛᱭᱟᱹᱣ ᱮᱱ ᱛᱮᱜᱮ ᱪᱤᱠᱟᱹᱭᱱᱟ, ᱩᱱᱤ ᱫᱚ ᱩᱰᱩᱠ ᱪᱟᱞᱟᱣ ᱮᱱᱟᱭ᱾ ᱟᱨ ᱤᱱᱟᱹ ᱠᱟᱛᱮ ᱜᱚᱜ ᱟᱭ ᱠᱟᱱᱟ, "ᱟᱢ ᱫᱚ ᱢᱟᱨᱟᱝ ᱚᱠᱚᱡ ᱡᱟᱹᱛᱤᱧ ᱦᱩᱭ ᱦᱚᱪᱚ ᱢᱮᱭᱟ᱾" ᱧᱮᱞ ᱫᱟᱵᱚᱱ, ᱚᱱᱟᱛᱮ ᱢᱮᱱᱮᱫ ᱠᱟᱱᱟ, ᱟᱵᱨᱟᱦᱟᱢᱟᱜ ᱵᱤᱥᱣᱟᱹᱥ ᱜᱮ ᱫᱷᱚᱨᱚᱢ ᱫᱚ ᱪᱤᱠᱟᱹᱭᱱᱟ, ᱞᱮᱠᱷᱟᱭᱮᱱ ᱛᱟᱭᱟ᱾ ᱢᱮᱱᱮᱫ ᱠᱟᱱᱟᱭ, ᱡᱟᱦᱟᱸᱭ ᱜᱮᱠᱚ ᱵᱤᱥᱣᱟᱹᱥᱚᱜ, ᱵᱚᱱᱫᱚᱵᱚᱥ ᱫᱚ ᱩᱱᱠᱩ ᱞᱟᱹᱜᱤᱫ ᱠᱟᱱ ᱜᱮᱭᱟ᱾ ᱛᱮᱦᱮᱧ ᱡᱩᱫᱤ ᱤᱥᱥᱚᱨ ᱵᱚᱱᱫᱚᱵᱚᱥ ᱮ ᱮᱢ ᱟᱠᱟᱱ, ᱟᱨ ᱚᱱᱟᱨᱮ ᱵᱟᱹᱧ ᱯᱟᱹᱛᱭᱟᱹᱜ ᱠᱟᱱ ᱠᱷᱟᱡ, ᱛᱚᱵᱮ ᱫᱚ ᱚᱱᱟ ᱵᱚᱱᱫᱚᱵᱚᱥ ᱤᱧ ᱞᱟᱹᱜᱤᱫ ᱫᱚ ᱟᱹᱣᱲᱤᱭᱟᱜ ᱜᱮᱭᱟ, ᱡᱟᱦᱟᱱ ᱯᱚᱨᱦᱚ ᱵᱟᱝ ᱦᱩᱭ ᱫᱟᱲᱮᱭᱟᱜᱼᱟ᱾ ᱢᱮᱱᱠᱷᱟᱱ ᱛᱤᱱᱨᱮ ᱚᱱᱟ ᱵᱚᱱᱫᱚᱵᱚᱥ ᱨᱮᱧ ᱯᱟᱹᱛᱭᱟᱹᱜ ᱠᱟᱱ, ᱤᱧ ᱫᱚᱦᱚᱭᱮᱫ ᱠᱟᱱ, ᱛᱚᱵᱮ ᱜᱮ ᱤᱧᱟᱹᱜ ᱡᱤᱭᱚᱱ ᱨᱮᱫᱚ ᱯᱚᱨᱦᱚ ᱫᱚ ᱦᱩᱭᱩᱜᱼᱟ᱾ ᱟᱫᱚ ᱢᱟᱱᱚᱛᱟᱱ ᱠᱚ, ᱥᱟᱹᱨᱤᱜᱮ ᱱᱚᱜᱼᱚ ᱱᱚᱣᱟ ᱵᱚᱱ ᱧᱮᱞᱮᱫ ᱠᱟᱱ ᱢᱤᱫᱴᱮᱱ ᱵᱚᱱᱫᱚᱵᱚᱥ ᱟᱨ ᱥᱚᱢᱵᱟᱫ᱾ ᱵᱚᱱᱫᱚᱵᱚᱥ ᱨᱮᱜᱮ ᱢᱤᱫᱴᱮᱱ ᱟᱵᱚᱣᱟᱜ ᱵᱷᱟᱹᱞᱟᱹᱭ, ᱵᱷᱟᱹᱜᱤ ᱥᱚᱢᱵᱟᱫ, ᱚᱱᱟ ᱵᱚᱱ ᱢᱮᱱ ᱠᱮᱫ, ᱟᱵᱚᱣᱟᱜ ᱵᱟᱧᱪᱟᱣ, ᱚᱱᱮ ᱚᱱᱟ ᱠᱟᱱ ᱜᱮᱭᱟ ᱵᱷᱟᱹᱜᱤ ᱥᱚᱢᱵᱟᱫ ᱫᱚ᱾ ᱢᱮᱱᱮᱫ ᱠᱟᱱᱟᱭ, ᱡᱮᱨᱮᱢᱤᱭᱟ 31 ᱨᱮᱭᱟᱜ 33 ᱨᱮᱵᱚᱱ ᱯᱟᱲᱦᱟᱣᱮᱫ ᱠᱟᱱ ᱠᱷᱟᱡ, ᱢᱮᱱᱮᱫ ᱠᱟᱱᱟᱭ, ᱤᱥᱥᱚᱨ ᱫᱚ ᱢᱮᱱᱮᱫ ᱠᱟᱱᱟᱭ, "ᱤᱧ ᱫᱚ ᱩᱱᱠᱩ ᱨᱮᱱ ᱤᱥᱥᱚᱨᱤᱧ ᱦᱩᱭᱩᱜᱼᱟ, ᱟᱨ ᱩᱱᱠᱩ ᱫᱚ ᱤᱧ ᱨᱮᱱ ᱦᱚᱲ ᱠᱚ ᱦᱩᱭᱩᱜᱼᱟ, ᱟᱨ ᱤᱧᱟᱹᱜ ᱟᱹᱱ ᱟᱹᱨᱤ ᱠᱚᱫᱚ ᱩᱱᱠᱩᱣᱟᱜ ᱢᱚᱱ ᱚᱱᱛᱚᱨ ᱨᱮ ᱪᱤᱠᱟᱹᱭᱟᱹᱧ, ᱚᱞᱟᱹᱧ᱾" ᱧᱮᱞ ᱫᱟᱵᱚᱱ, ᱟᱨ ᱚᱱᱠᱟ ᱦᱩᱭᱩᱜ ᱠᱷᱟᱡ ᱫᱚ ᱛᱤᱥ ᱦᱚᱸ ᱵᱟᱵᱚᱱ ᱦᱤᱲᱤᱧ ᱫᱟᱲᱮᱭᱟᱜᱼᱟ᱾ ᱟᱫᱚ ᱢᱟᱱᱚᱛᱟᱱ ᱠᱚ, ᱥᱟᱹᱨᱤᱜᱮ ᱤᱥᱥᱚᱨᱟᱜ ᱵᱟᱧᱪᱟᱣ ᱨᱮᱭᱟᱜ ᱵᱚᱱᱫᱚᱵᱚᱥ ᱥᱮ ᱚᱱᱟ ᱵᱷᱟᱹᱜᱤ ᱥᱚᱢᱵᱟᱫ ᱢᱮᱱᱮᱫ ᱠᱟᱱ, ᱟᱵᱚᱣᱟᱜ ᱢᱚᱱ ᱚᱱᱛᱚᱨ ᱨᱮ ᱪᱤᱠᱟᱹᱜ ᱠᱟᱱᱟ, ᱚᱞᱮᱫ ᱠᱟᱱᱟᱭ, ᱢᱮᱱᱮᱫ ᱠᱟᱱᱟᱭ᱾ ᱟᱨ ᱚᱱᱠᱟ ᱡᱮᱢᱚᱱ ᱟᱵᱚ ᱪᱮᱫ ᱵᱟᱧᱪᱟᱣ ᱧᱟᱢ ᱫᱟᱲᱮᱭᱟᱜ, ᱧᱮᱞ ᱞᱮᱠᱷᱟᱡ ᱵᱚᱱ ᱞᱮᱵᱤᱴᱤᱠᱟᱥ ᱯᱩᱛᱷᱤ ᱠᱚᱨᱮ ᱥᱮ ᱞᱮᱵᱤᱴᱤᱠᱟᱥ ᱨᱮᱭᱟᱜ 26 ᱨᱮᱭᱟᱜ 12 ᱨᱮ ᱢᱮᱱᱮᱫ ᱠᱟᱱᱟ, ᱤᱥᱥᱚᱨ ᱫᱚ ᱵᱚᱞᱮ ᱢᱮᱱᱮᱫ ᱠᱟᱱᱟ, ᱤᱥᱥᱚᱨ ᱫᱚ ᱟᱡ ᱨᱮᱱ ᱦᱚᱲ ᱠᱚ ᱛᱟᱞᱟᱨᱮ ᱜᱤᱨᱟᱹᱵᱟᱥ ᱮ ᱢᱮᱱᱮᱫ ᱠᱟᱱᱟ᱾ ᱟᱡ ᱨᱮᱱ ᱦᱚᱲ ᱠᱚ ᱛᱟᱞᱟᱨᱮ ᱜᱤᱨᱟᱹᱵᱟᱥ ᱮ ᱢᱮᱱᱮᱫ ᱠᱟᱱᱟ᱾ ᱱᱚᱜᱼᱚ ᱱᱟ ᱵᱚᱱᱫᱚᱵᱚᱥ ᱮ ᱢᱮᱱᱮᱫ ᱠᱟᱱᱟ ᱱᱚᱣᱟ ᱫᱚ᱾ ᱟᱨ ᱩᱱᱠᱩ ᱫᱚ ᱤᱧ ᱨᱮᱱ ᱦᱚᱲ ᱠᱚ ᱦᱩᱭᱩᱜᱼᱟ᱾ ᱤᱥᱥᱚᱨ, ᱤᱧ ᱫᱚ ᱩᱱᱠᱩ ᱥᱟᱶᱛᱮᱧ ᱛᱟᱦᱮᱱᱟ ᱥᱮ ᱜᱤᱨᱟᱹᱵᱟᱥᱚᱜᱼᱟ, ᱟᱨ ᱩᱱᱠᱩ ᱫᱚ ᱤᱧ ᱨᱮᱱ ᱦᱚᱲ ᱠᱚ ᱦᱩᱭᱩᱜᱼᱟ᱾ ᱧᱮᱞ ᱫᱟᱵᱚᱱ, ᱛᱤᱱᱟᱹᱜ ᱢᱟᱨᱟᱝ ᱵᱚᱱᱫᱚᱵᱚᱥ ᱱᱚᱣᱟ ᱫᱚ ᱠᱟᱱᱟ᱾ ᱢᱤᱫᱴᱮᱱ ᱥᱤᱥᱤᱨᱡᱟᱹᱣᱤᱡ ᱢᱤᱫᱴᱮᱱ ᱵᱮᱵᱮᱱᱟᱣᱤᱡ ᱚᱠᱚᱭ ᱫᱚ ᱟᱵᱚᱭ ᱥᱤᱨᱡᱟᱹᱣ ᱠᱟᱜ, ᱩᱱᱤ ᱡᱩᱫᱤ ᱢᱮᱱᱮᱫ ᱠᱟᱱ ᱠᱷᱟᱡ, "ᱤᱧ ᱫᱚ ᱟᱯᱮ ᱥᱟᱶᱛᱮᱧ ᱜᱤᱨᱟᱹᱵᱟᱥᱚᱜᱼᱟ", ᱢᱮᱛᱟᱜ ᱢᱮ ᱚᱱᱟ ᱵᱟᱧᱪᱟᱣ ᱫᱚ ᱠᱷᱟᱹᱴᱤ ᱜᱮᱭᱟ, ᱦᱮᱸ ᱥᱮ ᱵᱟᱝ? ᱢᱤᱫᱴᱮᱱ ᱥᱤᱥᱤᱨᱡᱟᱹᱣᱤᱡ ᱵᱟᱵᱟᱧᱪᱟᱣ ᱟᱵᱚ ᱥᱟᱶᱛᱮ ᱛᱟᱦᱮᱱ ᱠᱷᱟᱡ, ᱛᱚᱵᱮ ᱫᱚ ᱪᱮᱫ ᱨᱮᱭᱟᱜ ᱪᱤᱱᱛᱟᱹ? ᱡᱟᱦᱟᱸ ᱨᱮᱭᱟᱜ ᱪᱤᱱᱛᱟᱹ ᱵᱟᱹᱱᱩᱜᱼᱟ, ᱢᱮᱱᱠᱷᱟᱱ ᱩᱱᱤ ᱜᱮ ᱟᱵᱚᱨᱮᱱ ᱵᱟᱵᱟᱧᱪᱟᱣᱤᱡ ᱠᱟᱱᱟᱭ, ᱦᱮᱸ ᱥᱮ ᱵᱟᱝ? ᱟᱫᱚᱭ ᱢᱮᱱᱮᱫ ᱠᱟᱱ ᱞᱮᱠᱟ, "ᱟᱯᱮ ᱛᱟᱞᱟᱨᱤᱧ ᱫᱟᱬᱟᱱᱟ ᱟᱨ ᱟᱯᱮ ᱨᱮᱱ ᱤᱥᱚᱨ ᱤᱧ ᱛᱟᱦᱮᱱ ᱛᱟᱯᱮᱭᱟ ᱟᱨ ᱟᱯᱮ ᱫᱚ ᱤᱧ ᱨᱮᱱ ᱦᱚᱲ ᱠᱚᱯᱮ ᱦᱩᱭᱩᱜᱼᱟ᱾" ᱧᱮᱞ ᱫᱟᱵᱚᱱ ᱛᱤᱱᱟᱹᱜ ᱢᱚᱡᱽ ᱠᱟᱛᱷᱟ ᱱᱚᱰᱮ ᱢᱮᱱᱮᱫ ᱠᱟᱱᱟ᱾ ᱟᱫᱚ ᱢᱟᱱᱚᱛᱟᱱ ᱠᱚ, ᱥᱟᱹᱨᱤᱜᱮ ᱱᱚᱰᱮ ᱵᱚᱱ ᱧᱮᱞ ᱞᱮᱠᱷᱟᱡ, ᱚᱱᱟ ᱵᱷᱟᱹᱜᱤ ᱥᱚᱢᱵᱟᱫ ᱵᱚᱱ ᱡᱩᱨᱤ ᱞᱮᱠᱷᱟᱡ, ᱢᱮᱱᱮᱫ ᱠᱟᱱᱟᱭ ᱚᱱᱟ ᱡᱚᱦᱚᱱ ᱥᱚᱫᱚᱨ 14 ᱨᱮᱭᱟᱜ 6 ᱨᱮ ᱢᱮᱱᱮᱫ ᱠᱟᱱ ᱞᱮᱠᱟ, ᱡᱟᱭᱡᱩᱜᱟᱜ ᱵᱷᱟᱹᱜᱤ ᱥᱚᱢᱵᱟᱫ, ᱡᱟᱭᱡᱩᱜᱟᱜ ᱢᱮᱛᱟᱜ ᱢᱮ ᱚᱱᱟ ᱢᱟᱱᱣᱟ ᱵᱟᱧᱪᱟᱣ ᱨᱮᱭᱟᱜ᱾ ᱤᱥᱥᱚᱨ ᱵᱚᱛᱚᱨᱟᱭ, ᱩᱱᱤᱭᱟᱜ ᱦᱩᱠᱩᱢ ᱫᱚᱦᱚᱭ, ᱟᱨ ᱚᱱᱟ ᱛᱮᱜᱮ ᱟᱵᱚᱣᱟᱜ ᱫᱚ ᱪᱮᱫ ᱢᱮᱱᱟᱜᱼᱟ? ᱢᱤᱫᱴᱮᱱ ᱵᱟᱧᱪᱟᱣ ᱦᱩᱭᱩᱜᱼᱟ᱾ ᱤᱥᱥᱚᱨ ᱫᱚᱭ ᱜᱚᱜ ᱟᱠᱟᱫ ᱵᱚᱱᱟ᱾ ᱚᱱᱟ ᱛᱮᱵᱚᱱ ᱧᱮᱞᱮᱫ ᱠᱟᱱ, ᱚᱱᱮ ᱡᱚᱦᱚᱱ ᱥᱚᱫᱚᱨ 14 ᱨᱮᱭᱟᱜ ᱨᱮᱵᱚᱱ ᱯᱟᱲᱦᱟᱣᱮᱫ ᱠᱷᱟᱱ ᱢᱮᱱᱮᱫ ᱠᱟᱱᱟ, ᱚᱱᱟ ᱢᱩᱪᱟᱹᱫ ᱦᱚᱦᱚ ᱥᱮ ᱪᱮᱦᱟᱣᱱᱟᱭ ᱮᱢᱚᱜ ᱠᱟᱱᱟ ᱤᱥᱥᱚᱨ ᱫᱚ᱾ ᱢᱤᱫᱴᱮᱱ ᱢᱩᱪᱟᱹᱫ ᱪᱮᱦᱟᱣᱱᱟᱭ ᱮᱢᱚᱜ ᱠᱟᱱᱟ, ᱩᱱᱤᱜᱮ ᱥᱮᱣᱟᱭ ᱯᱮ, ᱩᱱᱤᱜᱮ ᱵᱚᱛᱚᱨᱟᱭ ᱯᱮ, ᱚᱠᱚᱭ ᱫᱚ ᱚᱛ ᱡᱟᱞᱟᱯᱩᱨᱤ ᱫᱷᱟᱹᱨᱛᱤ ᱪᱤᱠᱟᱹᱣ ᱠᱟᱜᱼᱟᱭ, ᱵᱮᱱᱟᱣ ᱠᱟᱜᱼᱟᱭ᱾ ᱟᱨ ᱱᱚᱜᱼᱚ ᱱᱚᱣᱟ ᱚᱠᱛᱮ ᱨᱮ ᱢᱟᱱᱣᱟ ᱫᱚ ᱨᱤᱡ ᱨᱮ ᱠᱚ ᱩᱱᱩᱢ ᱠᱟᱱᱟ, ᱫᱷᱟᱹᱨᱛᱤ ᱨᱮ ᱫᱮᱵᱤ ᱫᱮᱣᱛᱟ ᱠᱚ ᱚᱴᱚᱝ ᱮᱫ ᱠᱚᱣᱟ, ᱡᱮᱞᱮᱠᱟ ᱤᱥᱨᱟᱭᱮᱞᱤ ᱠᱚ ᱠᱟᱹᱢᱤ ᱠᱮᱫ ᱞᱮᱠᱟ, ᱢᱤᱥᱨ ᱠᱷᱚᱱ ᱩᱰᱩᱠ ᱟᱹᱜᱩ ᱠᱮᱫ ᱠᱚᱣᱟ ᱤᱥᱥᱚᱨ ᱫᱚ, ᱟᱨ ᱧᱮᱞ ᱢᱮ ᱛᱟᱭᱚᱢ ᱛᱮ ᱩᱱᱠᱩ ᱫᱚ ᱪᱮᱫ ᱠᱚ, ᱮᱴᱟᱜ ᱫᱮᱵᱤ ᱫᱮᱣᱛᱟ ᱠᱚ ᱚᱴᱚᱝ ᱮᱫ ᱠᱚᱣᱟ, ᱩᱱᱠᱩ ᱠᱚ ᱥᱮᱵᱟ ᱟᱠᱚ ᱠᱟᱱᱟ᱾ ᱟᱨ ᱚᱱᱟᱛᱮ ᱤᱥᱥᱚᱨ ᱫᱚᱭ ᱢᱮᱱᱮᱫ ᱠᱟᱱᱟ, ᱢᱤᱫ ᱜᱚᱴᱮᱡ ᱜᱮᱭᱟᱭ ᱤᱥᱥᱚᱨ ᱫᱚ᱾ ᱢᱩᱥᱟᱹᱭ ᱢᱮᱛᱟ ᱠᱚ ᱠᱟᱱᱟ, ᱢᱤᱫ ᱜᱚᱴᱮᱱ ᱜᱮᱭᱟᱭ ᱤᱥᱥᱚᱨ ᱫᱚ, ᱩᱱᱤ ᱜᱮ ᱥᱮᱵᱟᱭ ᱞᱮᱠ ᱠᱟᱱᱟ᱾ ᱟᱨ ᱛᱤᱦᱤᱧ ᱚᱱᱟ ᱢᱩᱪᱟᱹᱫ ᱚᱠᱛᱮ ᱨᱮ ᱡᱚᱦᱚᱱ ᱥᱚᱫᱚᱨ 14 ᱨᱮ ᱚᱱᱟ ᱜᱮ ᱢᱮᱱᱮᱫ ᱠᱟᱱᱟ, ᱩᱱᱤ ᱥᱤᱥᱤᱨᱡᱟᱹᱣᱤᱡ ᱜᱮ ᱥᱟᱨᱦᱟᱣᱮ ᱯᱮ, ᱩᱱᱤ ᱜᱮ ᱢᱟᱱ ᱮᱢᱟᱭ ᱯᱮ, ᱮᱱᱛᱮ ᱵᱤᱪᱟᱹᱨ ᱨᱮᱭᱟᱜ ᱜᱷᱩᱲᱤ ᱫᱚ ᱥᱮᱴᱮᱨ ᱟᱠᱟᱱᱟ᱾ ᱟᱹᱰᱤ ᱢᱚᱡᱽ ᱵᱚᱱ ᱪᱮᱫ ᱠᱮᱫᱟ᱾ ᱟᱫᱚ ᱵᱚᱱ ᱪᱟᱞᱟᱜᱼᱟ ᱱᱤᱛᱚᱜ ᱫᱚ ᱥᱚᱢ ᱦᱤᱞᱳᱜᱟᱜ ᱯᱟᱴ ᱛᱮ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱢᱤᱫᱴᱮᱱ ᱵᱚᱱᱫᱚᱵᱚᱥ ᱟᱨ ᱤᱥᱨᱟᱭᱮᱞ᱾ ᱟᱫᱚ ᱱᱚᱰᱮ ᱢᱮᱱᱟᱭ ᱢᱟᱦᱟᱥᱚᱭ ᱥᱤᱝᱨᱟᱹᱭ, ᱱᱮᱦᱚᱨᱟᱭ ᱠᱟᱱᱟ ᱱᱚᱣᱟᱭ ᱯᱩᱥᱴᱟᱹᱣ ᱟᱵᱚᱱᱟ᱾ ᱥᱳᱢᱵᱟᱨ ᱦᱤᱞᱳᱜ ᱨᱮᱱᱟᱜ ᱵᱚᱦᱚᱜ ᱠᱟᱛᱷᱟ ᱵᱚᱱ ᱧᱮᱞ ᱫᱟᱲᱮᱭᱟᱜ ᱠᱟᱱᱟ, ᱢᱤᱫᱴᱮᱱ ᱵᱚᱱᱫᱚᱵᱚᱥ ᱟᱨ ᱤᱥᱨᱟᱭᱮᱞ᱾ ᱟᱨ ᱱᱚᱰᱮ ᱟᱹᱰᱤ ᱢᱟᱨᱟᱝ ᱤᱥᱥᱚᱨ ᱤᱥᱨᱟᱭᱮᱞ ᱦᱚᱲ ᱱᱤᱭᱟᱹ ᱵᱚᱱᱫᱚᱵᱚᱥ ᱮ ᱮᱢᱟᱜ ᱠᱚ ᱛᱟᱦᱮᱱᱟ᱾ ᱟᱨ ᱟᱵᱚ ᱵᱚᱱ ᱧᱮᱞ ᱫᱟᱲᱮᱭᱟᱜ ᱠᱟᱱᱟ ᱥᱮ ᱥᱟᱹᱨᱤᱜᱮ ᱛᱚ ᱤᱥᱨᱟᱭᱮᱞ ᱦᱚᱲ ᱱᱚᱰᱮ ᱩᱱᱤᱭᱟᱜ ᱵᱚᱱᱫᱚᱵᱚᱥ, ᱚᱠᱟᱴᱟᱜ ᱫᱚ ᱢᱟᱨᱟᱝ ᱵᱚᱱᱫᱚᱵᱚᱥ, ᱩᱱᱤ ᱤᱥᱨᱟᱭᱮᱞ ᱵᱟᱠᱚ ᱥᱮᱱᱟᱜ ᱛᱟᱭᱟ ᱥᱮ ᱟᱠᱚᱣᱟᱜ ᱤᱪᱪᱷᱟ ᱠᱚ ᱪᱟᱞᱟᱣᱱᱟ ᱱᱚᱰᱮ᱾ ᱮᱱ ᱨᱮᱦᱚᱸ ᱱᱚᱰᱮ ᱩᱱᱤ ᱤᱥᱥᱚᱨᱟᱜ ᱫᱩᱞᱟᱹᱲ ᱵᱚᱱ ᱧᱮᱞ ᱫᱟᱲᱮᱭᱟᱜ ᱠᱟᱱᱟ ᱡᱮ ᱩᱱᱠᱩ ᱯᱨᱚᱛᱤ ᱥᱮ ᱩᱱᱠᱩ ᱛᱟᱞᱟᱨᱮ ᱢᱤᱫᱴᱮᱡ ᱫᱩᱞᱟᱹᱲ ᱮ ᱩᱫᱩᱜ ᱠᱮᱫᱟ᱾ ᱟᱵᱚ ᱵᱚᱱ ᱧᱮᱞᱟ ᱰᱮᱴᱳᱨᱚᱢᱤ 9 ᱨᱮᱱᱟᱜ 5 ᱨᱮ, ᱛᱚ ᱱᱚᱝᱠᱟ ᱞᱮᱠᱟᱭ ᱢᱮᱱᱫᱟ, ᱟᱯᱮᱭᱟᱜ ᱫᱷᱚᱨᱚᱢ ᱤᱭᱟᱹᱛᱮ ᱥᱮ ᱟᱯᱮᱭᱟᱜ ᱢᱚᱱ ᱨᱮᱭᱟᱜ ᱥᱚᱨᱟᱭ ᱤᱭᱟᱹᱛᱮ ᱚᱱᱟ ᱠᱚᱣᱟᱜ ᱫᱤᱥᱚᱢ ᱫᱚᱠᱷᱚᱞ ᱫᱚ ᱵᱟᱯᱮ ᱵᱚᱞᱚᱜ ᱠᱟᱱᱟ, ᱢᱮᱱᱠᱷᱟᱱ ᱱᱩᱠᱩ ᱵᱚᱸᱜᱟᱧ ᱦᱚᱲ ᱡᱟᱹᱛ ᱨᱮᱱ ᱠᱚ ᱫᱩᱥᱛᱚᱢᱤ ᱜᱩᱱᱟᱹᱜ ᱛᱮᱜᱮ ᱯᱨᱚᱵᱷᱩ ᱟᱯᱮ ᱨᱮᱱ ᱤᱥᱥᱚᱨ ᱫᱚ ᱟᱯᱮ ᱥᱟᱢᱟᱝ ᱠᱷᱚᱱᱮ ᱞᱟᱜᱟ ᱧᱤᱨᱮᱫ ᱠᱚᱣᱟ᱾ ᱟᱨ ᱡᱮᱢᱚᱱ ᱯᱨᱚᱵᱷᱩ ᱫᱚ ᱟᱯᱮ ᱨᱮᱱ ᱦᱟᱯᱲᱟᱢ ᱠᱚ ᱟᱵᱨᱟᱦᱟᱢ, ᱤᱥᱟᱠ ᱟᱨ ᱭᱟᱠᱩᱵ ᱠᱚᱭ ᱠᱤᱨᱤᱭᱟᱹᱣᱟᱫ ᱠᱚ ᱠᱟᱛᱷᱟᱭ ᱫᱤᱨᱦᱟᱹᱣ ᱠᱮᱫ᱾ ᱟᱨ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱥᱟᱹᱨᱤᱜᱮ ᱤᱥᱥᱚᱨ ᱱᱚᱰᱮ ᱟᱹᱰᱤ ᱢᱟᱨᱟᱝ ᱜᱚᱜ ᱟᱜ ᱠᱟᱛᱷᱟᱭ ᱮᱢᱟᱜ ᱠᱚ ᱛᱟᱦᱮᱱᱟ᱾ ᱟᱨ ᱪᱮᱫᱟᱜ ᱡᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱯᱟᱹᱦᱤᱞ ᱨᱮ ᱤᱥᱥᱚᱨ ᱫᱚ ᱟᱵᱨᱟᱦᱟᱢᱮ ᱜᱚᱜ ᱟᱜ ᱠᱟᱛᱷᱟᱭ ᱮᱢᱟᱣᱟᱫᱮ ᱛᱟᱦᱮᱱᱟ, ᱟᱵᱨᱟᱦᱟᱢ, ᱤᱥᱟᱦᱟᱠ, ᱭᱟᱠᱩᱵ᱾ ᱟᱨ ᱚᱱᱟ ᱱᱤᱭᱟᱹᱛᱮ ᱵᱟᱨ ᱵᱟᱨ ᱩᱱᱠᱩᱭ ᱫᱤᱥᱟᱹ ᱦᱚᱪᱚᱭᱮᱫ ᱠᱚ ᱛᱟᱦᱮᱱᱟ᱾ ᱟᱨ ᱩᱱᱠᱩ ᱛᱤ ᱨᱮᱠᱚ ᱵᱩᱡᱷᱟᱹᱣ ᱛᱤᱭᱳᱜ ᱠᱮᱫᱟ ᱡᱮ ᱥᱟᱹᱨᱤᱜᱮ ᱤᱥᱥᱚᱨᱟᱜ ᱠᱟᱛᱷᱟ ᱞᱮᱠᱟ ᱥᱮ ᱤᱥᱥᱚᱨᱟᱜ ᱤᱪᱪᱷᱟ ᱥᱮ ᱤᱥᱥᱚᱨᱟᱜ ᱵᱤᱨᱩᱫᱷ ᱟᱞᱮ ᱞᱮ ᱪᱟᱞᱟᱜ ᱠᱟᱱᱛᱮ ᱩᱱᱠᱩ ᱠᱚ ᱵᱩᱡᱷᱟᱹᱣ ᱫᱟᱲᱮᱭᱟᱫᱟ᱾ ᱛᱤᱨᱮ ᱤᱥᱨᱟᱭᱮᱞ ᱦᱚᱲ ᱫᱚ ᱟᱠᱚ ᱠᱚ ᱵᱩᱡᱷᱟᱹᱣ ᱠᱮᱫᱟ ᱡᱮ ᱟᱞᱮ ᱫᱚ ᱤᱥᱥᱚᱨᱟᱜ ᱠᱟᱛᱷᱟ ᱞᱮ ᱵᱮᱵᱟᱛᱟᱣ ᱠᱟᱜᱼᱟ᱾ ᱟᱨ ᱢᱤᱫᱴᱮᱡ ᱵᱟᱭᱵᱮᱞ ᱠᱷᱚᱡ ᱤᱧ ᱯᱟᱲᱦᱟᱣ ᱥᱟᱱᱟᱭᱮᱫᱤᱧᱟ, ᱟᱨ ᱚᱱᱟ ᱫᱚᱵᱚᱱ ᱧᱟᱢᱟ ᱮᱠᱥᱳᱰᱟᱥ 2 ᱨᱮᱱᱟᱜ 24 ᱨᱮ ᱱᱚᱝᱠᱟ ᱞᱮᱠᱟᱭ ᱢᱮᱱᱫᱟ, ᱟᱨ ᱤᱥᱥᱚᱨ ᱫᱚ ᱩᱱᱠᱩᱣᱟᱜ ᱜᱮᱨᱟᱝ ᱮ ᱟᱸᱡᱚᱢ ᱠᱮᱫᱟ, ᱟᱨ ᱤᱥᱥᱚᱨ ᱫᱚ ᱟᱵᱨᱟᱦᱟᱢ, ᱤᱥᱟᱦᱟᱠ ᱟᱨ ᱡᱟᱠᱩᱵ ᱛᱩᱞᱩᱡ ᱟᱭᱟᱜ ᱵᱚᱱᱫᱚᱵᱚᱥ ᱮ ᱫᱤᱥᱟᱹ ᱠᱮᱫ ᱛᱟᱭᱟ᱾ ᱪᱮᱫᱟᱜ ᱡᱮ ᱚᱠᱟ ᱫᱚ ᱯᱟᱹᱦᱤᱞ ᱨᱮ ᱟᱵᱨᱟᱦᱟᱢ, ᱤᱥᱟᱦᱟᱠ, ᱭᱟᱠᱩᱵ ᱚᱠᱟ ᱫᱚ ᱵᱚᱱᱫᱚᱵᱚᱥ ᱥᱮ ᱮᱢᱟᱜ ᱠᱚ ᱛᱟᱦᱮᱱ, ᱟᱨ ᱩᱱᱠᱩ ᱫᱚ ᱚᱱᱟ ᱵᱚᱱᱫᱚᱵᱚᱥ ᱠᱚ ᱯᱩᱨᱟᱹᱣ ᱞᱮᱫᱟ, ᱚᱱᱟ ᱱᱤᱭᱟᱹᱛᱮ ᱩᱱᱠᱩ ᱤᱥᱨᱟᱭᱮᱞ ᱦᱚᱲᱮ ᱢᱮᱛᱟᱣ ᱠᱚ ᱠᱟᱱ ᱛᱟᱦᱮᱱᱟ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮ ᱵᱟᱨ ᱡᱟᱭᱜᱟ ᱨᱮ ᱤᱥᱥᱚᱨ ᱢᱤᱫ ᱵᱚᱱᱫᱚᱵᱚᱥ ᱮ ᱮᱢᱟᱜ ᱠᱚ ᱛᱟᱦᱮᱱᱟ᱾ ᱢᱤᱫᱴᱮᱡ ᱯᱟᱹᱦᱤᱞ ᱟᱵᱚ ᱵᱚᱱ ᱧᱮᱞᱟ ᱡᱮ ᱚᱠᱟ ᱫᱚ ᱤᱥᱨᱟᱭᱮᱞ ᱠᱚ ᱛᱟᱦᱮᱸ ᱠᱟᱱ ᱢᱤᱥᱚᱨ ᱫᱤᱥᱚᱢ ᱨᱮ, ᱚᱸᱰᱮ ᱦᱚᱸ ᱢᱤᱫᱴᱮᱡ ᱵᱚᱱᱫᱚᱵᱚᱥ ᱮ ᱮᱢᱟᱜ ᱠᱚ ᱛᱟᱦᱮᱱᱟ᱾ ᱟᱨ ᱚᱠᱟ ᱫᱚ ᱢᱩᱥᱮ ᱠᱩᱞ ᱠᱮᱫᱮᱭᱟ ᱟᱨ ᱩᱱᱤ ᱱᱤᱭᱟᱹᱛᱮ ᱚᱸᱰᱮ ᱠᱷᱚᱡ ᱮ ᱪᱷᱟᱰᱟᱣ ᱟᱹᱜᱩ ᱠᱮᱫ ᱠᱚᱣᱟ᱾ ᱟᱨ ᱫᱚᱥᱟᱨᱟᱜ ᱟᱵᱚ ᱵᱚᱱ ᱧᱮᱞ ᱫᱟᱲᱮᱭᱟᱜᱼᱟ ᱡᱮ ᱥᱤᱱᱟᱹᱭ ᱵᱩᱨᱩ ᱨᱮ, ᱟᱨ ᱚᱠᱟ ᱫᱚ ᱢᱚᱥᱮ ᱱᱤᱭᱟᱹ ᱛᱮᱜᱮ ᱩᱱᱤ 10 ᱦᱩᱠᱩᱢ ᱩᱱᱤ ᱮᱢᱟᱜ ᱠᱚ ᱛᱟᱦᱮᱱ᱾ ᱟᱨ ᱚᱠᱟ ᱫᱚ ᱤᱥᱥᱚᱨ ᱴᱷᱮᱡ ᱛᱟᱦᱮᱸ ᱠᱟᱱ, ᱚᱠᱟ ᱫᱚ 40 ᱫᱤᱱ 40 ᱧᱤᱫᱟᱹ ᱤᱥᱥᱚᱨ ᱥᱟᱶᱛᱮ ᱜᱟᱞᱢᱟᱨᱟᱣ ᱥᱮ ᱤᱥᱥᱚᱨ ᱥᱟᱶᱛᱮ ᱛᱟᱦᱮᱸ ᱠᱟᱱ, ᱟᱨ ᱚᱠᱟ ᱫᱚ 10 ᱦᱩᱠᱩᱢᱮ ᱟᱹᱜᱩᱣᱟᱜ ᱠᱚ, ᱛᱤᱨᱮ ᱟᱹᱜᱩ ᱠᱟᱛᱮ ᱧᱮᱞ ᱠᱮᱫ ᱠᱚᱣᱟ ᱚᱠᱟ ᱫᱚ ᱵᱟᱹᱜᱤ ᱦᱚᱴᱚᱣᱟᱜ ᱠᱚ ᱛᱟᱦᱮᱱ, ᱟᱨ ᱩᱱᱠᱩ ᱫᱚ ᱥᱟᱹᱨᱤᱜᱮ ᱚᱸᱰᱮ ᱤᱥᱨᱟᱭᱮᱞ ᱦᱚᱲ, ᱩᱱᱠᱩ ᱦᱚᱸ ᱟᱠᱚ ᱤᱪᱪᱷᱟ ᱞᱮᱠᱟ ᱠᱚ ᱛᱟᱦᱮᱸ ᱠᱟᱱᱟ᱾ ᱟᱨ ᱩᱱᱠᱩ ᱧᱮᱞ ᱠᱮᱫ ᱠᱚᱣᱟᱭ ᱥᱟᱹᱨᱤᱜᱮ ᱩᱱᱠᱩ ᱧᱮᱞ ᱠᱟᱛᱮ ᱚᱠᱟ 10 ᱦᱩᱠᱩᱢᱮ ᱟᱹᱜᱩ ᱞᱮᱫ, ᱩᱱᱤ ᱫᱚ ᱯᱨᱚᱛᱷᱚᱢ 10 ᱦᱩᱠᱩᱢ ᱚᱱᱟ ᱫᱚᱭ ᱪᱤᱠᱟ ᱠᱮᱫᱟ? ᱨᱟᱹᱯᱩᱫ ᱜᱤᱰᱤ ᱠᱮᱫᱟᱭ᱾ ᱟᱨ ᱩᱱᱠᱩᱭ ᱧᱮᱞ ᱠᱮᱫ ᱠᱚᱣᱟ ᱥᱟᱹᱨᱤᱜᱮ ᱢᱤᱫᱴᱮᱡ ᱠᱟᱹᱴᱤᱡ ᱢᱟᱪᱷᱟ ᱢᱤᱫᱴᱮᱡ ᱰᱟᱝᱨᱟ ᱢᱤᱦᱩ ᱠᱚ ᱵᱮᱱᱟᱣ ᱠᱮᱫᱮᱭᱟ ᱟᱨ ᱯᱩᱡᱟᱹ ᱯᱟᱴ ᱠᱚ ᱮᱦᱚᱵ ᱮᱱᱟ ᱟᱨ ᱨᱟᱹᱥᱠᱟᱹ ᱠᱚ ᱮᱦᱚᱵ ᱮᱱᱟ᱾ ᱚᱱᱟ ᱱᱤᱭᱟᱹᱛᱮ ᱟᱨ ᱢᱤᱫᱴᱮᱡ ᱵᱚᱱ ᱧᱮᱞᱟ, ᱤᱥᱨᱟᱭᱮᱞ ᱦᱚᱲ ᱚᱠᱟ ᱫᱚ 10 ᱦᱩᱠᱩᱢ, ᱚᱠᱟᱴᱟᱜ 10 ᱦᱩᱠᱩᱢᱮ ᱮᱢᱟᱜ ᱠᱚ, ᱚᱱᱟ 10 ᱦᱩᱠᱩᱢ ᱟᱵᱚ ᱵᱚᱱ ᱧᱮᱞᱟ᱾ ᱚᱱᱟ ᱫᱚᱵᱚᱱ ᱧᱟᱢᱟ ᱮᱠᱥᱳᱰᱟᱥ 20 ᱨᱮ 1 ᱨᱮ ᱱᱚᱝᱠᱟ ᱞᱮᱠᱟᱭ ᱢᱮᱱᱫᱟ, ᱟᱨ ᱤᱥᱥᱚᱨ ᱫᱚ ᱱᱚᱣᱟ ᱠᱚ ᱠᱟᱛᱷᱟᱭ ᱨᱚᱲ ᱠᱮᱫᱟ, ᱢᱮᱱ ᱠᱮᱫᱟ᱾ ᱟᱨ ᱱᱤᱭᱟᱹ ᱫᱚ ᱤᱥᱥᱚᱨ ᱚᱠᱚᱭ ᱤᱥᱨᱟᱭᱮᱞ ᱦᱚᱲᱮ ᱢᱮᱛᱟᱜ ᱠᱚᱣᱟ, ᱟᱨ ᱤᱧ ᱜᱮ ᱯᱨᱚᱵᱷᱩ ᱟᱢᱨᱮᱱ ᱤᱥᱥᱚᱨ ᱫᱚ, ᱚᱠᱚᱭ ᱢᱤᱥᱚᱨ ᱫᱤᱥᱚᱢ ᱠᱷᱚᱱ ᱜᱩᱞᱟᱹᱢ ᱚᱲᱟᱜ ᱠᱷᱚᱱᱤᱧ ᱩᱰᱩᱠ ᱟᱹᱜᱩ ᱟᱠᱟᱫ ᱯᱮ᱾ ᱤᱧ ᱪᱷᱟᱰᱟ ᱮᱴᱟᱜ ᱤᱥᱥᱚᱨ ᱟᱞᱚ ᱠᱚ ᱛᱟᱦᱮᱱ ᱛᱟᱢ ᱢᱟ᱾ ᱟᱨ 4 ᱨᱮ ᱢᱮᱱᱫᱟ, ᱜᱚᱨᱦᱚᱱ ᱢᱩᱴᱷᱟᱹᱱ ᱥᱮ ᱡᱟᱦᱟᱱ ᱰᱚᱵ ᱟᱞᱚᱢ ᱵᱮᱱᱟᱣ ᱡᱚᱝᱟ, ᱵᱟᱝ ᱫᱚ ᱪᱚᱴ ᱥᱮᱨᱢᱟ ᱨᱮᱱ ᱠᱚ ᱨᱮᱭᱟᱜ, ᱵᱟᱝ ᱫᱚ ᱞᱟᱛᱟᱨ ᱚᱛ ᱨᱮᱱ ᱠᱚ ᱨᱮᱭᱟᱜ, ᱵᱟᱝ ᱫᱚ ᱚᱛ ᱞᱟᱛᱟᱨ ᱫᱟᱜ ᱨᱮᱱ ᱠᱚ ᱨᱮᱭᱟᱜ, ᱚᱱᱟ ᱠᱚᱫᱚ ᱟᱞᱚᱢ ᱰᱚᱵᱚᱜᱼᱟ᱾ ᱟᱨ ᱡᱩᱫᱤ ᱱᱤᱭᱟᱹ ᱠᱚ ᱟᱵᱚ ᱵᱚᱱ ᱪᱮᱠᱟ ᱞᱮᱠᱷᱟᱡ, ᱟᱨ ᱤᱥᱥᱚᱨ ᱫᱚ ᱨᱟᱸᱜᱟᱣᱟᱭ, ᱟᱨ ᱟᱵᱚ ᱯᱨᱚᱛᱤ ᱥᱮ ᱟᱵᱚ ᱪᱮᱠᱟ ᱵᱚᱱᱟ, ᱟᱨ ᱚᱠᱟ ᱫᱚ ᱩᱱᱤᱭᱟᱜ ᱚᱠᱟᱴᱟᱜ ᱢᱮᱱ ᱡᱚᱝ ᱥᱮ ᱵᱚᱱᱫᱚᱵᱚᱥ ᱮ ᱮᱢ ᱠᱟᱜ ᱵᱚᱱ, ᱟᱨ ᱚᱱᱟ ᱠᱷᱩᱥᱤ ᱨᱟᱹᱥᱠᱟᱹ ᱠᱷᱚᱡ ᱩᱱᱤ ᱫᱚᱭ ᱪᱮᱠᱟ ᱵᱚᱱᱟ? ᱩᱰᱩᱠ ᱵᱚᱱᱟᱭ᱾ ᱟᱨ ᱥᱟᱹᱨᱤᱜᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱤᱥᱨᱟᱭᱮᱞ ᱦᱚᱲ ᱚᱱᱟ ᱚᱠᱛᱮ ᱨᱮ ᱩᱱᱤᱭᱟᱜ ᱡᱤᱨᱟᱹᱜ ᱫᱤᱱ ᱦᱚᱸ ᱠᱚ ᱦᱤᱲᱤᱧ ᱞᱮᱫᱟ᱾ ᱛᱚ ᱚᱱᱟ ᱱᱤᱭᱟᱹᱛᱮ ᱡᱤᱨᱟᱹᱜ ᱫᱤᱱ ᱫᱤᱥᱟᱹ ᱦᱚᱪᱚᱭᱮᱫ ᱠᱚᱣᱟᱭ, ᱪᱮᱫᱟᱜ ᱡᱮ ᱡᱤᱨᱟᱹᱜ ᱫᱤᱱ ᱟᱯᱮ ᱫᱤᱥᱟᱹᱭ ᱯᱮ, ᱟᱨ ᱟᱯᱮ ᱨᱮᱱ ᱛᱤᱱᱟᱹᱜ ᱚᱲᱟᱜ ᱨᱮᱱ ᱢᱮᱱᱟᱜ ᱯᱮᱭᱟ, ᱰᱟᱝᱨᱟ ᱢᱤᱦᱩ ᱜᱩᱛᱤ ᱠᱟᱹᱲᱢᱤ, ᱟᱨ ᱚᱱᱟ ᱡᱤᱱᱤᱥ ᱠᱚ ᱠᱷᱚᱡ ᱟᱨ ᱩᱱᱤ ᱫᱚᱭ ᱪᱤᱠᱟᱹᱭᱟ? ᱵᱷᱳᱨ ᱯᱮᱭᱟᱭ ᱟᱨ ᱟᱥᱤᱨᱵᱟᱫᱽ ᱛᱮ ᱟᱯᱮ ᱯᱮᱨᱮᱡ ᱯᱮᱭᱟ ᱢᱮᱱᱛᱮ᱾ ᱟᱨ ᱱᱤᱭᱟᱹᱜᱮ ᱟᱵᱚ ᱵᱚᱱ ᱧᱮᱞ ᱫᱟᱲᱮᱭᱟᱫᱟ ᱡᱮ ᱱᱤᱭᱟᱹᱜᱮ ᱢᱤᱫᱴᱮᱡ ᱵᱚᱱᱫᱚᱵᱚᱥ ᱤᱥᱨᱟᱭᱮᱞ ᱛᱟᱞᱟᱨᱮ ᱮᱢᱟᱜ ᱠᱚ ᱛᱟᱦᱮᱱᱟ᱾ ᱟᱸᱡᱚᱢ ᱠᱮᱫᱟ ᱵᱚᱱ ᱵᱚᱱᱫᱚᱵᱚᱥ ᱟᱨ ᱤᱥᱨᱟᱭᱮᱞ᱾ ᱤᱥᱥᱚᱨ ᱫᱚ ᱡᱟᱣᱜᱮ ᱵᱚᱱᱫᱚᱵᱚᱥ ᱮ ᱫᱚᱲᱦᱟᱣ ᱠᱚ ᱠᱟᱱ, ᱫᱤᱥᱟᱹ ᱦᱚᱪᱚ ᱠᱚ ᱛᱟᱦᱮᱸ ᱠᱟᱱᱟᱭ᱾ ᱡᱮᱞᱮᱠᱟ ᱢᱮᱱᱮᱫ ᱠᱟᱱ ᱮᱠᱥᱳᱰᱟᱥ 6 ᱨᱮᱭᱟᱜ 8 ᱨᱮ, "ᱟᱨ ᱚᱱᱟ ᱫᱤᱥᱚᱢ ᱨᱮᱧ ᱵᱚᱞᱚ ᱦᱚᱪᱚ ᱯᱮᱭᱟ, ᱚᱱᱮ ᱚᱱᱟ ᱟᱵᱨᱟᱦᱟᱢ, ᱤᱥᱟᱦᱟᱠ ᱟᱨ ᱡᱟᱠᱚᱵ ᱮᱢᱟ ᱠᱚᱣᱟ ᱢᱮᱱᱛᱮ ᱛᱤ ᱛᱩᱞ ᱠᱟᱛᱮᱧ ᱠᱤᱨᱭᱟᱹ ᱟᱠᱟᱱ, ᱚᱱᱟᱜᱮ ᱟᱹᱭᱫᱟᱹᱨᱤ ᱞᱟᱹᱜᱤᱫ ᱤᱧ ᱮᱢᱟ ᱯᱮᱭᱟ, ᱤᱧ ᱜᱮ ᱯᱨᱚᱵᱷᱩ ᱫᱚ᱾" ᱟᱵᱨᱟᱦᱟᱢ, ᱤᱥᱦᱟᱠ, ᱡᱟᱠᱚᱵ ᱮ ᱚᱠᱟᱴᱟᱜ ᱮ ᱜᱚᱜ ᱟᱠᱟᱫ ᱠᱚ, ᱚᱠᱟᱴᱟᱜ ᱵᱚᱱᱫᱚᱵᱚᱥ, ᱚᱱᱟ ᱫᱚ ᱱᱩᱠᱩ ᱤᱥᱨᱟᱭᱮᱞ ᱠᱚᱣᱟᱜ ᱡᱤᱭᱚᱱ ᱨᱮ ᱪᱮᱫ ᱮ ᱢᱮᱱᱮᱫ ᱠᱟᱱᱟ? ᱤᱥᱚᱨ ᱫᱚ ᱯᱩᱨᱟᱹᱣ ᱮ ᱢᱮᱱᱮᱫ ᱠᱟᱱᱟ᱾ ᱚᱱᱟᱛᱮ ᱱᱚᱰᱮ ᱢᱮᱱᱮᱫ ᱠᱟᱱᱟ, ᱩᱱᱠᱩᱧ ᱜᱚᱜ ᱟᱠᱟᱫ ᱠᱚᱣᱟ, ᱩᱱᱠᱩᱧ ᱠᱤᱨᱭᱟᱹᱣ ᱟᱠᱟᱱᱟ, ᱚᱱᱟ ᱫᱚ ᱟᱯᱮ ᱪᱮᱠᱟ ᱟᱹᱭᱫᱟᱹᱨᱤ ᱞᱟᱹᱜᱤᱫ ᱤᱧ ᱮᱢᱟ ᱯᱮ ᱠᱟᱱᱟ᱾ ᱢᱮᱱᱠᱷᱟᱱ ᱵᱚᱱ ᱧᱮᱞ ᱞᱮᱠᱷᱟᱱ ᱱᱚᱰᱮ ᱩᱱᱠᱩ ᱤᱥᱨᱟᱭᱮᱞᱤ ᱠᱚ ᱫᱚ ᱡᱟᱣ ᱜᱮ ᱤᱥᱚᱨᱮ ᱫᱤᱥᱟᱹ ᱦᱚᱪᱚᱭᱮᱫ ᱠᱚᱣᱟ, ᱢᱮᱱᱠᱷᱟᱱ ᱮᱱᱦᱚᱸ ᱱᱩᱠᱩ ᱫᱚ ᱩᱱᱤ ᱠᱚ ᱦᱤᱲᱤᱧ ᱮᱫᱮ ᱠᱟᱱᱟ᱾ ᱩᱱᱤᱭᱟᱜ ᱚᱠᱟ ᱦᱩᱠᱩᱢ ᱠᱚ ᱠᱟᱱ, ᱚᱱᱟ ᱠᱷᱚᱱ ᱠᱚ ᱪᱮᱫ ᱠᱟᱱᱟ? ᱜᱷᱟᱸᱡᱮᱲᱚᱜ ᱠᱟᱱᱟ ᱠᱚ᱾ ᱚᱱᱟ ᱫᱚ ᱡᱟᱣ ᱜᱮ ᱫᱤᱥᱟᱹ ᱦᱚᱪᱚᱭᱮᱫ ᱠᱚᱣᱟ᱾ ᱟᱨ ᱢᱮᱛᱟ ᱠᱚ ᱠᱟᱱᱟ ᱱᱚᱣᱟ ᱦᱚᱸ, ᱵᱚᱞᱮ, ᱟᱯᱮ ᱫᱚ ᱢᱤᱥᱨ ᱠᱷᱚᱱ ᱛᱤᱱᱟᱹᱜ ᱦᱟᱦᱟᱲᱟ ᱛᱤᱧ ᱩᱰᱩᱠ ᱟᱹᱜᱩ ᱟᱠᱟᱫ ᱯᱮᱭᱟ, ᱟᱯᱮᱭᱟᱜ ᱨᱟᱜ ᱠᱚᱧ ᱟᱸᱡᱚᱢ ᱟᱠᱟᱫ ᱛᱟᱯᱮᱭᱟ, ᱟᱯᱮᱧ ᱫᱟᱭᱟ ᱟᱠᱟᱫ ᱯᱮᱭᱟ᱾ ᱟᱨ ᱚᱱᱟᱛᱮ ᱱᱚᱰᱮ ᱩᱰᱩᱠ ᱟᱹᱜᱩ ᱠᱮᱫ ᱠᱚᱣᱟ ᱚᱸᱰᱮ ᱠᱷᱚᱡ᱾ ᱮᱱ ᱨᱮᱦᱚᱸ ᱱᱩᱠᱩ ᱤᱥᱨᱟᱭᱮᱞᱤ ᱠᱚ ᱩᱱᱤ ᱤᱥᱚᱨᱟᱜ ᱦᱩᱠᱩᱢ ᱫᱚ ᱪᱤᱠᱟᱹᱜ ᱠᱟᱱᱟ ᱠᱚ? ᱵᱟᱠᱚ ᱫᱚᱦᱚᱭᱮᱫ ᱠᱟᱱᱟ᱾ ᱡᱟᱣ ᱜᱮ ᱫᱤᱥᱟᱹ ᱦᱚᱪᱚᱭᱮᱫ ᱠᱚᱣᱟ᱾ ᱢᱟᱱᱮ ᱚᱱᱟ ᱢᱤᱥᱨ ᱨᱮᱯᱮ ᱛᱟᱦᱮᱸ ᱠᱟᱱ ᱨᱮ, ᱟᱨ ᱱᱚᱜᱼᱚᱭ ᱱᱤᱛᱚᱜ ᱥᱟᱹᱱᱟᱹᱭ ᱨᱮᱯᱮ ᱦᱮᱡ ᱠᱟᱱ, ᱟᱨ ᱦᱚᱸ ᱱᱚᱜᱼᱚᱭ ᱵᱚᱱᱫᱚᱵᱚᱥ ᱪᱤᱠᱟᱹᱜ ᱠᱟᱱᱟ? ᱮᱢ ᱟᱹᱨᱩᱜ ᱠᱟᱱᱟᱭ᱾ ᱚᱱᱮ ᱮᱠᱥᱳᱰᱟᱥ 20 ᱨᱮᱵᱚᱱ ᱟᱸᱡᱚᱢ ᱠᱮᱫ ᱞᱮᱠᱟ, ᱚᱸᱰᱮ ᱟᱨᱦᱚᱸ ᱤᱥᱨᱟᱭᱮᱞ ᱠᱚ ᱪᱤᱠᱟᱹ ᱮᱢᱟ ᱠᱚ ᱠᱟᱱᱟᱭ᱾ ᱱᱚᱰᱮ ᱢᱩᱥᱟᱹ ᱩᱱᱤ ᱫᱚᱦᱚᱭᱮᱫ ᱠᱟᱱ ᱥᱟᱢᱟᱝ ᱨᱮ ᱚᱱᱟ 10 ᱦᱩᱠᱩᱢ, ᱚᱱᱟ ᱪᱤᱠᱟᱹ ᱦᱩᱭᱩᱜ ᱠᱟᱱᱟ? ᱩᱱᱠᱩ ᱫᱚ ᱵᱟᱛᱟᱣ ᱡᱟᱹᱨᱩᱲ ᱠᱟᱱ ᱛᱟᱠᱚᱣᱟ᱾ ᱢᱤᱫᱴᱮᱱ ᱵᱟᱵᱟᱧᱪᱟᱣ ᱨᱮᱭᱟᱜ ᱥᱚᱢᱵᱟᱫ ᱡᱮ ᱩᱱᱠᱩ ᱠᱚ ᱵᱟᱛᱟᱣ ᱠᱷᱟᱡ, ᱱᱩᱠᱩ ᱫᱚ ᱤᱥᱥᱚᱨ ᱚᱫᱷᱤᱱ ᱨᱮᱠᱚ ᱛᱟᱦᱮᱸ, ᱤᱥᱥᱚᱨ ᱠᱚ ᱫᱩᱞᱟᱹᱲ ᱫᱮᱭᱟ, ᱚᱱᱟ ᱵᱩᱡᱷᱟᱹᱣ ᱠᱚᱜᱼᱟ᱾ ᱟᱨ ᱚᱱᱟ ᱢᱚᱛᱚ ᱫᱚ ᱵᱟᱝ, ᱵᱤᱪᱠᱚᱢ ᱤᱥᱥᱚᱨ ᱫᱚ ᱱᱩᱠᱩ ᱤᱥᱨᱟᱭᱮᱞ ᱠᱚ ᱥᱟᱶᱛᱮ ᱢᱤᱫᱴᱮᱱ ᱥᱚᱢᱵᱚᱱᱫᱷ ᱵᱮᱱᱟᱣ ᱢᱮᱱᱮᱫ ᱠᱟᱱᱟ, ᱢᱤᱫᱴᱮᱱ ᱵᱟᱵᱟᱧᱪᱟᱣ ᱨᱮᱭᱟᱜ ᱥᱚᱢᱵᱚᱱᱫᱷ᱾ ᱟᱨ ᱡᱮᱞᱮᱠᱟ ᱵᱚᱱ ᱧᱮᱞ ᱞᱮᱫ ᱠᱟᱱᱟ, ᱪᱮᱫ ᱞᱮᱠᱟ ᱢᱤᱥᱨ ᱠᱷᱚᱱ ᱩᱰᱩᱠ ᱟᱹᱜᱩ ᱠᱮᱫ ᱠᱚᱣᱟ, ᱚᱸᱰᱮ ᱪᱷᱟᱰᱟᱣ ᱠᱮᱫ, ᱚᱱᱠᱟ ᱜᱮ ᱤᱥᱥᱚᱨ ᱫᱚ ᱚᱱᱟ ᱱᱚᱥᱴᱚᱜ ᱠᱷᱚᱡ ᱥᱮ ᱟᱨ ᱵᱟᱹᱭᱨᱤ ᱠᱚ ᱠᱷᱚᱡ ᱦᱚᱸ ᱪᱮᱠᱟᱭᱮᱫ ᱠᱚᱣᱟᱭ? ᱵᱟᱧᱪᱟᱣᱮᱫ ᱠᱚᱣᱟᱭ ᱢᱮᱱᱮᱫ ᱠᱟᱱᱟ᱾ ᱢᱮᱱᱫᱚ ᱱᱚᱣᱟ ᱰᱤᱴᱳᱱᱚᱢᱤ ᱨᱮ ᱵᱚᱱ ᱧᱮᱞ ᱞᱮᱠᱷᱟᱡ ᱡᱟᱣᱜᱮ ᱤᱥᱥᱚᱨ ᱫᱚ ᱚᱱᱟ ᱦᱩᱠᱩᱢ ᱵᱟᱛᱟᱣ, ᱤᱱᱟᱹ ᱠᱟᱛᱮ ᱦᱩᱠᱩᱢ, ᱵᱚᱱᱫᱚᱵᱚᱥ, ᱱᱚᱜᱼᱚ ᱱᱚᱣᱟ ᱠᱚ ᱵᱟᱵᱚᱛ ᱜᱮ ᱨᱚᱲᱚᱜ ᱠᱟᱱᱟ᱾ ᱟᱨ ᱤᱱᱟᱹ ᱠᱟᱛᱮ ᱥᱤᱱᱟᱹᱭ ᱨᱮᱫᱚ ᱚᱱᱟ ᱫᱚ ᱟᱨᱦᱚᱸ ᱪᱮᱫ ᱠᱟᱡᱟᱠ ᱟᱹᱨᱩᱭᱮᱫ ᱠᱟᱱᱟ ᱚᱱᱟ ᱫᱚ, ᱚᱱᱟ ᱵᱚᱱᱫᱚᱵᱚᱥ ᱫᱚ᱾ ᱟᱫᱚ ᱵᱚᱱ ᱧᱮᱞᱮᱫ ᱠᱟᱱᱟ ᱤᱥᱥᱚᱨ ᱪᱮᱫ ᱞᱮᱠᱟ ᱢᱟᱱᱣᱟ ᱥᱮ ᱤᱥᱨᱟᱭᱮᱞ ᱠᱚᱣᱟᱜ ᱡᱤᱭᱚᱱ ᱨᱮ ᱟᱭᱟᱜ ᱫᱟᱭᱟ ᱪᱤᱠᱟᱹᱜ ᱠᱟᱱᱟ, ᱥᱚᱫᱚᱨᱮᱫ ᱠᱟᱱᱟᱭ ᱩᱱᱠᱩ ᱵᱟᱧᱪᱟᱣ ᱞᱟᱹᱜᱤᱫ᱾ ᱟᱨ ᱚᱱᱟ ᱛᱮᱜᱮ ᱛᱮᱦᱮᱧᱟᱜ ᱫᱤᱱ ᱨᱮᱦᱚᱸ ᱵᱚᱱ ᱧᱮᱞ ᱞᱮᱠᱷᱟᱡ ᱚᱠᱟ ᱦᱩᱠᱩᱢ ᱢᱮᱱᱟᱜ ᱵᱟᱭᱵᱮᱞ ᱨᱮ, ᱥᱚᱥᱛᱚᱨ ᱨᱮ, ᱚᱱᱟ ᱦᱩᱠᱩᱢ ᱫᱚ ᱟᱵᱚ ᱫᱚᱦᱚ ᱡᱟᱹᱨᱩᱲ ᱠᱟᱱᱟ᱾ ᱟᱨ ᱵᱟᱝᱠᱷᱟᱡ ᱩᱱᱠᱩ ᱤᱥᱨᱟᱭᱮᱞ ᱞᱮᱠᱟ ᱵᱚᱱ ᱜᱷᱟᱸᱡᱮᱲᱚᱜᱼᱟ ᱟᱵᱚ ᱦᱚᱸ᱾ ᱚᱠᱟ ᱵᱟᱧᱪᱟᱣ ᱨᱮᱭᱟᱜ ᱚᱠᱟ ᱫᱟᱭᱟ ᱢᱮᱱᱟᱜ ᱤᱥᱥᱚᱨᱟᱜ ᱟᱵᱚᱣᱟᱜ ᱡᱤᱭᱚᱱ ᱨᱮ, ᱚᱱᱟ ᱠᱷᱚᱡ ᱵᱚᱱ ᱯᱟᱸᱫᱩᱲᱚᱜᱼᱟ᱾ ᱚᱱᱟᱛᱮ ᱟᱵᱚ ᱦᱚᱸ ᱞᱮᱠ ᱠᱟᱱᱟ ᱡᱮ ᱩᱱᱤᱭᱟᱜ ᱦᱩᱠᱩᱢ ᱨᱮᱵᱚᱱ ᱛᱟᱦᱮᱱ᱾ ᱮᱱᱛᱮ ᱤᱥᱥᱚᱨ ᱫᱚ ᱡᱟᱣᱜᱮ ᱟᱭᱟᱜ ᱚᱱᱟ ᱵᱚᱱᱫᱚᱵᱚᱥᱛ ᱪᱮᱠᱟ ᱟᱹᱨᱩ ᱤᱫᱤᱭᱮᱫ ᱠᱟᱱᱟ, ᱫᱤᱥᱟᱹ ᱦᱚᱪᱚᱭᱮᱫ ᱠᱚᱣᱟ ᱟᱡᱨᱮᱱ ᱦᱚᱲ ᱠᱚ᱾ ᱚᱱᱟ ᱵᱚᱱᱫᱚᱵᱚᱥᱛ ᱥᱮ ᱵᱟᱧᱪᱟᱣ ᱨᱮᱭᱟᱜ ᱚᱱᱟ ᱥᱚᱢᱵᱟᱫ ᱦᱚᱸᱭ ᱮᱢᱚᱜ ᱠᱟᱱᱟ ᱩᱱᱤᱭᱟᱜ ᱫᱟᱭᱟ ᱦᱚᱛᱮ ᱛᱮ᱾ ᱟᱨ ᱵᱚᱱ ᱧᱮᱞ ᱠᱮᱫᱟ ᱡᱮᱞᱮᱠᱟ ᱟᱵᱨᱟᱦᱟᱢ, ᱤᱥᱦᱟᱠ, ᱡᱟᱠᱚᱵ ᱚᱠᱟᱭ ᱠᱤᱨᱭᱟᱹᱣ ᱟᱠᱟᱫ ᱩᱱᱠᱩ ᱨᱮ, ᱚᱱᱟ ᱫᱚ ᱪᱤᱠᱟᱹᱜ ᱠᱟᱱᱟ? ᱛᱟᱭᱚᱢ ᱯᱤᱲᱦᱤᱣᱟᱜ ᱡᱤᱭᱚᱱ ᱨᱮᱦᱚᱸ ᱚᱱᱟ ᱪᱤᱠᱟᱹ ᱯᱩᱨᱟᱹᱣ ᱢᱮᱱᱮᱫ ᱠᱟᱱᱟ ᱤᱥᱥᱚᱨ ᱫᱚ᱾ ᱚᱱᱟᱛᱮ ᱛᱮᱦᱮᱧ ᱵᱚᱱ ᱧᱮᱞ ᱞᱮᱠᱷᱟᱱ ᱟᱵᱚᱣᱟᱜ ᱡᱤᱭᱚᱱ ᱨᱮᱦᱚᱸ ᱤᱥᱥᱚᱨ ᱚᱱᱟ ᱟᱭᱟᱜ ᱜᱚᱜ ᱟᱜ ᱫᱚ ᱵᱟᱭ ᱮᱭᱥᱮ ᱟᱹᱣᱲᱤᱭᱟᱜ ᱫᱚᱭ ᱦᱩᱭ ᱦᱚᱪᱚᱭᱟ, ᱵᱤᱪᱠᱚᱢ ᱚᱱᱟ ᱫᱚ ᱪᱤᱠᱟᱹᱭᱟ? ᱯᱩᱨᱟᱹᱣᱟᱭ᱾ ᱫᱮᱞᱟ ᱵᱚᱱ ᱢᱚᱝᱜᱚᱞ ᱵᱟᱨ ᱦᱤᱞᱳᱜ ᱯᱟᱴ ᱛᱮ᱾ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱵᱚᱱᱫᱚᱵᱚᱥ ᱨᱮᱭᱟᱜ ᱢᱤᱫᱴᱮᱱ ᱯᱩᱛᱷᱤ᱾ ᱟᱫᱚ ᱱᱚᱸᱰᱮ ᱵᱚᱱ ᱪᱮᱫᱟ ᱵᱚᱱᱫᱚᱵᱚᱥ ᱨᱮᱭᱟᱜ ᱚᱱᱟ ᱢᱤᱫᱴᱮᱱ ᱯᱩᱛᱷᱤ ᱫᱚ ᱪᱮᱫ ᱠᱟᱱᱟ ᱥᱮ ᱚᱠᱟᱴᱟᱜ ᱠᱟᱱᱟ᱾ ᱟᱫᱚ ᱱᱚᱸᱰᱮ ᱢᱮᱱᱟᱭ ᱢᱟᱦᱟᱥᱚᱭ ᱨᱩᱵᱤᱱ, ᱱᱤᱛᱚᱜ ᱥᱚᱢᱚᱭ ᱮᱢᱟᱭ ᱠᱟᱱᱟ, ᱱᱚᱣᱟᱭ ᱯᱩᱥᱴᱟᱹᱣ ᱟᱵᱚᱱᱟ᱾ ᱢᱚᱝᱜᱚᱞ ᱵᱟᱨ ᱨᱮᱭᱟᱜ ᱯᱟᱴ ᱨᱮᱵᱚᱱ ᱧᱮᱞᱮᱫ ᱠᱟᱱᱟ, ᱱᱚᱸᱰᱮ ᱢᱮᱱᱮᱫ ᱠᱟᱱᱟ ᱵᱚᱱᱫᱚᱵᱚᱥ ᱨᱮᱭᱟᱜ ᱢᱤᱫᱴᱮᱱ ᱯᱩᱛᱷᱤ᱾ ᱟᱨ ᱥᱟᱹᱨᱤᱜᱮ ᱟᱵᱚ ᱵᱚᱱ ᱦᱩᱫᱤᱥ ᱞᱮᱱᱠᱷᱟᱱ ᱱᱚᱣᱟ ᱵᱚᱱᱫᱚᱵᱚᱥ ᱫᱚ ᱟᱜᱟᱨ ᱤᱵᱨᱤ ᱵᱷᱟᱥᱟ ᱛᱮᱵᱚᱱ ᱧᱮᱞ ᱠᱷᱟᱱ ᱫᱚ ᱱᱚᱰᱮ ᱵᱮᱨᱤᱛ ᱮ ᱢᱮᱛᱟᱜ ᱠᱟᱱᱟ᱾ ᱟᱨ ᱱᱚᱣᱟ ᱫᱚ ᱤᱥᱥᱚᱨ ᱥᱚᱸᱜᱮ ᱛᱮ ᱢᱟᱱᱣᱟ ᱠᱚᱣᱟᱜ ᱱᱚᱣᱟ ᱫᱚ ᱥᱚᱢᱵᱚᱱᱫᱷ ᱜᱮ ᱥᱚᱫᱚᱨᱮᱫ ᱠᱟᱱᱟ᱾ ᱟᱨ ᱱᱚᱣᱟ ᱥᱟᱱᱟᱢ ᱵᱟᱭᱵᱟᱞ ᱨᱮᱵᱚᱱ ᱧᱮᱞ ᱞᱮᱠᱷᱟᱱ ᱩᱱᱤ ᱫᱚᱭ ᱥᱚᱫᱚᱨ ᱥᱟᱢᱟᱝ ᱠᱟᱜ ᱜᱮᱭᱟ᱾ ᱟᱨ ᱱᱚᱰᱮ ᱢᱮᱱᱮᱫ ᱠᱟᱱ ᱜᱮᱭᱟ ᱰᱤᱭᱩᱴᱮᱨᱳᱱᱚᱢᱤ ᱫᱚ ᱟᱨᱦᱚᱸᱭ ᱪᱤᱠᱟ ᱫᱚᱦᱲᱟᱭᱮᱫ ᱠᱟᱱᱟ, ᱱᱚᱣᱟ ᱵᱚᱱᱫᱚᱵᱚᱥ ᱫᱚᱭ ᱫᱤᱥᱟᱹ ᱟᱹᱨᱩᱭᱮᱫ ᱠᱟᱱᱟ᱾ ᱟᱨᱦᱚᱸ ᱩᱱᱠᱩ ᱪᱤᱠᱟ ᱦᱚᱪᱚ ᱫᱤᱥᱟᱹ ᱦᱚᱪᱚᱭᱮᱫ ᱠᱚᱣᱟ ᱠᱤ ᱪᱮᱫᱟᱜ ᱡᱟᱹᱨᱩᱲ ᱠᱟᱱᱟ ᱱᱚᱣᱟ ᱵᱚᱱᱫᱚᱵᱚᱥ ᱫᱚ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱥᱟᱹᱨᱤᱜᱮ ᱰᱤᱭᱩᱴᱮᱨᱳᱱᱚᱢᱤ ᱨᱮᱭᱟᱜ 5 ᱨᱮᱭᱟᱜ 1 ᱠᱷᱚᱱ 21 ᱵᱚᱱ ᱯᱟᱲᱦᱟᱣ ᱞᱮᱱᱠᱷᱟᱱ, ᱚᱠᱟ 10 ᱦᱩᱠᱩᱢ ᱵᱚᱱ ᱧᱟᱢᱮᱫ ᱠᱟᱱ ᱮᱠᱥᱚᱰᱚᱥ ᱨᱮᱭᱟᱜ 20 ᱨᱮᱭᱟᱜ 1 ᱠᱷᱚᱱ 17 ᱨᱮ, ᱤᱱᱟᱹᱜᱮ ᱪᱤᱠᱟᱹᱭᱮᱫ ᱠᱟᱱᱟ, ᱩᱱᱤ ᱫᱚᱭ ᱟᱨᱦᱚᱸᱭ ᱞᱟᱹᱭ ᱫᱚᱲᱦᱟᱣ ᱟᱠᱚ ᱠᱟᱱᱟ᱾ ᱛᱚ ᱥᱟᱹᱨᱤᱜᱮ ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱪᱮᱫ ᱞᱮᱠᱟ ᱤᱥᱥᱚᱨ ᱫᱚ ᱟᱡ ᱨᱮᱱ ᱦᱚᱯᱚᱱ ᱠᱚ ᱚᱱᱟ ᱢᱤᱥᱨ ᱫᱤᱥᱚᱢ ᱠᱷᱚᱱ ᱪᱤᱠᱟᱹᱭᱮᱫ ᱠᱚᱣᱟᱭ, ᱪᱷᱟᱰᱟᱣ ᱟᱹᱜᱩᱭᱮᱫ ᱠᱚᱣᱟ᱾ ᱟᱨ ᱩᱱᱠᱩ ᱫᱚ ᱵᱚᱱ ᱧᱮᱞ ᱫᱟᱲᱮᱭᱟᱜ ᱠᱟᱱᱟ ᱠᱟᱱᱟᱱ ᱱᱟᱜᱽᱨᱟᱦᱟ ᱛᱮ ᱩᱱᱠᱩ ᱫᱚ ᱤᱫᱤ ᱞᱟᱹᱜᱤᱫ ᱪᱤᱠᱟᱹᱭᱮᱫ ᱠᱚᱣᱟ, ᱩᱱᱠᱩ ᱫᱚᱭ ᱥᱟᱯᱲᱟᱣᱮᱫ ᱠᱚᱣᱟ᱾ ᱢᱮᱱᱠᱷᱟᱱ ᱰᱟᱦᱟᱨ ᱨᱮ ᱵᱚᱱ ᱧᱮᱞᱮᱫ ᱠᱟᱱ, ᱩᱱᱠᱩ ᱫᱚᱠᱚ ᱠᱟᱨᱟᱡ ᱠᱩᱨᱩᱡᱚᱜ ᱠᱟᱱ, ᱜᱷᱟᱸᱡᱮᱲᱚᱜ ᱠᱟᱱ ᱠᱚ᱾ ᱚᱱᱟ ᱠᱟᱨᱚᱱ ᱛᱮᱜᱮ ᱩᱱᱠᱩ ᱫᱚᱠᱚ ᱪᱤᱠᱟᱹᱜ ᱠᱟᱱᱟ, ᱚᱱᱟ ᱵᱚᱱ ᱧᱮᱞ ᱫᱟᱲᱮᱭᱟᱜ ᱠᱟᱱᱟ ᱚᱦᱚᱝᱠᱟᱨ ᱨᱮ 40 ᱥᱮᱨᱢᱟ ᱩᱱᱠᱩ ᱫᱚᱠᱚ ᱪᱤᱠᱟᱹᱭ ᱠᱟᱱᱟ ᱠᱚ, ᱩᱱᱠᱩ ᱫᱚᱠᱚ ᱫᱟᱬᱟ ᱵᱟᱲᱟᱭ ᱛᱮᱜᱮ ᱠᱚ ᱛᱟᱦᱮᱱ ᱠᱟᱱᱟ ᱠᱚ᱾ ᱟᱨ ᱚᱱᱟ ᱠᱟᱱᱟᱱ ᱫᱤᱥᱚᱢ ᱛᱮ ᱚᱦᱚ ᱜᱮᱠᱚ ᱪᱤᱠᱟᱹ ᱫᱟᱲᱮᱭᱟᱜ ᱠᱟᱱᱟ, ᱥᱮᱴᱮᱨ ᱛᱤᱭᱳᱜ ᱫᱟᱲᱮᱭᱟᱜ ᱠᱟᱱᱟ᱾ ᱵᱤᱪᱠᱚᱢ ᱚᱱᱟ 40 ᱥᱮᱨᱢᱟ ᱛᱟᱭᱚᱢ ᱜᱮ ᱩᱱᱠᱩ ᱫᱚᱠᱚ ᱪᱤᱠᱟᱹ ᱫᱟᱲᱮᱭᱟᱜ ᱠᱟᱱᱟ, ᱚᱸᱰᱮ ᱠᱚ ᱥᱮᱴᱮᱨ ᱫᱟᱲᱮᱭᱟᱜ ᱠᱟᱱᱟ᱾ ᱠᱷᱟᱱ ᱜᱮ ᱱᱚᱰᱮ ᱫᱚ ᱵᱚᱱ ᱧᱮᱞ ᱞᱮᱠᱷᱟᱡ, ᱡᱮᱱᱮᱥᱤᱥ ᱨᱮᱭᱟᱜ 12 ᱨᱮᱭᱟᱜ 7 ᱵᱚᱱ ᱱᱚᱰᱮ ᱵᱚᱱ ᱯᱟᱲᱦᱟᱣ ᱞᱮᱠᱷᱟᱡ, ᱱᱚᱰᱮ ᱢᱮᱱᱮᱫ ᱠᱟᱱ ᱜᱮᱭᱟ, ᱠᱷᱟᱱ ᱯᱨᱚᱵᱷᱩ ᱫᱚ ᱟᱵᱨᱟᱦᱟᱢ ᱴᱷᱮᱱ ᱥᱚᱫᱚᱨᱮᱱ ᱛᱮ ᱢᱮᱱ ᱠᱮᱫᱟ, ᱟᱢ ᱨᱮᱱ ᱵᱚᱸᱥ ᱜᱮ ᱱᱚᱣᱟ ᱫᱤᱥᱚᱢ ᱫᱚᱧ ᱮᱢᱟ ᱠᱚᱣᱟ᱾ ᱟᱨ ᱚᱸᱰᱮ ᱢᱤᱫᱴᱮᱱ ᱯᱤᱸᱰᱟᱹᱭ ᱵᱮᱱᱟᱣ ᱠᱮᱫᱟ ᱟᱨ ᱢᱮᱱᱫᱟ ᱚᱸᱰᱮ ᱟᱡ ᱴᱷᱮᱱᱮ ᱥᱚᱫᱚᱨᱮᱱ ᱯᱨᱚᱵᱷᱩ ᱧᱩᱛᱩᱢ ᱛᱮ᱾ ᱟᱨ ᱚᱱᱮ ᱵᱚᱱ ᱧᱮᱞ ᱫᱟᱲᱮᱭᱟᱜ ᱠᱟᱱᱟ, ᱡᱮᱱᱮᱥᱤᱥ ᱨᱮᱭᱟᱜ ᱯᱩᱛᱷᱤ ᱨᱮᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱟᱵᱨᱟᱦᱟᱢᱮ ᱵᱟᱪᱷᱟᱣ ᱦᱚᱪᱚᱜ ᱠᱟᱱᱟ᱾ ᱟᱨ ᱩᱱᱤ ᱴᱷᱮᱱ ᱥᱚᱫᱚᱨ ᱮᱱᱛᱮ ᱟᱵᱨᱟᱦᱟᱢ ᱫᱚ, ᱩᱱᱤ ᱫᱚᱭ ᱪᱤᱠᱟᱹᱭ ᱠᱟᱱᱟ, ᱩᱱᱤ ᱥᱚᱫᱚᱨ ᱥᱟᱢᱟᱝ ᱤᱫᱤ ᱛᱮ ᱚᱸᱰᱮ ᱫᱚ ᱯᱤᱸᱰᱟᱹ ᱢᱤᱫᱴᱮᱡ ᱵᱮᱱᱟᱣ ᱦᱚᱪᱚᱜ ᱠᱟᱱᱟ, ᱛᱟᱠᱤ ᱩᱱᱤ ᱴᱷᱮᱱ ᱢᱤᱫᱴᱮᱡ ᱵᱚᱱᱫᱳᱵᱚᱥ ᱛᱚᱞᱚᱜᱚᱜ ᱠᱟᱱᱟ᱾ ᱟᱨ ᱱᱚᱣᱟ ᱵᱚᱱᱫᱳᱵᱚᱥ ᱟᱹᱰᱤ ᱜᱮ ᱡᱟᱹᱨᱩᱲ ᱛᱟᱦᱮᱸ ᱞᱮᱱᱟ᱾ ᱟᱨ ᱚᱱᱠᱟ ᱜᱮ ᱵᱚᱱ ᱧᱮᱞ ᱠᱷᱟᱱ ᱚᱸᱰᱮ ᱮᱠᱥᱚᱰᱚᱥ ᱨᱮᱭᱟᱜ 12 ᱨᱮᱭᱟᱜ 25 ᱦᱚᱸᱭ ᱢᱮᱱᱮᱫ ᱠᱟᱱᱟ, ᱟᱨ ᱯᱨᱚᱵᱷᱩᱭᱮ ᱢᱮᱱ ᱠᱮᱫ ᱞᱮᱠᱟ ᱟᱯᱮᱭᱮ ᱮᱢᱟ ᱯᱮᱭᱟ, ᱫᱤᱥᱚᱢ ᱨᱮᱯᱮ ᱵᱚᱞᱚ, ᱢᱮᱱᱠᱷᱟᱱ ᱱᱚᱰᱮ ᱢᱮᱱᱮᱫ ᱠᱟᱱᱟ, ᱵᱚᱞᱚ ᱞᱮᱱ ᱨᱮᱦᱚᱸ ᱚᱱᱟ ᱥᱮᱣᱟ ᱠᱟᱹᱢᱤ ᱫᱚᱯᱮ ᱪᱤᱠᱟᱹᱭᱟ, ᱢᱟᱱᱟᱣ ᱤᱫᱤᱭᱟ᱾ ᱥᱟᱹᱨᱤᱜᱮ ᱱᱚᱣᱟ ᱵᱚᱱᱫᱳᱵᱚᱥ ᱨᱮᱭᱟᱜ ᱢᱤᱫᱴᱮᱱ ᱯᱩᱛᱷᱤ, ᱡᱮᱥᱮ ᱢᱟᱦᱟᱥᱚᱭ ᱥᱤᱝᱨᱟᱹᱭ ᱢᱮᱱ ᱠᱮᱫ, ᱠᱤ ᱚᱱᱟ ᱫᱚ ᱫᱷᱤᱨᱤ ᱨᱮᱭᱟᱜ ᱵᱟᱨᱭᱟ ᱥᱤᱞᱟᱹᱴ ᱨᱮ ᱪᱤᱠᱟᱹᱣ ᱟᱠᱟᱫ ᱛᱟᱦᱮᱱᱟᱭ, ᱤᱥᱥᱚᱨ ᱫᱚᱭ ᱚᱞ ᱠᱟᱛᱮ ᱢᱚᱥᱮ ᱫᱚᱭ ᱮᱢ ᱠᱟᱫᱮ ᱛᱟᱦᱮᱱᱟ᱾ ᱟᱨ ᱚᱱᱟ ᱫᱚ ᱵᱚᱱᱫᱳᱵᱚᱥ ᱱᱚᱣᱟ ᱜᱮ ᱛᱟᱦᱮᱸ ᱞᱮᱱᱟ, ᱡᱮᱢᱚᱱ ᱩᱱᱠᱩ ᱤᱥᱥᱚᱨᱟᱜ ᱥᱟᱹᱨᱤ ᱠᱟᱛᱷᱟ ᱠᱷᱚᱱ ᱵᱟᱠᱚ ᱜᱷᱟᱸᱡᱮᱲᱚᱜ ᱢᱟ, ᱵᱤᱪᱠᱚᱢ ᱚᱱᱟ ᱠᱚ ᱪᱤᱠᱟᱹᱭ ᱯᱩᱨᱟᱹᱣ ᱢᱟ, ᱟᱨ ᱩᱱᱠᱩ ᱡᱮᱢᱚᱱ ᱚᱠᱟᱭ ᱠᱤᱨᱭᱟᱹᱣ ᱠᱟᱜ ᱛᱟᱦᱮᱱ ᱟᱨ ᱚᱠᱟ ᱦᱩᱠᱩᱢ ᱵᱟᱛᱟᱣ ᱞᱟᱹᱜᱤᱫ ᱩᱱᱠᱩᱭ ᱮᱢ ᱠᱟᱜ ᱠᱚ ᱛᱟᱦᱮᱱ, ᱡᱮᱢᱚᱱ ᱚᱱᱟ ᱢᱚᱡᱽ ᱞᱮᱠᱟ ᱛᱮᱠᱚ ᱵᱟᱛᱟᱣ ᱠᱟᱛᱮ ᱚᱱᱟ ᱠᱟᱱᱟᱱ ᱫᱤᱥᱚᱢ ᱛᱮᱠᱚ ᱥᱮᱱ ᱫᱟᱲᱮᱭᱟᱜ᱾ ᱟᱨ ᱚᱱᱮ ᱚᱱᱟ ᱜᱮ ᱱᱚᱣᱟ ᱫᱚ 10 ᱦᱩᱠᱩᱢ ᱫᱚᱭ ᱞᱟᱹᱭᱮᱫ ᱠᱟᱱᱟ, ᱱᱚᱣᱟ ᱵᱚᱱᱫᱳᱵᱚᱥ ᱨᱮᱭᱟᱜ ᱢᱤᱫᱴᱮᱱ ᱯᱩᱛᱷᱤ ᱫᱚ᱾ ᱟᱨ ᱚᱱᱮ ᱚᱱᱠᱟ ᱜᱮ ᱢᱮᱱᱮᱫ ᱠᱟᱱᱟ ᱱᱚᱰᱮ ᱫᱚ, ᱱᱚᱣᱟ ᱠᱟᱱ ᱜᱮᱭᱟ, ᱤᱥᱥᱚᱨᱟᱜ ᱫᱩᱞᱟᱹᱲ ᱮ ᱥᱚᱫᱚᱨᱮᱫ ᱠᱟᱱ ᱜᱮᱭᱟ᱾ ᱟᱨ ᱱᱚᱣᱟ ᱜᱮ ᱢᱮᱱᱫᱟ, ᱱᱚᱣᱟ ᱯᱨᱤᱛᱷᱤᱵᱤ ᱨᱮᱭᱟᱜ ᱮᱛᱚᱦᱚᱵ ᱨᱮᱭᱟᱜ ᱪᱮᱫ ᱠᱟᱱᱟ, ᱚᱱᱟ ᱫᱚ ᱢᱤᱫᱴᱮᱡ ᱮᱦᱚᱵ ᱛᱮᱫ, ᱮᱛᱚᱦᱚᱵ ᱛᱮᱫ ᱠᱟᱱᱟ᱾ ᱟᱨ ᱚᱱᱟ ᱜᱮ ᱢᱮᱱᱫᱟ ᱠᱤ ᱚᱱᱟ ᱫᱚ ᱤᱥᱥᱚᱨ ᱵᱟᱵᱟ, ᱦᱚᱯᱚᱱ ᱥᱮᱞᱮᱫ ᱪᱮᱫ ᱠᱟᱱᱟ, ᱵᱟᱧᱪᱟᱣ ᱨᱮᱭᱟᱜ ᱯᱚᱱᱛᱷᱟᱭ ᱱᱚᱰᱮ ᱜᱮ ᱥᱚᱫᱚᱨᱮᱫ ᱠᱟᱱᱟ᱾ ᱟᱨ ᱚᱱᱮ ᱚᱱᱠᱟ ᱠᱟᱱᱟ, ᱱᱚᱣᱟ ᱠᱟᱱ ᱜᱮᱭᱟ ᱯᱩᱛᱷᱤ ᱡᱮ ᱠᱟᱱᱟ ᱥᱚᱭᱛᱟᱱ ᱠᱷᱚᱱ ᱟᱵᱚᱭ ᱪᱤᱠᱟ ᱫᱟᱲᱮᱭᱟᱵᱚᱱᱟ, ᱪᱷᱟᱰᱟᱣ ᱥᱮ ᱵᱟᱧᱪᱟᱣ ᱫᱟᱲᱮᱭᱟᱵᱚᱱᱟ᱾ ᱟᱜᱟᱨ ᱡᱩᱫᱤ ᱵᱚᱱ ᱚᱱᱟ ᱯᱩᱛᱷᱤ ᱨᱮᱭᱟᱜ ᱵᱚᱱᱫᱳᱵᱚᱥ ᱨᱮᱭᱟᱜ ᱡᱮ ᱯᱩᱛᱷᱤ ᱢᱮᱱᱟᱜ, ᱚᱱᱟ ᱨᱮᱭᱟᱜ ᱠᱟᱛᱷᱟ ᱞᱮᱠᱟ, ᱚᱱᱟ ᱨᱮᱭᱟᱜ ᱦᱩᱠᱩᱢ ᱞᱮᱠᱟ ᱵᱚᱱ ᱵᱟᱛᱟᱣ ᱞᱮᱠᱷᱟᱡ, ᱛᱚᱵᱮ ᱟᱵᱚ ᱵᱚᱱ ᱪᱤᱠᱟ ᱫᱟᱲᱮᱭᱟᱜᱼᱟ, ᱥᱟᱹᱨᱤᱜᱮ ᱚᱠᱟᱴᱟᱜ ᱟᱵᱚ ᱵᱚᱱ ᱢᱮᱱᱮᱫ ᱠᱟᱱ, ᱛᱟᱲᱟᱢ ᱨᱮᱵᱚᱱ ᱪᱟᱞᱟᱣ ᱤᱫᱤᱜ ᱠᱟᱱ, ᱥᱮ ᱚᱠᱟᱴᱟᱜ ᱱᱤᱛᱚᱜ ᱵᱚᱱ ᱫᱟᱹᱫᱟᱹᱲ ᱵᱚᱱ ᱮᱦᱚᱵ ᱟᱠᱟᱱ ᱥᱮᱨᱢᱟ ᱫᱤᱥᱚᱢ ᱧᱟᱢ ᱡᱚᱝ ᱞᱟᱹᱜᱤᱫ, ᱚᱱᱟᱨᱮ ᱥᱟᱹᱨᱤ ᱜᱮᱵᱚᱱ ᱪᱤᱠᱟᱹᱜᱼᱟ, ᱟᱵᱚ ᱵᱚᱱ ᱡᱤᱛᱟᱹᱜ ᱜᱮᱭᱟ᱾ ᱟᱨᱦᱚᱸ ᱱᱚᱰᱮ ᱢᱮᱱᱮᱫ ᱠᱟᱱᱟ ᱰᱤᱭᱩᱴᱨᱳᱱᱚᱢᱤ ᱨᱮᱭᱟᱜ 5 ᱨᱮᱭᱟᱜ 3 ᱨᱮ, ᱱᱚᱰᱮ ᱢᱮᱱᱫᱟ, ᱟᱵᱚᱨᱮᱱ ᱦᱟᱯᱲᱟᱢ ᱠᱚ ᱛᱩᱞᱩᱡ ᱯᱨᱚᱵᱷᱩ ᱫᱚ ᱚᱱᱟ ᱵᱚᱱᱫᱚᱵᱚᱥ ᱪᱤᱠᱟᱹ ᱞᱮᱫᱟ? ᱵᱟᱭ ᱵᱟᱸᱫᱷᱟᱣ ᱞᱮᱫᱟ, ᱢᱮᱱᱠᱷᱟᱱ ᱟᱵᱚ ᱛᱩᱞᱩᱡ ᱜᱮ ᱚᱱᱮ ᱚᱠᱚᱭ ᱴᱷᱮᱱᱮ ᱱᱚᱰᱮ ᱥᱟᱢᱟᱝ ᱠᱚ ᱡᱤᱣᱤᱫ ᱜᱮ ᱢᱮᱱᱟᱜ ᱵᱚᱱ᱾ ᱛᱤᱱᱟᱹᱜ ᱥᱟᱱᱟᱢ ᱠᱚ ᱱᱚᱰᱮ ᱢᱮᱱᱫᱟ ᱡᱤᱣᱤᱫ ᱜᱮ ᱢᱮᱱᱟᱜ ᱵᱚᱱ᱾ ᱛᱚ ᱱᱚᱣᱟ ᱵᱚᱱᱫᱚᱵᱚᱥ ᱫᱚ ᱟᱵᱚ ᱠᱚ ᱞᱟᱹᱜᱤᱫ ᱜᱮ᱾ ᱡᱮᱢᱚᱱ ᱩᱱ ᱥᱚᱢᱚᱭ ᱦᱟᱯᱲᱟᱢ ᱠᱚ ᱥᱟᱞᱟᱜ ᱵᱚᱱᱫᱷᱟᱣ ᱞᱮᱫᱟ, ᱟᱨ ᱱᱚᱣᱟ ᱵᱚᱱᱫᱚᱵᱚᱥ ᱨᱮᱭᱟᱜ ᱯᱩᱛᱷᱤ ᱫᱚ ᱤᱥᱨᱟᱭᱮᱞ ᱵᱷᱳᱨ ᱞᱟᱹᱜᱤᱫ ᱫᱚ ᱵᱟᱝ, ᱵᱤᱪᱠᱟᱢ ᱱᱤᱛᱚᱜ ᱟᱵᱚ ᱛᱤᱱᱟᱹᱜ ᱢᱮᱱᱟᱜ ᱵᱚᱱ ᱢᱟᱱᱣᱟ ᱱᱚᱣᱟ ᱫᱷᱟᱹᱨᱛᱤ ᱨᱮ, ᱚᱠᱟ ᱢᱚᱥᱮ ᱦᱚᱛᱮ ᱛᱮ ᱮᱢ ᱦᱚᱪᱚ ᱞᱮᱱ ᱩᱱ ᱥᱚᱢᱚᱭ, ᱛᱚ ᱱᱤᱭᱟᱹ ᱥᱚᱢᱚᱭ ᱨᱮᱦᱚᱸ ᱟᱵᱚ ᱞᱟᱹᱜᱤᱫ ᱟᱹᱰᱤ ᱡᱟᱹᱨᱩᱲ ᱠᱟᱱᱟ, ᱡᱮᱢᱚᱱ ᱥᱚᱭᱛᱟᱱ ᱴᱷᱮᱱ ᱠᱷᱚᱱ ᱵᱚᱱ ᱪᱤᱠᱟ ᱫᱟᱲᱮᱭᱟᱜᱼᱟ, ᱡᱤᱛᱟᱹᱣ ᱫᱟᱲᱮᱭᱟᱜᱼᱟ᱾ ᱟᱹᱰᱤ ᱢᱚᱡᱽ ᱵᱚᱱ ᱟᱸᱡᱚᱢ ᱠᱮᱫᱟ ᱵᱚᱱᱫᱚᱵᱚᱥ ᱨᱮᱭᱟᱜ ᱢᱤᱫᱴᱮᱱ ᱯᱩᱛᱷᱤ᱾ ᱱᱚᱣᱟ ᱵᱚᱱᱫᱚᱵᱚᱥ ᱛᱤᱨᱮ ᱵᱚᱱ ᱜᱟᱞᱢᱟᱨᱟᱜ ᱠᱟᱱ ᱠᱷᱟᱱ, ᱱᱚᱣᱟ ᱜᱮ ᱵᱩᱡᱷᱟᱹᱜ ᱠᱟᱱᱟ ᱵᱚᱞᱮ ᱤᱥᱥᱚᱨ ᱫᱚ ᱟᱡ ᱨᱮᱱ ᱦᱚᱲ ᱠᱚ ᱥᱟᱶᱛᱮ ᱢᱤᱫᱴᱮᱱ ᱥᱚᱢᱵᱚᱱᱫᱷ ᱫᱚᱦᱚᱭ ᱢᱮᱱᱮᱫ ᱠᱟᱱᱟ᱾ ᱟᱨ ᱥᱚᱢᱵᱚᱱᱫᱷ ᱫᱚᱦᱚᱭ ᱨᱮᱭᱟᱜ ᱢᱚᱛᱞᱚᱵ ᱱᱚᱣᱟ ᱜᱮ ᱦᱩᱭᱩᱜ ᱠᱟᱱᱟ, ᱤᱥᱥᱚᱨᱮ ᱠᱷᱚᱡᱚᱜ ᱠᱟᱱᱟ ᱩᱱᱠᱩ ᱪᱤᱠᱟ ᱠᱚ ᱵᱟᱧᱪᱟᱣ ᱠᱚᱣᱟ, ᱩᱱᱠᱩᱣᱟᱜ ᱡᱤᱭᱚᱱ ᱨᱮ ᱵᱷᱟᱹᱞᱟᱹᱭ ᱪᱤᱠᱟᱭ᱾ ᱱᱚᱜᱼᱚ ᱱᱚᱣᱟ ᱠᱟᱱ ᱜᱮᱭᱟ ᱟᱥᱚᱞ ᱛᱮᱫ ᱫᱚ᱾ ᱟᱨ ᱡᱩᱫᱤ ᱱᱚᱜᱼᱚ ᱱᱚᱣᱟ ᱤᱥᱥᱚᱨᱟᱜ ᱯᱚᱱᱛᱷᱟ ᱚᱠᱟᱴᱟᱜ ᱢᱟᱱᱣᱟ ᱡᱤᱭᱚᱱ ᱨᱮ ᱥᱮ ᱤᱥᱨᱟᱭᱮᱞ ᱠᱚᱣᱟᱜ ᱡᱤᱭᱚᱱ ᱨᱮ ᱵᱷᱟᱹᱞᱟᱹᱭ ᱥᱮ ᱵᱟᱧᱪᱟᱣ ᱠᱚ ᱨᱮᱭᱟᱜ ᱚᱱᱟ ᱟᱥᱚᱞ ᱛᱮᱫ ᱜᱮ ᱵᱟᱝ ᱦᱩᱭᱩᱜ ᱠᱷᱟᱡ, ᱛᱚᱵᱮ ᱫᱚ ᱵᱚᱱᱫᱚᱵᱚᱥ ᱨᱮᱭᱟᱜ ᱡᱟᱦᱟᱱ ᱢᱟᱱᱮ ᱵᱟᱝ ᱦᱩᱭᱩᱜ ᱠᱟᱱᱟ᱾ ᱚᱱᱟᱛᱮ ᱱᱚᱰᱮ ᱵᱚᱱ ᱧᱮᱞ ᱞᱮᱠᱷᱟᱡ, ᱤᱥᱥᱚᱨ ᱫᱚ ᱡᱟᱣᱜᱮ ᱚᱱᱟ ᱵᱚᱱᱫᱚᱵᱚᱥ ᱮ ᱟᱹᱨᱩᱭᱮᱫ ᱠᱟᱱᱟᱭ, ᱫᱤᱥᱟᱹ ᱦᱚᱪᱚᱭᱮᱫ ᱠᱚᱣᱟᱭ, ᱢᱮᱱ ᱠᱮᱭᱟ ᱵᱚᱱ, ᱫᱤᱥᱟᱹ ᱦᱚᱪᱚᱭᱮᱫ ᱠᱚᱣᱟᱭ᱾ ᱢᱤᱥᱚᱨ ᱠᱷᱚᱡ ᱮ ᱩᱰᱩᱠ ᱠᱮᱫ ᱠᱚ ᱠᱷᱟᱡ, ᱟᱨᱦᱚᱸᱭ ᱫᱤᱥᱟᱹ ᱦᱚᱪᱚᱭᱮᱫ ᱠᱚᱣᱟ ᱵᱚᱞᱮ, ᱧᱮᱞ ᱯᱮ, ᱟᱯᱮᱭᱟᱜ ᱨᱟᱜ ᱤᱧ ᱟᱸᱡᱚᱢ ᱠᱮᱫᱟ ᱟᱨ ᱤᱧ ᱩᱰᱩᱠ ᱟᱹᱜᱩ ᱠᱮᱫ ᱯᱮᱭᱟ᱾ ᱟᱨ ᱱᱤᱛᱚᱜ ᱫᱚ ᱟᱹᱭᱩᱨᱮᱫ ᱠᱚᱣᱟ ᱚᱠᱟ ᱥᱮᱫ? ᱚᱱᱟ ᱠᱟᱱᱟᱱ ᱫᱤᱥᱚᱢ ᱥᱮᱫ ᱟᱹᱭᱩᱨᱮᱫ ᱠᱚᱣᱟ᱾ ᱚᱱᱟ ᱵᱷᱟᱹᱜᱤ ᱫᱤᱥᱚᱢ, ᱚᱱᱮ ᱛᱚᱣᱟ ᱫᱩᱢᱩᱨ ᱛᱮ ᱟᱹᱛᱩᱜ ᱠᱟᱱ ᱫᱤᱥᱚᱢ, ᱚᱸᱰᱮ ᱱᱩᱠᱩ ᱫᱚ ᱴᱷᱟᱹᱭ ᱮᱢᱟ ᱠᱚ ᱞᱟᱹᱜᱤᱫ᱾ ᱱᱚᱰᱮ ᱢᱮᱱᱮᱫ ᱠᱟᱱᱟ, ᱫᱷᱟᱹᱨᱛᱤ ᱨᱮᱦᱮᱫ ᱟᱹᱣᱨᱤ ᱠᱷᱚᱱ ᱜᱮ ᱤᱥᱥᱚᱨ ᱵᱟᱵᱟ ᱟᱨ ᱩᱱᱤ ᱨᱮᱱ ᱦᱚᱯᱚᱱ ᱫᱚ ᱟᱹᱠᱤᱱ ᱵᱟᱱᱟ ᱦᱚᱲ ᱢᱤᱫᱴᱮᱱ ᱵᱚᱱᱫᱚᱵᱚᱥ ᱠᱤᱱ ᱵᱮᱱᱟᱣ ᱠᱮᱫᱟ, ᱡᱮ ᱢᱟᱱᱣᱟ ᱠᱤᱱ ᱪᱤᱠᱟ ᱠᱚ ᱵᱟᱧᱪᱟᱣ ᱟᱨ ᱩᱱᱤ ᱥᱚᱭᱛᱟᱱᱟᱜ ᱛᱤ ᱠᱷᱚᱡ ᱡᱮᱢᱚᱱ ᱪᱷᱟᱰᱟᱣ ᱠᱚ ᱧᱟᱢ ᱫᱟᱲᱮᱭᱟᱜ ᱢᱟᱱᱣᱟ ᱫᱚ᱾ ᱟᱨ ᱵᱚᱱ ᱧᱮᱞᱮᱫ ᱠᱟᱱ, ᱚᱱᱟ ᱫᱚ ᱛᱟᱭᱚᱢ ᱛᱮ ᱪᱤᱠᱟᱹᱜ ᱠᱟᱱᱟ, ᱚᱱᱟ ᱫᱚ ᱯᱩᱨᱟᱹᱜ ᱠᱟᱱᱟ᱾ ᱡᱤᱥᱩ ᱢᱟᱹᱥᱤ ᱱᱚᱛᱮ ᱦᱤᱡᱩᱜ ᱠᱟᱱ, ᱩᱱᱤ ᱪᱤᱠᱟᱹᱜ ᱠᱟᱱᱟᱭ? ᱟᱭᱟᱜ ᱡᱤᱣᱤ ᱟᱞᱟᱭ ᱠᱟᱱ, ᱜᱩᱡᱩᱜ ᱠᱟᱱᱟᱭ, ᱚᱱᱟ ᱠᱨᱩᱥ ᱠᱟᱴ ᱨᱮ ᱥᱚᱭᱛᱟᱱ ᱫᱚᱭ ᱵᱷᱟᱜᱟᱣ ᱦᱚᱪᱚᱜ ᱠᱟᱱ᱾ ᱟᱫᱚ ᱱᱚᱜᱼᱚ ᱱᱚᱝᱠᱟᱱᱟᱜ ᱜᱚᱜ ᱟᱜ ᱠᱚ ᱵᱚᱱᱫᱚᱵᱚᱥ ᱠᱚ ᱢᱟᱱᱣᱟ ᱞᱟᱹᱜᱤᱫ ᱯᱚᱱᱛᱷᱟᱣ ᱠᱟᱱ ᱥᱮ ᱯᱚᱱᱛᱷᱟ ᱦᱩᱭ ᱠᱟᱱ, ᱡᱮᱢᱚᱱ ᱢᱟᱱᱣᱟ ᱪᱤᱠᱟ ᱫᱟᱲᱮᱭᱟᱜᱼᱟ, ᱵᱟᱧᱪᱟᱣ ᱫᱟᱲᱮᱭᱟᱜᱼᱟ᱾ ᱱᱚᱰᱮ ᱵᱚᱱ ᱧᱮᱞ ᱞᱮᱠᱷᱟᱱ ᱢᱩᱥᱟᱹᱣᱟᱜ ᱡᱤᱭᱚᱱ, ᱩᱱᱤ ᱡᱟᱣᱜᱮ ᱩᱱᱤ ᱫᱚ ᱤᱥᱨᱟᱭᱮᱞ ᱠᱚ ᱵᱟᱨᱮ ᱵᱟᱨᱮ ᱫᱚᱦᱲᱟᱣ ᱠᱚ ᱠᱟᱱᱟ ᱡᱮ ᱦᱩᱠᱩᱢ ᱫᱚᱦᱚᱭ ᱢᱮᱱᱛᱮ, ᱤᱥᱥᱚᱨ ᱪᱮᱫ ᱮ ᱜᱚᱜ ᱟᱠᱟᱫ ᱚᱱᱟ ᱠᱚ ᱫᱤᱥᱟᱹ ᱦᱚᱪᱚᱭᱮᱫ ᱠᱚᱣᱟ᱾ ᱢᱮᱱᱠᱷᱟᱱ ᱱᱩᱠᱩ ᱤᱥᱨᱟᱭᱮᱞ ᱠᱚ ᱩᱱᱟᱹᱜ ᱜᱮᱠᱚ ᱠᱟᱹᱴᱷᱩᱣᱟᱹ ᱢᱚᱱᱮ ᱠᱚ ᱛᱟᱦᱮᱸ ᱠᱟᱱᱟ, ᱚᱠᱚᱭ ᱫᱚ ᱮᱴᱟᱜ ᱫᱮᱵᱤ ᱫᱮᱵᱟ ᱥᱮᱫ ᱜᱮᱠᱚ ᱜᱷᱟᱸᱡᱮᱲᱚᱜ ᱠᱟᱱ, ᱮᱴᱟᱜ ᱡᱟᱹᱛ ᱥᱮᱫ ᱜᱮᱠᱚ ᱢᱤᱫᱚᱜ ᱠᱟᱱ, ᱢᱮᱱᱠᱷᱟᱱ ᱤᱥᱥᱚᱨ ᱫᱚ ᱩᱱᱠᱩ ᱢᱤᱫᱴᱮᱡ ᱵᱟᱪᱷᱟᱣ ᱟᱠᱟᱫ ᱠᱚᱣᱟᱭ᱾ ᱟᱹᱰᱤ ᱥᱟᱸᱜᱮ ᱠᱚ ᱛᱟᱦᱮᱸ ᱠᱟᱱ ᱢᱮᱱᱛᱮ ᱫᱚ ᱵᱟᱝ, ᱛᱷᱚᱲᱟ ᱜᱮᱠᱚ ᱛᱟᱦᱮᱸ ᱠᱟᱱᱟ᱾ ᱩᱱᱤ ᱫᱚᱭ ᱠᱷᱚᱡᱚᱜ ᱠᱟᱱᱟ ᱱᱩᱠᱩ ᱦᱚᱲ ᱦᱚᱛᱮ ᱛᱮᱜᱮ ᱤᱧᱟᱹᱜ ᱯᱚᱱᱛᱷᱟ ᱫᱚ ᱪᱤᱠᱟᱹᱜᱼᱟ, ᱯᱩᱨᱟᱹᱜᱼᱟ᱾ ᱱᱚᱣᱟ ᱢᱮᱱᱛᱮ ᱤᱥᱥᱚᱨ ᱫᱚ ᱩᱱᱠᱩ ᱪᱤᱠᱟᱹ ᱵᱟᱪᱷᱟᱣ ᱞᱮᱫ ᱠᱚᱣᱟ᱾ ᱢᱮᱱᱠᱷᱟᱡ ᱛᱮᱦᱮᱧᱟᱜ ᱫᱤᱱ ᱨᱮᱵᱚᱱ ᱧᱮᱞ ᱞᱮᱠᱷᱟᱡ, ᱟᱵᱚ ᱚᱠᱚᱭ ᱫᱚ ᱤᱥᱥᱚᱨᱟᱜ ᱢᱟᱱᱞᱚ ᱦᱩᱠᱩᱢ ᱠᱚᱵᱚᱱ ᱫᱚᱦᱚᱭᱮᱫ ᱠᱟᱱ, ᱮᱸᱰᱮᱠᱷᱟᱱ ᱟᱵᱚ ᱫᱚ ᱩᱱᱤ ᱨᱮᱱ ᱵᱟᱪᱷᱟᱣ ᱦᱚᱲ ᱵᱚᱱ ᱦᱩᱭᱩᱜᱼᱟ᱾ ᱟᱨ ᱵᱟᱠᱷᱟᱱ ᱩᱱᱤᱭᱟᱜ ᱦᱩᱠᱩᱢ ᱠᱚ ᱵᱟᱵᱚᱱ ᱫᱚᱦᱚᱭᱮᱫ ᱠᱟᱱ ᱠᱷᱟᱡ, ᱮᱸᱰᱮᱠᱷᱟᱱ ᱟᱵᱚ ᱦᱚᱸ ᱩᱱᱠᱩ ᱤᱥᱨᱟᱭᱮᱞᱤ ᱞᱮᱠᱟᱜᱮ ᱮᱴᱟᱜ ᱫᱮᱵᱤ ᱫᱮᱣᱛᱟ ᱵᱚᱱ ᱚᱛᱚᱝᱮᱫ ᱠᱚᱣᱟ, ᱩᱱᱠᱩ ᱵᱚᱱ ᱵᱟᱛᱟᱣᱮᱫ ᱠᱚᱣᱟ᱾ ᱚᱱᱟᱛᱮ ᱥᱚᱥᱛᱚᱨ ᱵᱚᱱ ᱯᱟᱲᱦᱟᱣᱮᱫ ᱠᱟᱱ ᱠᱷᱟᱡ ᱵᱚᱱ ᱧᱟᱢᱟ ᱱᱚᱣᱟ ᱜᱮ, ᱤᱧ ᱯᱮ ᱫᱩᱞᱟᱹᱲ ᱤᱫᱤᱧ ᱠᱟᱱ ᱠᱷᱟᱡ ᱤᱧᱟᱹᱜ ᱦᱩᱠᱩᱢ ᱪᱤᱠᱟᱹᱭ ᱯᱮ, ᱫᱚᱦᱚᱭ ᱯᱮ᱾ ᱚᱱᱮ ᱚᱱᱟ ᱡᱟᱹᱨᱩᱲᱟ᱾ ᱟᱨ ᱚᱱᱠᱟ ᱞᱮᱠᱟ ᱛᱮᱜᱮ ᱟᱵᱚ ᱫᱚ ᱤᱥᱥᱚᱨ ᱨᱮ ᱛᱟᱦᱮᱸ ᱠᱟᱱ ᱵᱚᱱ ᱛᱟᱦᱮᱱᱟ᱾ ᱱᱤᱛᱚᱜ ᱵᱚᱱ ᱪᱮᱫᱟ ᱵᱩᱫᱷᱵᱟᱨ ᱦᱤᱞᱳᱜ ᱯᱟᱴ᱾ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱩᱱᱤ ᱨᱮᱱ ᱵᱤᱥᱮᱥ ᱦᱚᱲ ᱠᱚ᱾ ᱟᱫᱚ ᱩᱱᱤ ᱨᱮᱱ ᱵᱤᱥᱮᱥ ᱦᱚᱲ ᱠᱚᱫᱚ ᱚᱠᱚᱭ ᱠᱚ ᱠᱟᱱᱟ, ᱱᱚᱣᱟ ᱵᱤᱥᱚᱭ ᱛᱮ ᱢᱟᱦᱟᱥᱚᱭ ᱥᱤᱝᱨᱟᱹᱭ ᱱᱚᱣᱟᱭ ᱯᱩᱥᱴᱟᱹᱣ ᱟᱵᱚᱱᱟ᱾ ᱵᱩᱫᱷᱵᱟᱨ ᱦᱤᱞᱳᱜ ᱨᱮᱱᱟᱜ ᱵᱚᱦᱚᱜ ᱠᱟᱛᱷᱟ ᱵᱚᱱ ᱧᱮᱞ ᱫᱟᱲᱮᱭᱟᱜ ᱠᱟᱱᱟ, ᱢᱤᱫᱴᱮᱱ ᱵᱤᱥᱮᱥ ᱦᱚᱲ ᱠᱚ᱾ ᱟᱨ ᱱᱚᱰᱮ ᱛᱤᱨᱮ ᱤᱥᱨᱟᱭᱮᱞ ᱡᱟᱹᱛ ᱚᱠᱛᱮ, ᱛᱤᱨᱮ ᱵᱩᱨᱩ ᱨᱮ ᱥᱮ ᱛᱤᱨᱮ ᱜᱟᱡᱟᱲ ᱨᱮᱠᱚ ᱛᱟᱦᱮᱸ ᱠᱟᱱᱟ ᱟᱨ ᱩᱱᱠᱩᱣᱟᱜ ᱵᱮᱣᱦᱟᱨ ᱫᱚ ᱪᱮᱫ ᱞᱮᱠᱟ ᱛᱟᱦᱮᱸ ᱠᱟᱱᱟ? ᱟᱨ ᱵᱚᱱ ᱵᱟᱰᱟᱭ ᱜᱮᱭᱟ ᱥᱟᱹᱨᱤᱜᱮ ᱩᱱᱠᱩᱣᱟᱜ ᱵᱮᱣᱦᱟᱨ ᱫᱚ ᱟᱹᱰᱤ ᱵᱟᱹᱲᱤᱡ ᱛᱟᱦᱮᱸ ᱠᱟᱱᱟ᱾ ᱟᱨ ᱩᱱᱠᱩ ᱫᱚ ᱢᱤᱫᱴᱮᱡ ᱡᱤᱱᱤᱥ ᱨᱮ ᱩᱱᱠᱩ ᱠᱚ ᱯᱟᱹᱛᱭᱟᱹᱜ ᱠᱟᱱ ᱛᱟᱦᱮᱱᱟ, ᱟᱹᱰᱤ ᱠᱟᱴᱷᱳᱨ ᱠᱚ ᱛᱟᱦᱮᱸ ᱠᱟᱱᱟ᱾ ᱟᱨ ᱚᱠᱟ ᱫᱚ ᱫᱮᱣ ᱫᱮᱣᱛᱟ ᱨᱮᱠᱚ ᱯᱟᱹᱛᱭᱟᱹᱜ ᱠᱟᱱ ᱛᱟᱦᱮᱱᱟ, ᱡᱟᱦᱟᱸ ᱴᱷᱮᱡ ᱜᱮ ᱠᱟᱴ ᱨᱮᱱᱟᱜ ᱫᱟᱨᱮ ᱵᱩᱴᱟᱹ ᱥᱮ ᱫᱷᱤᱨᱤ ᱥᱮ ᱡᱟᱦᱟᱱᱟᱜ ᱵᱮᱱᱟᱣ ᱠᱟᱛᱮ ᱜᱮ ᱩᱱᱠᱩ ᱫᱚᱠᱚ ᱪᱤᱠᱟᱹᱭᱮᱫ ᱠᱟᱱ ᱛᱟᱦᱮᱱᱟ, ᱯᱩᱡᱟᱹᱭᱮᱫ ᱠᱟᱱ ᱛᱟᱦᱮᱱ ᱠᱚ ᱟᱨ ᱠᱚ ᱰᱚᱵᱚᱜ ᱮᱫ ᱠᱟᱱ ᱛᱟᱦᱮᱱᱟ᱾ ᱚᱱᱟ ᱱᱤᱭᱟᱹᱛᱮ ᱤᱱᱟᱹᱜ ᱠᱮᱴᱮᱡ ᱠᱚ ᱛᱟᱦᱮᱸ ᱠᱟᱱᱟ ᱡᱮ ᱟᱠᱚᱨᱮᱱ ᱯᱟᱹᱦᱤᱞ ᱜᱤᱫᱽᱨᱟᱹ ᱩᱱᱠᱩ ᱫᱮᱣ ᱫᱮᱣᱛᱟ ᱠᱚ ᱫᱟᱬᱮᱭᱮᱫ ᱠᱚ ᱛᱟᱦᱮᱱ ᱠᱚ, ᱩᱱᱠᱩ ᱟᱠᱚᱨᱮᱱ ᱫᱮᱣ ᱫᱮᱣᱛᱟ ᱠᱩᱥᱤ ᱦᱚᱪᱚ ᱠᱚ ᱞᱟᱹᱜᱤᱫ ᱛᱮ᱾ ᱚᱱᱟ ᱱᱤᱭᱟᱹᱛᱮ ᱤᱥᱥᱚᱨ ᱩᱱᱠᱩᱭ ᱥᱟᱵᱫᱷᱟᱱᱮᱫ ᱠᱚ ᱛᱟᱦᱮᱱᱟ, ᱪᱮᱫᱟᱜ ᱡᱮ ᱟᱯᱮ ᱫᱚ ᱤᱧ, ᱟᱯᱮ ᱫᱚᱧ ᱵᱟᱪᱷᱟᱣ ᱟᱠᱟᱫ ᱯᱮᱭᱟ, ᱥᱮ ᱢᱤᱫᱴᱮᱡ ᱟᱯᱮ ᱠᱷᱟᱥ ᱦᱚᱲ ᱠᱟᱱᱟ ᱯᱮ᱾ ᱩᱱᱤ ᱫᱤᱥᱟᱹᱭᱮᱫ ᱠᱚᱣᱟ ᱡᱮ ᱚᱠᱟᱴᱟᱜ ᱚᱱᱟ ᱫᱮᱣ ᱫᱮᱣᱛᱟ ᱥᱮ ᱚᱠᱟᱴᱟᱜ ᱵᱟᱹᱲᱤᱡ ᱰᱟᱦᱟᱨ ᱠᱷᱚᱡ ᱵᱟᱧᱪᱟᱣᱮᱫ ᱠᱚ, ᱚᱱᱟ ᱱᱤᱭᱟᱹᱛᱮ ᱚᱱᱟ ᱠᱚ ᱠᱟᱹᱢᱤ ᱠᱚ ᱠᱷᱚᱡ ᱩᱱᱤ ᱚᱣᱟᱨᱮ ᱜᱚᱴᱟᱭᱮᱫᱟ᱾ ᱟᱨ ᱚᱠᱟ ᱫᱚ ᱤᱥᱨᱟᱭᱮᱞ ᱦᱚᱲ ᱡᱮᱢᱚᱱ ᱮᱴᱟᱜ ᱦᱚᱲ ᱠᱚ ᱧᱮᱞ ᱠᱚ ᱥᱟᱹᱨᱤᱜᱮ ᱟᱞᱮᱨᱮᱱ ᱤᱥᱥᱚᱨ ᱫᱚ ᱵᱟᱵᱟᱧᱪᱟᱣᱤᱡ ᱥᱮ ᱟᱨ ᱚᱠᱟ ᱫᱚ ᱥᱮᱨᱢᱟ ᱟᱨ ᱫᱷᱟᱹᱨᱛᱤ ᱵᱮᱱᱟᱣ ᱟᱠᱟᱫ᱾ ᱟᱨ ᱚᱱᱟ ᱱᱤᱭᱟᱹᱛᱮ ᱥᱟᱹᱨᱤᱜᱮ ᱟᱨ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱥᱟᱹᱨᱤᱜᱮ ᱤᱥᱨᱟᱭᱮᱞ ᱦᱚᱲ ᱥᱟᱹᱨᱤᱜᱮ ᱵᱟᱭᱵᱮᱞ ᱪᱮᱪᱮᱫ ᱨᱮᱱᱟᱜ ᱫᱚᱨᱠᱟᱨ ᱛᱟᱦᱮᱸ ᱠᱟᱱ ᱛᱟᱠᱚᱣᱟ᱾ ᱟᱨ ᱚᱠᱟᱴᱟᱜ ᱫᱚ ᱵᱩᱜᱤ ᱥᱮ ᱵᱟᱹᱲᱤᱡ ᱥᱮ ᱵᱷᱟᱹᱜᱤ ᱰᱟᱦᱟᱨ ᱥᱮ ᱵᱟᱹᱲᱤᱡ ᱰᱟᱦᱟᱨ ᱩᱱᱠᱩᱣᱟᱜ ᱡᱤᱭᱚᱱ ᱨᱮ ᱪᱮᱪᱮᱫ ᱡᱟᱹᱨᱩᱲ ᱛᱟᱦᱮᱸ ᱠᱟᱱᱟ᱾ ᱚᱱᱟ ᱱᱤᱭᱟᱹᱛᱮ ᱤᱥᱥᱚᱨ ᱟᱵᱚᱭ ᱢᱮᱛᱟ ᱵᱚᱱ ᱠᱟᱱᱟ ᱱᱚᱰᱮ᱾ ᱡᱩᱫᱤ ᱱᱟᱣᱟ ᱱᱤᱭᱚᱢ ᱨᱮ ᱟᱵᱚ ᱵᱚᱱ ᱧᱮᱞ ᱞᱮᱠᱷᱟᱡ, ᱡᱚᱦᱚᱱᱮ ᱚᱞ ᱠᱟᱜ ᱵᱷᱟᱹᱜᱤ ᱥᱚᱢᱵᱟᱫ 14 ᱨᱮᱱᱟᱜ 6 ᱨᱮ ᱱᱚᱝᱠᱟ ᱱᱚᱝᱠᱟᱭ ᱢᱮᱱᱫᱟ, ᱡᱤᱥᱩᱭ ᱢᱮᱛᱟᱭ ᱠᱟᱱᱟ, "ᱦᱚᱨ ᱛᱮᱫ ᱟᱨ ᱥᱟᱹᱨᱤᱭᱟᱜ ᱛᱮᱫ ᱟᱨ ᱡᱤᱭᱚᱱ ᱛᱮᱫ ᱫᱚ ᱤᱧ ᱠᱟᱱ ᱜᱤᱭᱟᱹᱧ᱾ ᱤᱧ ᱦᱚᱛᱮ ᱛᱮ ᱵᱟᱝᱠᱷᱟᱱ ᱚᱠᱚᱭ ᱦᱚᱸ ᱵᱟᱵᱟ ᱴᱷᱮᱱ ᱫᱚ ᱵᱟᱠᱚ ᱥᱮᱴᱮᱨᱚᱜᱼᱟ᱾" ᱟᱨ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, ᱟᱨ ᱥᱟᱹᱨᱤ ᱛᱮ ᱟᱨ ᱡᱤᱭᱚᱱ ᱛᱮ ᱫᱚ ᱚᱠᱚᱭ ᱠᱟᱱᱟᱭ? ᱵᱟᱵᱟ ᱠᱟᱱ ᱜᱮᱭᱟᱭ᱾ ᱟᱨ ᱵᱟᱵᱟ ᱪᱷᱟᱲᱟ ᱫᱚ ᱟᱨ ᱟᱵᱚ ᱚᱠᱟ ᱨᱮᱦᱚᱸ ᱟᱵᱚ ᱵᱟᱵᱚᱱ ᱪᱟᱞᱟᱣ ᱫᱟᱲᱮᱭᱟᱜᱼᱟ᱾ ᱪᱮᱫᱟᱜ ᱡᱮ ᱩᱱᱠᱩ ᱟᱵᱚ ᱵᱚᱱ ᱧᱮᱞ ᱠᱮᱫᱟ ᱡᱮ ᱤᱥᱨᱟᱭᱮᱞ ᱦᱚᱲ ᱩᱱᱠᱩ ᱥᱟᱹᱨᱤ ᱰᱟᱦᱟᱨ ᱩᱱᱠᱩ ᱠᱚ ᱦᱤᱲᱤᱧ ᱞᱮᱫᱟ᱾ ᱟᱨ ᱩᱱᱠᱩᱭ ᱢᱮᱛᱟᱣ ᱠᱚ ᱠᱟᱱᱟ ᱡᱮ ᱟᱯᱮ ᱥᱟᱹᱨᱤ ᱰᱟᱦᱟᱨ ᱨᱮ ᱦᱤᱡᱩᱜ ᱯᱮ, ᱟᱨ ᱤᱧ ᱠᱟᱱ ᱜᱤᱭᱟᱹᱧ ᱟᱯᱮ ᱨᱮᱱ ᱵᱟᱵᱟ ᱟᱨ ᱵᱟᱵᱟᱧᱪᱟᱣᱤᱡ, ᱟᱨ ᱤᱧ ᱴᱷᱮᱡ ᱟᱯᱮ ᱦᱤᱡᱩᱜ ᱯᱮ, ᱟᱨ ᱟᱯᱮ ᱯᱮ ᱦᱮᱡ ᱞᱮᱱ ᱠᱷᱟᱡ ᱟᱨ ᱟᱯᱮ ᱤᱧ ᱥᱟᱶᱛᱮ ᱚᱠᱟ ᱫᱚ ᱫᱚᱥᱟᱨ ᱫᱚᱢ ᱦᱤᱡᱩᱜ ᱨᱮ ᱢᱤᱫᱴᱮᱡ ᱟᱯᱮ ᱟᱸᱥ ᱛᱟᱦᱮᱱ ᱛᱟᱯᱮ᱾ ᱤᱥᱨᱟᱭᱮᱞᱤ ᱠᱚ ᱥᱟᱹᱨᱤᱜᱮ ᱟᱹᱰᱤ ᱵᱤᱥᱮᱥ ᱦᱚᱲ ᱠᱚ ᱛᱟᱦᱮᱸ ᱠᱟᱱᱟ᱾ ᱮᱱᱛᱮ ᱤᱥᱥᱚᱨ ᱨᱮᱱ ᱵᱟᱪᱷᱟᱣ ᱦᱚᱲ, ᱚᱱᱮ ᱤᱥᱥᱚᱨᱮ ᱠᱷᱚᱡᱚᱜ ᱠᱟᱱ ᱛᱟᱦᱮᱸᱱ ᱩᱱᱠᱩ ᱦᱚᱛᱮ ᱛᱮᱜᱮ ᱩᱱᱤᱭᱟᱜ ᱜᱚᱦᱟ ᱦᱩᱭ ᱫᱟᱲᱮᱭᱟᱜᱼᱟ ᱢᱮᱱᱛᱮ᱾ ᱱᱚᱣᱟ ᱫᱷᱟᱹᱨᱛᱤ ᱨᱮ ᱩᱱᱠᱩ ᱥᱟᱶᱛᱮ ᱵᱚᱱᱫᱚᱵᱚᱥᱮ ᱫᱚᱦᱚ ᱠᱮᱫᱟ, ᱡᱮᱢᱚᱱ ᱩᱱᱠᱩ ᱦᱚᱛᱮ ᱛᱮᱜᱮ ᱜᱚᱴᱟ ᱫᱷᱟᱹᱨᱛᱤ ᱨᱮ ᱩᱱᱤᱭᱟᱜ ᱜᱚᱦᱟ ᱦᱩᱭ ᱫᱟᱲᱮᱭᱟᱜ᱾ ᱚᱱᱮ ᱵᱮᱱᱟᱣ ᱠᱮᱫ ᱠᱚ, ᱱᱚᱣᱟ ᱫᱷᱟᱹᱨᱛᱤ ᱨᱮ ᱫᱚᱦᱚ ᱠᱮᱫ ᱠᱚ, ᱡᱮᱢᱚᱱ ᱩᱱᱤ ᱢᱤᱫ ᱜᱚᱴᱮᱡ ᱤᱥᱥᱚᱨᱟᱜ ᱜᱮ ᱡᱟᱣᱜᱮ ᱢᱚᱦᱤᱢᱟ ᱟᱨ ᱢᱟᱱ ᱦᱩᱭ ᱫᱟᱲᱮᱭᱟᱜ᱾ ᱱᱚᱰᱮ ᱢᱮᱱᱮᱫ ᱠᱟᱱᱟ ᱱᱚᱝᱠᱟ ᱞᱮᱠᱟ, ᱰᱤᱭᱩᱴᱮᱨᱳᱱᱚᱢᱤ 26 ᱨᱮᱭᱟᱜ 16 ᱠᱷᱚᱱ 19 ᱯᱟᱲᱦᱟᱣᱮᱫ ᱠᱟᱹᱱᱟᱹᱧ ᱱᱚᱰᱮ᱾ ᱢᱮᱱᱫᱟᱭ, 26 ᱨᱮᱭᱟᱜ 16 ᱠᱷᱚᱱ 19 ᱤᱧ ᱯᱟᱲᱦᱟᱣ ᱮᱫᱟ᱾ ᱛᱮᱦᱮᱧ ᱯᱨᱚᱵᱷᱩ ᱟᱯᱮ ᱨᱮᱱ ᱤᱥᱥᱚᱨ ᱫᱚ ᱱᱚᱣᱟ ᱠᱚ ᱟᱹᱨᱤ ᱟᱨ ᱵᱤᱪᱟᱹᱨ ᱠᱚ ᱫᱚᱦᱚᱭ ᱦᱩᱠᱩᱢ ᱟᱯᱮ ᱠᱟᱱᱟ᱾ ᱚᱱᱟ ᱤᱭᱟᱹᱛᱮ ᱟᱯᱮᱭᱟᱜ ᱜᱚᱴᱟ ᱚᱱᱛᱚᱨ ᱟᱨ ᱟᱯᱮᱭᱟᱜ ᱜᱚᱴᱟ ᱡᱤᱣᱤ ᱛᱮ ᱚᱱᱟ ᱠᱚ ᱫᱚᱦᱚᱭ ᱞᱟᱹᱜᱤᱫ ᱥᱚᱱᱛᱚᱨᱚᱜ ᱯᱮ᱾ ᱤᱥᱨᱟᱭᱮᱞᱤ ᱠᱚ ᱦᱚᱸᱜᱼᱚ ᱱᱚᱣᱟᱭ ᱢᱮᱛᱟ ᱠᱚ ᱠᱟᱱ ᱢᱩᱥᱟᱹ ᱫᱚ, ᱛᱮᱦᱮᱧ ᱟᱯᱮ ᱫᱚ ᱯᱨᱚᱵᱷᱩ ᱨᱮᱭᱟᱝ ᱯᱮ ᱜᱚᱜ ᱟᱠᱟᱫᱟ, ᱵᱟᱝᱢᱟ ᱩᱱᱤ ᱜᱮ ᱟᱯᱮ ᱨᱮᱱ ᱤᱥᱥᱚᱨ ᱫᱚ, ᱟᱨ ᱩᱱᱤᱭᱟᱜ ᱦᱚᱨ ᱠᱚᱨᱮ ᱯᱮ ᱛᱟᱲᱟᱢᱟ, ᱩᱱᱤᱭᱟᱜ ᱟᱹᱨᱤ ᱠᱚ ᱟᱨ ᱩᱱᱤᱭᱟᱜ ᱦᱩᱠᱩᱢ ᱠᱚ ᱟᱨ ᱩᱱᱤᱭᱟᱜ ᱵᱤᱪᱟᱹᱨ ᱠᱚᱯᱮ ᱫᱚᱦᱚᱭᱟ, ᱟᱨ ᱩᱱᱤᱭᱟᱜ ᱟᱲᱟᱝ ᱯᱮ ᱦᱮᱛᱟᱣ ᱛᱟᱭᱟ᱾ ᱧᱮᱞ ᱟᱵᱚ ᱛᱤᱱᱟᱹᱜ ᱠᱮᱴᱮᱡ ᱱᱚᱰᱮ ᱫᱚ, ᱛᱤᱱᱟᱹᱜ ᱠᱟᱡᱟᱠ ᱮ ᱢᱮᱱᱮᱫ ᱠᱟᱱᱟ ᱢᱩᱥᱟᱹ ᱫᱚ᱾ ᱛᱮᱦᱮᱧ ᱯᱮ ᱜᱚᱜ ᱮᱫ ᱠᱟᱱᱟ, ᱛᱮᱦᱮᱧᱟᱜ ᱫᱤᱱ ᱨᱮ, ᱢᱮᱛᱟᱜ ᱢᱮ ᱱᱤᱛᱚᱜ ᱯᱮ ᱜᱚᱜ ᱮᱫ ᱠᱟᱱᱟ, ᱵᱟᱝᱢᱟ ᱩᱱᱤᱭᱟᱜ ᱦᱩᱠᱩᱢ ᱠᱚ, ᱩᱱᱤᱭᱟᱜ ᱟᱹᱨᱤ ᱠᱚᱨᱮ ᱯᱮ ᱛᱟᱲᱟᱢᱟ ᱢᱮᱱᱛᱮ᱾ 18 ᱨᱮ ᱢᱮᱱᱮᱫ ᱠᱟᱱᱟ, ᱛᱮᱦᱮᱧ ᱯᱨᱚᱵᱷᱩ ᱦᱚᱸ ᱟᱯᱮᱭᱮ ᱜᱚᱜ ᱟᱯᱮ ᱠᱟᱱᱟ, ᱟᱯᱮ ᱜᱮ ᱩᱱᱤ ᱟᱡ ᱱᱤᱡ ᱨᱮᱱ ᱦᱚᱲ ᱯᱮ ᱦᱩᱭᱩᱜᱼᱟ, ᱟᱡ ᱮ ᱜᱚᱜ ᱟᱠᱟᱣᱟᱫ ᱯᱮ ᱞᱮᱠᱟ, ᱟᱨ ᱩᱱᱤᱭᱟᱜ ᱥᱟᱱᱟᱢ ᱦᱩᱠᱩᱢ ᱯᱮ ᱫᱚᱦᱚᱭᱟ᱾ ᱧᱮᱞ ᱛᱟᱵᱚᱱ, ᱱᱚᱰᱮ ᱢᱮᱱᱮᱫ ᱠᱟᱱᱟ, ᱤᱥᱥᱚᱨ ᱨᱮᱱ ᱥᱮ ᱯᱨᱚᱵᱷᱩ ᱨᱮᱱ ᱦᱚᱲ ᱯᱮ ᱦᱩᱭᱩᱜᱼᱟ, ᱩᱱᱤ ᱯᱨᱚᱵᱷᱩ ᱤᱥᱥᱚᱨᱮ ᱜᱚᱜ ᱟᱠᱟᱫ ᱞᱮᱠᱟ, ᱟᱨ ᱥᱤᱨᱡᱟᱹᱣ ᱟᱠᱟᱫ ᱠᱚ ᱥᱟᱱᱟᱢ ᱡᱟᱹᱛ ᱠᱚ ᱪᱮᱛᱟᱱ ᱨᱮ ᱫᱚᱦᱚ ᱯᱮᱭᱟ᱾ ᱟᱹᱰᱤ ᱵᱤᱥᱮᱥ ᱱᱚᱰᱮ ᱢᱮᱱᱮᱫ ᱠᱟᱱᱟ᱾ ᱚᱱᱟ ᱛᱮᱜᱮ ᱤᱥᱨᱟᱭᱮᱞ ᱠᱚᱫᱚ ᱪᱮᱠᱟ ᱵᱤᱥᱮᱥ ᱦᱚᱲ ᱠᱚ ᱦᱩᱭ ᱠᱟᱱᱟ᱾ ᱚᱸᱰᱮ ᱫᱚ ᱵᱟᱪᱷᱟᱣ ᱟᱠᱟᱫ ᱢᱮᱱᱮᱫ ᱠᱟᱱᱟᱭ, ᱟᱨ ᱥᱤᱨᱡᱟᱹᱣ ᱟᱠᱟᱫ ᱠᱚ ᱥᱟᱱᱟᱢ ᱡᱟᱹᱛ ᱠᱚ ᱪᱮᱛᱟᱱ ᱨᱮ ᱫᱚᱦᱚ ᱯᱮᱭᱟ, ᱥᱟᱵᱟᱥᱤ ᱟᱨ ᱧᱩᱛᱩᱢ ᱟᱨ ᱢᱟᱱ ᱞᱟᱹᱜᱤᱫ ᱜᱮ᱾ ᱟᱨ ᱟᱡ ᱮ ᱨᱚᱲ ᱟᱠᱟᱫ ᱞᱮᱠᱟ ᱜᱮ ᱯᱨᱚᱵᱷᱩ ᱟᱯᱮ ᱨᱮᱱ ᱤᱥᱥᱚᱨ ᱧᱩᱛᱩᱢ ᱛᱮ ᱢᱤᱫᱴᱮᱱ ᱢᱟᱨᱟᱝ ᱡᱟᱹᱛ ᱯᱮ ᱦᱩᱭᱩᱜᱼᱟ ᱢᱮᱱᱛᱮ᱾ ᱧᱮᱞ ᱫᱟᱵᱚᱱ ᱛᱤᱱᱟᱹᱜ ᱯᱩᱥᱴᱟᱹᱣ ᱛᱮ ᱱᱚᱰᱮ ᱨᱚᱲᱚᱜ ᱠᱟᱱᱟ ᱤᱥᱨᱟᱭᱮᱞ ᱠᱚᱣᱟᱜ ᱡᱤᱭᱚᱱ ᱵᱟᱵᱚᱫ ᱛᱮ᱾ ᱫᱚ ᱵᱟᱪᱷᱟᱣ ᱡᱟᱹᱛ, ᱡᱚᱛᱚ ᱠᱷᱚᱱ ᱥᱚᱨᱚᱥ ᱡᱟᱹᱛ, ᱟᱨ ᱤᱥᱥᱚᱨ ᱫᱚᱭ ᱵᱷᱚᱨ ᱟᱠᱚᱣᱟ, ᱠᱷᱟᱹᱡᱩᱠ ᱟᱯᱮ ᱫᱚ ᱩᱱᱤᱭᱟᱜ ᱦᱩᱠᱩᱢ, ᱩᱱᱤᱭᱟᱜ ᱛᱟᱲᱟᱢ, ᱩᱱᱤᱭᱟᱜ ᱟᱹᱨᱤ ᱨᱮᱯᱮ ᱛᱟᱦᱮᱱ᱾ ᱦᱚᱸ ᱚᱱᱟ ᱢᱤᱫᱴᱮᱱ ᱛᱚ ᱞᱮᱠ ᱠᱟᱱᱟ᱾ ᱛᱮᱦᱮᱧ ᱦᱚᱸ ᱚᱱᱟ ᱦᱩᱠᱩᱢ ᱫᱚ ᱟᱵᱚ ᱞᱟᱹᱜᱤᱫ ᱦᱚᱸ ᱢᱮᱱᱟᱜᱼᱟ᱾ ᱚᱱᱟ ᱵᱚᱱᱫᱚᱵᱚᱥᱛ ᱫᱚ ᱠᱷᱟᱹᱡᱩᱠ ᱟᱵᱚ ᱩᱱᱤᱭᱟᱜ ᱛᱟᱲᱟᱢ ᱨᱮ ᱵᱚᱱ ᱛᱟᱲᱟᱢ, ᱩᱱᱤᱭᱟᱜ ᱦᱚᱨ ᱠᱚᱨᱮ ᱵᱚᱱ ᱛᱟᱦᱮᱱ, ᱟᱨ ᱚᱱᱠᱟ ᱞᱮᱠᱟᱛᱮ ᱤᱥᱥᱚᱨ ᱫᱚ ᱪᱮᱠᱟ ᱵᱚᱱᱟ, ᱵᱷᱚᱨ ᱵᱚᱱᱟᱭ ᱢᱮᱱᱮᱫ ᱠᱟᱱᱟ, ᱥᱟᱱᱟᱢ ᱡᱟᱹᱛ ᱪᱮᱛᱟᱱ ᱨᱮ ᱫᱚᱦᱚ ᱵᱚᱱᱟ᱾ ᱱᱚᱣᱟ ᱫᱚ ᱠᱷᱟᱹᱴᱤ ᱠᱟᱱ ᱜᱮᱭᱟ᱾ ᱦᱩᱠᱩᱢ ᱛᱤᱨᱮᱵᱚᱱ ᱵᱟᱛᱟᱣ ᱤᱥᱥᱚᱨᱟᱜ, ᱤᱥᱥᱚᱨ ᱫᱚ ᱥᱮᱨᱢᱟ ᱠᱷᱚᱱ ᱟᱵᱚ ᱫᱚ ᱟᱥᱟᱢ ᱵᱮᱲᱮ ᱵᱷᱚᱨ ᱟᱵᱚᱱᱟ, ᱟᱹᱭᱩᱨ ᱵᱚᱱᱟᱭ, ᱦᱚᱲ ᱠᱚ ᱧᱮᱞ ᱩᱨᱩᱢ ᱫᱟᱲᱮ ᱵᱚᱱᱟ᱾ ᱟᱨ ᱱᱚᱣᱟ ᱦᱚᱸᱭ ᱢᱮᱱ ᱟᱠᱟᱫ ᱥᱚᱥᱛᱚᱨ ᱨᱮ ᱵᱟᱝᱢᱟ ᱤᱥᱥᱚᱨ ᱫᱚ ᱟᱡ ᱨᱮᱱ ᱦᱚᱲ ᱠᱚ ᱛᱤᱥ ᱦᱚᱸ ᱪᱟᱱᱵᱚᱞ ᱫᱚ ᱵᱟᱝ, ᱵᱩᱡᱽ ᱪᱮᱫ, ᱵᱚᱦᱚᱜ ᱟᱨ ᱢᱟᱛᱷᱟ ᱜᱮ ᱦᱩᱭ ᱦᱚᱪᱚ ᱠᱚᱣᱟ᱾ ᱦᱚᱸ ᱱᱚᱣᱟ ᱜᱮ ᱠᱷᱚᱡᱚᱜ ᱠᱟᱱᱟ ᱤᱥᱨᱟᱭᱮᱞ ᱠᱚᱣᱟᱜ ᱡᱤᱭᱚᱱ ᱨᱮᱦᱚᱸ᱾ ᱢᱮᱱᱠᱷᱟᱱ ᱤᱥᱨᱟᱭᱮᱞ ᱱᱩᱱᱟᱹᱜ ᱠᱚ ᱱᱚᱝᱠᱟ ᱠᱚ ᱛᱟᱦᱮᱸ ᱠᱟᱱᱟ, ᱮᱠᱮᱱ ᱦᱩᱠᱩᱢ ᱵᱮᱵᱟᱛᱟᱣ᱾ ᱤᱥᱥᱚᱨ ᱚᱱᱟ ᱦᱟᱦᱟᱲᱟ ᱠᱟᱹᱢᱤ ᱚᱱᱮ ᱩᱰᱩᱠ ᱟᱹᱜᱩ ᱠᱮᱫ ᱠᱚ, ᱯᱟᱡᱷᱟᱲ ᱯᱷᱟᱹᱠᱲᱟᱹ ᱛᱮ ᱛᱩᱞ ᱠᱟᱛᱮ ᱟᱹᱜᱩ, ᱚᱱᱟ ᱠᱚᱫᱚ ᱠᱚ ᱦᱤᱲᱤᱧ ᱠᱮᱫᱟ᱾ ᱚᱱᱟᱛᱮ ᱤᱥᱥᱚᱨ ᱫᱚ ᱟᱨᱦᱚᱸ ᱢᱚᱥᱮ ᱦᱚᱛᱮ ᱱᱚᱣᱟ ᱥᱚᱢᱵᱟᱫ ᱮ ᱮᱢᱟ ᱠᱚ ᱠᱟᱱᱟ, ᱠᱷᱟᱹᱡᱩᱠ ᱛᱮᱦᱮᱧ ᱟᱯᱮ ᱤᱧᱟᱹᱜ ᱦᱩᱠᱩᱢ ᱯᱮ ᱫᱚᱦᱚᱭ, ᱤᱧᱟᱹᱜ ᱟᱹᱨᱤ ᱠᱚᱨᱮ ᱯᱮ ᱛᱟᱲᱟᱢ᱾ ᱟᱨ ᱡᱩᱫᱤ ᱚᱱᱠᱟ ᱞᱮᱠᱷᱟᱡ ᱪᱮᱫ ᱢᱮᱱᱮᱫ ᱠᱟᱱᱟ? ᱱᱚᱰᱮ ᱢᱮᱱᱮᱫ ᱠᱟᱱᱟ, ᱥᱟᱱᱟᱢ ᱡᱟᱹᱛ ᱠᱚ ᱪᱮᱛᱟᱱ ᱨᱮᱭ ᱫᱚᱦᱚ ᱯᱮᱭᱟ ᱢᱮᱱᱮᱫ ᱠᱟᱱᱟ᱾ ᱥᱟᱵᱟᱥᱤ ᱟᱨ ᱧᱩᱛᱩᱢ ᱟᱨ ᱢᱟᱱ ᱞᱟᱹᱜᱤᱫ ᱜᱮ, ᱟᱨ ᱟᱡ ᱮ ᱨᱚᱲ ᱠᱟᱫ ᱞᱮᱠᱟ ᱯᱨᱚᱵᱷᱩ ᱟᱯᱮ ᱤᱥᱥᱚᱨ ᱧᱩᱛᱩᱢ ᱢᱤᱫᱴᱮᱱ ᱢᱟᱨᱟᱝ ᱡᱟᱹᱛ ᱯᱮ ᱦᱩᱭᱩᱜᱼᱟ᱾ ᱧᱮᱞ ᱫᱟᱵᱚᱱ, ᱟᱨ ᱥᱟᱹᱨᱤ ᱠᱟᱱ ᱜᱮᱭᱟ, ᱛᱮᱦᱮᱧ ᱦᱚᱸ ᱚᱱᱮ ᱚᱱᱟ ᱫᱚ ᱟᱵᱚ ᱪᱮᱛᱟᱱ ᱨᱮ ᱦᱩᱭᱩᱜᱼᱟ, ᱠᱷᱟᱹᱡᱩᱠ ᱩᱱᱤᱭᱟᱜ ᱦᱩᱠᱩᱢ ᱠᱚᱵᱚᱱ ᱫᱚᱦᱚᱭ ᱠᱷᱟᱱ᱾ ᱟᱹᱰᱤ ᱢᱚᱡᱽ ᱵᱚᱱ ᱪᱮᱫ ᱟᱹᱜᱩ ᱠᱮᱫᱟ᱾ ᱟᱫᱚ ᱱᱤᱛᱚᱜ ᱫᱚ ᱢᱩᱪᱟᱹᱫ ᱥᱮᱫ ᱵᱚᱱ ᱥᱮᱴᱮᱨ ᱠᱟᱱᱟ᱾ ᱞᱚᱠᱠᱷᱤᱵᱟᱨ ᱦᱤᱞᱳᱜ ᱯᱟᱴ ᱨᱮ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱮᱴᱟᱜ ᱜᱚᱲᱦᱚᱱ ᱠᱚ᱾ ᱟᱫᱚ ᱱᱚᱸᱰᱮ ᱵᱚᱱ ᱪᱮᱫᱟ ᱱᱚᱣᱟ ᱮᱴᱟᱜ ᱜᱚᱲᱦᱚᱱ ᱠᱚᱫᱚ ᱪᱮᱫ ᱠᱟᱱᱟ᱾ ᱱᱚᱸᱰᱮ ᱢᱟᱦᱟᱥᱚᱭ ᱥᱚᱢᱚᱭ ᱮᱢᱟᱭ ᱠᱟᱱᱟ, ᱨᱩᱵᱤᱱ ᱢᱟᱦᱟᱥᱚᱭ ᱯᱩᱥᱴᱟᱹᱣ ᱵᱚᱱᱟ᱾ ᱞᱚᱠᱠᱷᱤᱵᱟᱨ ᱨᱮᱭᱟᱜ ᱯᱟᱴ ᱨᱮ ᱱᱚᱸᱰᱮ ᱵᱚᱦᱚᱜ ᱠᱟᱛᱷᱟᱭ ᱢᱮᱱᱮᱫ ᱠᱟᱱᱟ ᱮᱴᱟᱜ ᱜᱚᱲᱦᱚᱱ ᱠᱚ ᱥᱮ ᱢᱩᱴᱷᱟᱹᱱ ᱠᱚ᱾ ᱱᱚᱣᱟ ᱫᱚᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱵᱤᱥᱮᱥ ᱠᱟᱭᱛᱮ ᱤᱥᱥᱚᱨᱟᱜ ᱜᱩᱱ ᱥᱮ ᱤᱥᱚᱨᱟᱜ ᱩᱱᱤᱭᱟᱜ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱟᱭᱟᱜ ᱫᱩᱞᱟᱹᱲ ᱚᱱᱟ ᱵᱤᱥᱚᱭ ᱛᱮ ᱞᱟᱹᱭᱮᱫ ᱠᱟᱱᱟ᱾ ᱟᱨ ᱚᱱᱟ ᱫᱚ ᱢᱤᱫᱴᱮᱱ ᱢᱩᱴᱷᱟᱹᱱ ᱦᱚᱛᱮ ᱛᱮ ᱥᱮ ᱢᱤᱫᱴᱮᱱ ᱜᱚᱲᱦᱚᱱ ᱦᱚᱛᱮ ᱛᱮ ᱥᱚᱫᱚᱨᱮᱫ ᱠᱟᱱᱟ᱾ ᱟᱨ ᱱᱚᱰᱮ ᱵᱚᱱ ᱧᱮᱞ ᱞᱮᱠᱷᱟᱱ ᱛᱤᱱᱟᱹᱜ ᱦᱚᱸ ᱵᱟᱭᱵᱮᱞ ᱨᱮᱱ ᱱᱩᱠᱩ ᱯᱚᱱᱰᱤᱛ ᱠᱚ ᱢᱮᱱᱟᱜ ᱠᱚ, ᱱᱩᱠᱩ ᱫᱚᱠᱚ ᱱᱚᱣᱟ ᱠᱚ ᱧᱟᱢᱮᱫ ᱠᱟᱱᱟ ᱠᱤ ᱛᱤᱱᱟᱹᱜ ᱦᱚᱸ ᱫᱤᱥᱚᱢ, ᱤᱥᱨᱟᱭᱮᱞ ᱫᱤᱥᱚᱢ ᱥᱮ ᱨᱮᱭᱟᱜ ᱵᱚᱱᱫᱚᱵᱚᱥ ᱥᱮ ᱤᱥᱚᱨᱟᱜ ᱵᱚᱱᱫᱚᱵᱚᱥ ᱫᱚ ᱢᱤᱫ ᱞᱮᱠᱟᱱ ᱜᱮᱭᱟ᱾ ᱮᱱᱛᱮᱫ ᱵᱚᱱ ᱧᱮᱞ ᱫᱟᱲᱮᱭᱟᱜ ᱠᱟᱱᱟ ᱫᱤᱥᱚᱢ ᱦᱚᱸ ᱪᱟᱞᱟᱣ ᱞᱟᱹᱜᱤᱫ ᱚᱱᱟ ᱵᱚᱱᱫᱚᱵᱚᱥ ᱜᱮᱵᱚᱱ ᱧᱮᱞ ᱧᱟᱢᱮᱫ ᱠᱟᱱᱟ ᱡᱮ 10 ᱦᱩᱠᱩᱢ ᱨᱮᱵᱚᱱ ᱧᱟᱢᱮᱫ ᱠᱟᱱ᱾ ᱟᱨ ᱤᱥᱚᱨ ᱫᱚ ᱞᱟᱦᱟ ᱠᱷᱚᱱ ᱜᱮ ᱟᱡ ᱨᱮᱱ ᱜᱤᱫᱽᱨᱟᱹ ᱠᱚ ᱥᱮ ᱟᱡ ᱨᱮᱱ ᱤᱥᱨᱟᱭᱮᱞᱤ ᱠᱚ ᱚᱱᱟ ᱵᱚᱱᱫᱚᱵᱚᱥ ᱫᱚ ᱮᱢ ᱞᱮᱫ ᱠᱚᱣᱟ, ᱡᱮᱢᱚᱱ ᱩᱱᱠᱩ ᱠᱚ ᱪᱤᱠᱟ, ᱟᱠᱚ ᱠᱚ ᱵᱟᱧᱪᱟᱣ ᱠᱚ ᱛᱟᱦᱮᱱ, ᱡᱮᱢᱚᱱ ᱟᱠᱚ ᱵᱟᱠᱚ ᱪᱤᱠᱟ, ᱵᱟᱠᱚ ᱜᱷᱟᱸᱡᱮᱲᱚᱜ, ᱵᱟᱠᱚ ᱪᱤᱠᱟ ᱟᱫᱚᱜ, ᱥᱮ ᱩᱱᱠᱩ ᱫᱚ ᱡᱮᱢᱚᱱ ᱚᱱᱟ ᱤᱥᱚᱨ ᱫᱩᱞᱟᱹᱲ ᱨᱮᱠᱚ ᱛᱟᱦᱮᱸ ᱠᱟᱱ ᱞᱮᱠᱟ ᱠᱚ ᱛᱟᱦᱮᱱ ᱫᱟᱲᱮᱭᱟᱜ᱾ ᱟᱨ ᱚᱱᱮ ᱚᱱᱟᱜᱮ ᱢᱮᱱᱮᱫ ᱠᱟᱱᱟ ᱱᱚᱰᱮ ᱫᱚ ᱠᱤ ᱥᱟᱹᱨᱤᱜᱮ ᱱᱚᱣᱟ ᱫᱚ ᱢᱮᱱᱫᱟ ᱯᱨᱚᱵᱷᱩ ᱤᱥᱚᱨ ᱫᱚ ᱟᱡ ᱨᱮᱱ ᱦᱚᱲ ᱠᱚ ᱱᱚᱣᱟ ᱫᱚ ᱵᱩᱡᱷᱟᱹᱣ ᱦᱚᱪᱚ ᱠᱚ ᱞᱟᱹᱜᱤᱫ ᱜᱮ ᱠᱤ ᱟᱠᱚ ᱫᱚ ᱪᱮᱫ ᱞᱮᱠᱟᱱ ᱡᱤᱭᱚᱱ ᱠᱚ ᱠᱷᱮᱢᱟᱣᱮᱫ ᱠᱟᱱᱟ, ᱚᱱᱟᱭ ᱞᱟᱹᱭ, ᱩᱱᱠᱩ ᱫᱚ ᱵᱩᱡᱷᱟᱹᱣ ᱦᱚᱪᱚ ᱠᱷᱚᱡᱚᱜ ᱠᱟᱱ ᱛᱟᱦᱮᱱᱟ᱾ ᱟᱨ ᱚᱱᱟᱜᱮ ᱚᱱᱟ ᱵᱚᱱᱫᱚᱵᱚᱥ ᱫᱚ ᱵᱚᱱ ᱧᱮᱞ ᱞᱮᱠᱷᱟᱱ, ᱚᱱᱟ ᱵᱚᱱ ᱦᱩᱫᱤᱥ ᱞᱮᱱᱠᱷᱟᱱ, ᱱᱚᱣᱟ ᱫᱚ ᱵᱟᱨ ᱦᱚᱲᱟᱜ ᱛᱟᱞᱟ ᱨᱮᱜᱮ ᱦᱩᱭᱩᱜ ᱠᱟᱱᱟ᱾ ᱟᱨ ᱵᱚᱱᱫᱚᱵᱚᱥ ᱫᱚ ᱢᱤᱫ ᱦᱚᱲ ᱛᱟᱞᱟ ᱨᱮᱫᱚ ᱵᱟᱝ ᱦᱩᱭᱩᱜ ᱜᱮᱭᱟ, ᱱᱚᱣᱟ ᱫᱚ ᱵᱟᱨ ᱦᱚᱲ ᱛᱟᱞᱟ ᱨᱮ ᱦᱩᱭᱩᱜ ᱠᱟᱱᱟ᱾ ᱟᱨ ᱚᱱᱮ ᱚᱱᱟᱜᱮ ᱡᱮᱢᱚᱱ ᱪᱤᱠᱟ ᱢᱮᱱᱮᱫ ᱠᱟᱱᱟ, ᱱᱚᱣᱟ ᱫᱚ ᱪᱮᱫ ᱠᱟᱱᱟ, ᱢᱤᱫᱴᱮᱱ ᱱᱤᱭᱚᱢᱮ ᱩᱫᱩᱜ ᱮᱫ ᱠᱟᱱᱟ᱾ ᱟᱨ ᱱᱚᱝᱠᱟ ᱦᱚᱛᱮ ᱛᱮ ᱠᱤ ᱪᱮᱫ ᱦᱩᱭᱩᱜᱼᱟ ᱟᱨ ᱪᱮᱫ ᱦᱩᱭ ᱥᱟᱠᱟᱜᱼᱟ, ᱚᱱᱟ ᱡᱮᱢᱚᱱ ᱪᱤᱠᱟ ᱚᱱᱟ ᱱᱚᱣᱟ ᱞᱟᱹᱭ ᱥᱚᱫᱚᱨ ᱫᱟᱲᱮᱭᱟᱜ᱾ ᱟᱨ ᱥᱟᱹᱨᱤᱜᱮ ᱱᱚᱰᱮ ᱢᱮᱱᱮᱫ ᱠᱟᱱᱟ ᱠᱤ ᱤᱥᱥᱚᱨ ᱫᱚ ᱟᱵᱚᱨᱮᱱ ᱢᱮᱱᱫᱟ ᱟᱹᱱ ᱮᱢᱚᱜ ᱟᱞᱟ ᱤᱥᱥᱚᱨ ᱠᱟᱱᱟᱭ᱾ ᱟᱨ ᱚᱱᱮ ᱵᱚᱱ ᱧᱮᱞᱮᱫ ᱠᱟᱱ, ᱛᱤᱱ ᱥᱚᱢᱚᱭ ᱢᱤᱫᱴᱮᱱ ᱞᱟᱹᱴᱩ ᱡᱟᱭᱜᱟ ᱵᱚᱱ ᱧᱮᱞᱮᱫ ᱠᱟᱱ ᱠᱷᱟᱱ, ᱩᱱ ᱥᱚᱢᱚᱭ ᱫᱚ ᱠᱚᱢᱯᱟᱥ ᱠᱚ ᱟᱹᱜᱩᱭᱮᱫ ᱠᱟᱱᱟ, ᱛᱤᱱᱟᱹᱜ ᱚᱥᱟᱨᱟ, ᱛᱤᱱᱟᱹᱜ ᱡᱤᱞᱤᱧᱟ, ᱚᱱᱮ ᱚᱱᱟ ᱱᱟᱯ ᱞᱟᱹᱜᱤᱫ ᱚᱱᱟ ᱫᱚ ᱫᱚᱨᱠᱟᱨ ᱞᱟᱜᱟᱜ ᱜᱮᱭᱟ᱾ ᱚᱱᱮ ᱚᱱᱟ ᱠᱟᱱ ᱜᱮᱭᱟ, ᱚᱱᱟ ᱵᱚᱱᱫᱚᱵᱚᱥ ᱫᱚ ᱤᱥᱥᱚᱨᱟᱜ ᱫᱩᱞᱟᱹᱲ ᱟᱡ ᱢᱟᱱᱣᱟ ᱠᱚ ᱛᱟᱞᱟᱨᱮ ᱪᱮᱫ ᱞᱮᱠᱟ ᱢᱮᱱᱟᱜ ᱛᱟᱭᱟ, ᱚᱱᱟᱭ ᱥᱚᱫᱚᱨᱮᱫ ᱠᱟᱱᱟ᱾ ᱟᱨ ᱚᱱᱮ ᱚᱱᱟ ᱜᱮ ᱱᱚᱰᱮ ᱵᱚᱱ ᱧᱮᱞ ᱧᱟᱢᱮᱫ ᱠᱟᱱᱟ ᱠᱤ ᱤᱥᱥᱚᱨ ᱫᱚ ᱟᱭᱟᱜ ᱚᱱᱟ ᱫᱩᱞᱟᱹᱲ ᱥᱮ ᱟᱭᱟᱜ ᱪᱮᱫ ᱞᱮᱠᱟᱱ ᱟᱭᱟᱜ ᱢᱮᱱᱟᱜ ᱛᱟᱭ ᱪᱚᱨᱤᱛᱟᱹᱨ, ᱚᱱᱟᱭ ᱪᱤᱠᱟᱹᱭᱮᱫ ᱠᱟᱱᱟ, ᱢᱤᱫᱴᱮᱡ ᱢᱟᱱᱮ ᱢᱩᱴᱷᱟᱹᱱ ᱞᱮᱠᱟᱛᱮ ᱥᱮ ᱜᱚᱲᱦᱚᱱ ᱞᱮᱠᱟᱛᱮ ᱤᱥᱨᱟᱭᱮᱞ ᱠᱚ ᱛᱟᱞᱟᱨᱮ ᱪᱤᱠᱟᱹᱭᱮᱫ ᱠᱟᱱᱟ, ᱥᱚᱫᱚᱨᱮᱫ ᱠᱟᱱᱟ᱾ ᱟᱨ ᱩᱱᱤ ᱛᱤᱱᱟᱹᱜ ᱫᱩᱞᱟᱹᱲ ᱠᱟᱜ ᱠᱚᱛᱮ ᱱᱚᱰᱮ ᱢᱮᱱᱮᱫ ᱠᱟᱱᱟ ᱠᱤ ᱡᱮᱢᱚᱱ ᱟᱯᱮ ᱫᱚ ᱪᱤᱠᱟ ᱠᱚᱯᱮ, ᱱᱚᱰᱮ ᱢᱮᱱᱫᱟ ᱰᱤᱭᱩᱴᱮᱨᱳᱱᱚᱢᱤ ᱨᱮ 8 ᱨᱮᱭᱟᱜ 5 ᱨᱮᱵᱚᱱ ᱯᱟᱲᱦᱟᱣ ᱞᱮᱱᱠᱷᱟᱱ ᱟᱯᱮ ᱨᱮᱱ ᱜᱤᱫᱽᱨᱟᱹ ᱠᱚᱫᱚ ᱥᱮ ᱪᱮᱫ ᱠᱚᱯᱮ ᱢᱚᱡᱽ ᱞᱮᱠᱟᱛᱮ᱾ ᱟᱨᱦᱚᱸᱭ ᱢᱮᱱᱮᱫ ᱠᱟᱱᱟ ᱰᱤᱭᱩᱴᱮᱨᱳᱱᱚᱢᱤ 14 ᱨᱮᱭᱟᱜ 1 ᱨᱮᱵᱚᱱ ᱯᱟᱲᱦᱟᱣ ᱞᱮᱱᱠᱷᱟᱱ ᱚᱸᱰᱮ ᱫᱚ ᱪᱤᱠᱟᱹᱭ ᱢᱮ, ᱟᱢᱟᱜ ᱦᱚᱲᱢᱚ ᱪᱤᱨᱟᱹᱭ ᱛᱟᱢᱟ᱾ ᱟᱨᱦᱚᱸᱭ ᱢᱮᱱᱫᱟ ᱰᱤᱭᱩᱴᱮᱨᱳᱱᱚᱢᱤ 32 ᱨᱮᱭᱟᱜ 6 ᱨᱮᱵᱚᱱ ᱯᱟᱲᱦᱟᱣ ᱞᱮᱱᱠᱷᱟᱱ ᱢᱮᱱᱫᱟ, ᱟᱢ ᱫᱚ ᱪᱤᱠᱟᱹᱭ ᱢᱮ, ᱜᱚᱡ ᱦᱚᱲ ᱠᱟᱨᱚᱱ ᱛᱮ ᱟᱞᱚᱢ ᱪᱤᱠᱟᱹᱭ ᱛᱟᱢᱟ, ᱢᱩᱱᱰᱨᱟᱹᱭ ᱛᱟᱢᱟ᱾ ᱟᱨ ᱚᱱᱮ ᱜᱮ ᱢᱮᱱᱮᱫ ᱠᱟᱱ, ᱩᱱᱤ ᱟᱵᱚᱨᱮᱱ ᱤᱥᱥᱚᱨ, ᱩᱱᱤ ᱥᱤᱥᱤᱨᱡᱟᱹᱣᱤᱡ, ᱩᱱᱤᱜᱮ ᱥᱟᱨᱦᱟᱣ ᱫᱚ ᱮᱢ ᱡᱟᱹᱨᱩᱲ ᱠᱟᱱ ᱛᱟᱵᱚᱱᱟ᱾ ᱟᱨ ᱚᱱᱮ ᱚᱱᱟᱜᱮ ᱢᱮᱱᱮᱫ ᱠᱟᱱᱟ, ᱩᱱᱤ ᱫᱚ ᱟᱭᱟᱜ ᱢᱩᱴᱷᱟᱹᱱ ᱞᱮᱠᱟ ᱛᱮᱜᱮ ᱱᱚᱰᱮ ᱫᱚᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱭᱤᱥᱩ ᱢᱟᱹᱥᱤ ᱫᱚ ᱟᱭᱟᱜ ᱫᱩᱞᱟᱹᱲ ᱮ ᱪᱤᱠᱟᱹᱛᱮ ᱛᱚᱞᱮᱫ ᱠᱟᱱᱟ᱾ ᱟᱨ ᱞᱟᱦᱟ ᱪᱟᱞᱟᱣ ᱠᱟᱛᱮ ᱱᱟᱣᱟ ᱱᱤᱭᱚᱢ ᱨᱮᱵᱚᱱ ᱧᱮᱞᱮᱫ ᱠᱟᱱᱟ, ᱡᱤᱥᱩ ᱢᱟᱹᱥᱤ ᱠᱩᱞᱤ ᱠᱟᱱᱟ ᱟᱵᱚ ᱵᱟᱧᱪᱟᱣ ᱞᱟᱹᱜᱤᱫ᱾ ᱯᱨᱚᱵᱷᱩ ᱤᱥᱥᱚᱨ ᱟᱭᱟᱜ ᱢᱩᱴᱷᱟᱹᱱ ᱛᱮ ᱟᱡᱨᱮᱱ ᱦᱚᱯᱚᱱᱮ ᱪᱤᱠᱟᱹᱭᱮᱫᱮ ᱠᱟᱱᱟ, ᱥᱚᱫᱚᱨᱮ ᱠᱟᱱᱟ ᱢᱟᱱᱣᱟ ᱠᱚ ᱛᱟᱞᱟᱨᱮ, ᱡᱮᱢᱚᱱ ᱠᱚ ᱪᱤᱠᱟᱹᱜ, ᱩᱱᱠᱩ ᱠᱚ ᱵᱟᱧᱪᱟᱣ᱾ ᱟᱨ ᱚᱸᱰᱮ ᱵᱚᱱ ᱧᱮᱞ ᱫᱟᱲᱮᱭᱟᱜ ᱠᱟᱱᱟ ᱠᱤ ᱪᱮᱫ ᱞᱮᱠᱟ ᱡᱤᱥᱩ ᱢᱟᱹᱥᱤ ᱦᱚᱸ ᱪᱤᱠᱟ ᱦᱚᱪᱚᱜ ᱠᱟᱱᱟ, ᱩᱱᱤ ᱵᱟᱭ ᱟᱯᱱᱟᱨ ᱦᱚᱪᱚᱜ ᱠᱟᱱᱟ᱾ ᱟᱨ ᱟᱹᱰᱤ ᱞᱟᱡᱟᱣ, ᱢᱮᱱᱠᱷᱟᱱ ᱫᱚ ᱢᱮᱱᱮᱫ ᱠᱟᱱᱟᱭ, ᱚᱱᱟ ᱫᱚ ᱟᱹᱰᱤ ᱞᱟᱡᱟᱣ ᱨᱮᱱᱟᱜ ᱡᱤᱱᱤᱥ᱾ ᱪᱮᱫ ᱞᱮᱠᱟ ᱵᱚᱱ ᱧᱮᱞ ᱫᱟᱲᱮᱭᱟᱜᱼᱟ, ᱭᱤᱥᱩ ᱢᱟᱹᱥᱤ ᱫᱚ ᱠᱨᱩᱥ ᱠᱟᱴ ᱨᱮ ᱟᱭᱟᱜ ᱡᱤᱣᱤ ᱟᱞᱟᱭᱮᱫ ᱠᱟᱱᱟ᱾ ᱵᱟᱠᱷᱟᱡ ᱫᱚ ᱱᱚᱣᱟ ᱫᱚ ᱟᱹᱰᱤ ᱞᱟᱡᱟᱣ, ᱪᱮᱫᱟᱜ ᱠᱤ ᱚᱸᱰᱮ ᱫᱚ ᱟᱹᱰᱤ ᱜᱮ ᱵᱚᱱ ᱧᱮᱞ ᱫᱟᱲᱮᱭᱟᱜ ᱠᱟᱱᱟ, ᱚᱠᱚᱭ ᱫᱚᱠᱚ ᱫᱩᱥᱴᱟᱹᱢᱤ ᱦᱚᱲ, ᱩᱱᱠᱩ ᱠᱚ ᱪᱤᱠᱟ ᱦᱚᱪᱚᱜ ᱠᱟᱱ ᱛᱟᱦᱮᱱᱟ, ᱚᱱᱟ ᱠᱨᱩᱥ ᱠᱟᱴ ᱨᱮᱠᱚ ᱠᱨᱩᱥ ᱦᱚᱪᱚᱜ ᱠᱟᱱ ᱛᱟᱦᱮᱱᱟ᱾ ᱵᱤᱪ ᱠᱷᱚᱱ ᱚᱸᱰᱮ ᱡᱤᱥᱩ ᱢᱟᱹᱥᱤ ᱚᱸᱰᱮ ᱠᱨᱩᱥᱚᱜ ᱠᱟᱱᱟ᱾ ᱟᱨ ᱚᱸᱰᱮ ᱵᱚᱱ ᱧᱮᱞ ᱫᱟᱲᱮᱭᱟᱜ ᱠᱟᱱᱟ, ᱛᱤᱱ ᱥᱚᱢᱚᱭ ᱩᱱᱤ ᱫᱚᱭ ᱡᱤᱣᱤᱫ ᱵᱤᱨᱤᱫᱚᱜ ᱠᱟᱱᱟ, ᱚᱸᱰᱮ ᱵᱟᱨᱭᱟ ᱢᱮᱨᱤ ᱵᱚᱱ ᱧᱮᱞ ᱫᱟᱲᱮᱭᱟᱠᱤᱱ ᱠᱟᱱᱟ ᱠᱤ ᱪᱮᱫ ᱞᱮᱠᱟ ᱩᱱᱠᱤᱱ ᱡᱤᱥᱩ ᱢᱟᱹᱥᱤ ᱛᱤᱱ ᱥᱚᱢᱚᱭ ᱵᱤᱨᱤᱫ ᱨᱩᱣᱟᱹᱲᱮᱱ, ᱩᱱ ᱥᱚᱢᱚᱭ ᱩᱱᱠᱤᱱ ᱠᱤᱱ ᱧᱟᱯᱟᱢ ᱫᱮ ᱠᱟᱱ ᱟᱨ ᱩᱱᱠᱤᱱᱮ ᱢᱮᱛᱟᱣ ᱠᱤᱱ ᱠᱟᱱ, ᱢᱟᱛᱷᱟᱭ ᱨᱮᱭᱟᱜ 28 ᱨᱮᱭᱟᱜ 10 ᱨᱮᱵᱚᱱ ᱧᱮᱞ ᱫᱟᱲᱮᱭᱟᱜ ᱠᱟᱱᱟ, ᱫᱩ ᱪᱟᱞᱟᱜ ᱵᱮᱱ ᱟᱨ ᱪᱤᱠᱟᱹ ᱵᱮᱱ, ᱢᱮᱱᱫᱟᱭ, ᱟᱯᱮ ᱨᱮᱱ ᱵᱚᱭᱦᱟ ᱠᱚ ᱚᱠᱚᱭ ᱜᱟᱹᱞᱤᱞ ᱨᱮ ᱢᱮᱱᱟᱜ ᱠᱚ, ᱩᱱᱠᱩ ᱞᱟᱹᱭ ᱠᱚᱵᱮᱱ ᱠᱤ ᱟᱹᱞᱤᱧ ᱫᱚ ᱪᱤᱠᱟᱹ ᱠᱟᱛᱮ ᱡᱤᱥᱩ ᱢᱟᱹᱥᱤ ᱞᱤᱧ ᱧᱮᱞ ᱟᱠᱟᱫᱮᱭᱟ᱾ ᱟᱨ ᱥᱟᱹᱨᱤᱜᱮ ᱱᱚᱰᱮ ᱢᱮᱱᱮᱫ ᱠᱟᱱᱟ, ᱡᱤᱥᱩ ᱢᱟᱹᱥᱤ ᱫᱚ ᱤᱥᱚᱨ ᱵᱟᱵᱟᱣᱟᱜ ᱢᱩᱴᱷᱟᱹᱱ ᱟᱨ ᱩᱱᱤᱭᱟᱜ ᱫᱩᱞᱟᱹᱲ ᱟᱨ ᱩᱱᱤᱭᱟᱜ ᱪᱟᱹᱞᱤ ᱪᱚᱞᱚᱱ ᱥᱮ ᱪᱮᱫ ᱩᱱᱤᱭᱟᱜ ᱵᱮᱣᱦᱟᱨ ᱢᱟᱱᱣᱟ ᱠᱚ ᱛᱟᱞᱟᱨᱮ ᱛᱟᱦᱮᱸ ᱠᱟᱱ, ᱩᱱ ᱥᱚᱢᱚᱭ ᱨᱮ ᱚᱱᱟ ᱡᱤᱥᱩ ᱢᱟᱹᱥᱤ ᱦᱚᱛᱮᱛᱮ ᱥᱚᱫᱚᱨ ᱥᱟᱢᱟᱝ ᱠᱮᱫᱟ᱾ ᱛᱚ ᱱᱚᱜᱼᱚ ᱱᱟ ᱠᱟᱱ ᱜᱮᱭᱟ ᱥᱟᱹᱨᱤᱜᱮ ᱤᱥᱥᱚᱨᱟᱜ ᱫᱩᱞᱟᱹᱲ ᱫᱚ ᱟᱥᱟᱢᱵᱮᱲ ᱫᱩᱞᱟᱹᱲ ᱠᱟᱱᱟ᱾ ᱟᱨ ᱚᱱᱮ ᱚᱱᱟ ᱠᱟᱱ ᱜᱮᱭᱟ ᱤᱥᱥᱚᱨ ᱫᱚ ᱡᱟᱣᱜᱮ ᱢᱟᱱᱣᱟ ᱠᱚ ᱛᱩᱞᱩᱡ ᱢᱮᱱᱫᱟ ᱫᱩᱞᱟᱹᱲ ᱜᱮ ᱠᱷᱚᱡᱽ ᱠᱟᱱᱟ ᱟᱨ ᱵᱟᱧᱪᱟᱣ ᱜᱮ ᱠᱷᱚᱡᱽ ᱠᱟᱱᱟ᱾ ᱵᱤᱪ ᱠᱚ ᱱᱚᱰᱮ ᱫᱚ ᱢᱮᱱᱮᱫ ᱠᱟᱱᱟ ᱠᱤ ᱟᱵᱚ ᱫᱚᱵᱚᱱ ᱪᱤᱠᱟ ᱜᱮᱭᱟ, ᱩᱱᱤᱭᱟᱜ ᱫᱟᱭᱟ ᱢᱟᱭᱟ ᱥᱮ ᱫᱩᱞᱟᱹᱲ ᱢᱮᱱ ᱞᱮᱠᱷᱟᱱ ᱚᱱᱟ ᱠᱷᱚᱡ ᱫᱚᱵᱚᱱ ᱪᱤᱠᱟ ᱜᱮᱭᱟ ᱵᱚᱱ, ᱚᱱᱟ ᱞᱟᱹᱜᱤᱫ ᱢᱮᱱᱠᱷᱟᱱ ᱟᱵᱚ ᱫᱚ ᱵᱟᱵᱚᱱ ᱩᱱᱟᱹᱜ ᱵᱚᱱ ᱥᱚᱨᱚᱥᱟ ᱠᱤ ᱵᱚᱱ ᱢᱮᱱ ᱫᱟᱲᱮᱭᱟᱜᱼᱟ, ᱦᱮᱸ ᱩᱱᱤᱭᱟᱜ ᱫᱩᱞᱟᱹᱲ ᱨᱮᱜᱮ ᱤᱧ ᱫᱚ ᱪᱤᱠᱟ ᱜᱮᱭᱟ, ᱤᱧ ᱫᱚᱧ ᱧᱟᱢ ᱜᱮᱭᱟ᱾ ᱵᱤᱪᱠᱚᱢ ᱤᱥᱥᱚᱨᱟᱜ ᱚᱱᱟ ᱫᱚ ᱫᱟᱭᱟ ᱟᱨ ᱫᱩᱞᱟᱹᱲ ᱠᱟᱱᱟ, ᱥᱮ ᱟᱭᱟᱜ ᱚᱱᱟ ᱢᱮᱱᱟᱵᱚᱱ ᱢᱩᱴᱷᱟᱹᱱ ᱤᱭᱟᱹ ᱛᱮᱜᱮ ᱡᱤᱥᱩ ᱢᱟᱹᱥᱤ ᱦᱮᱡ ᱮᱱᱟ ᱟᱨ ᱱᱤᱛᱚᱜ ᱵᱟᱧᱪᱟᱣ ᱵᱚᱱ ᱧᱟᱢ ᱠᱮᱫ ᱛᱮ ᱱᱤᱛᱚᱜ ᱟᱵᱚᱣᱟᱜ ᱡᱮ ᱥᱚᱢᱵᱚᱱᱫᱷ ᱢᱮᱱᱟᱜ ᱤᱥᱥᱚᱨ ᱥᱟᱞᱟᱜ ᱱᱤᱛᱚᱜ ᱦᱩᱭ ᱫᱟᱲᱮᱭᱟᱜ ᱠᱟᱱᱟ᱾ ᱛᱚ ᱱᱚᱣᱟ ᱜᱮ ᱨᱚᱲ ᱠᱟᱛᱮ ᱤᱧ ᱢᱩᱪᱟᱹᱫᱮᱫ ᱠᱟᱱᱟ ᱟᱨ ᱱᱮᱦᱚᱨᱟᱭ ᱠᱟᱹᱱᱟᱹᱧ ᱱᱤᱭᱟᱹ ᱥᱚᱢᱚᱭ ᱟᱵᱚ ᱠᱚ ᱛᱟᱞᱟᱨᱮ ᱯᱟᱥᱴᱚᱨ ᱢᱮᱱᱟᱭᱟ, ᱱᱚᱣᱟ ᱥᱟᱵᱟᱫ ᱯᱟᱴ ᱨᱮ ᱢᱩᱪᱟᱹᱫ ᱥᱮᱫ ᱤᱫᱤ ᱵᱚᱱᱟ ᱟᱨ ᱢᱚᱡᱽ ᱞᱮᱠᱟᱛᱮ ᱟᱨᱦᱚᱸᱭ ᱢᱟᱨᱥᱟᱞ ᱛᱟᱵᱚᱱᱟ᱾ ᱱᱤᱛ ᱫᱷᱟᱹᱵᱤᱡ ᱱᱚᱜᱼᱚᱭ ᱟᱹᱰᱤ ᱢᱚᱡᱽ ᱵᱚᱱ ᱪᱮᱫ ᱟᱹᱜᱩ ᱟᱠᱟᱫ ᱱᱚᱣᱟ ᱦᱟᱯᱛᱟ ᱨᱮᱭᱟᱜ ᱯᱟᱴ, ᱢᱮᱛᱟᱜ ᱢᱮ ᱢᱤᱫᱴᱮᱱ ᱡᱟᱭᱡᱩᱜᱽ ᱨᱮᱭᱟᱜ ᱵᱚᱱᱫᱚᱵᱚᱥ ᱵᱟᱵᱚᱛ ᱨᱮ᱾ ᱥᱟᱹᱨᱤᱜᱮ ᱤᱥᱥᱚᱨ ᱫᱚ ᱡᱟᱣᱜᱮ ᱠᱩᱨᱩᱢᱩᱴᱩ ᱟᱠᱟᱫ ᱢᱟᱱᱣᱟ ᱵᱟᱧᱪᱟᱣ, ᱚᱱᱮ ᱟᱡᱨᱮᱱ ᱵᱟᱪᱷᱟᱣ ᱡᱟᱹᱛ ᱠᱚ, ᱢᱮᱛᱟᱜ ᱢᱮ ᱤᱥᱨᱟᱭᱮᱞ ᱠᱚ, ᱡᱟᱣᱜᱮ ᱵᱟᱨᱮ ᱵᱟᱨ ᱢᱚᱥᱮ ᱦᱚᱛᱮᱛᱮ ᱩᱱᱤ ᱫᱚ ᱟᱭᱟᱜ ᱦᱚᱨ ᱥᱮ ᱟᱭᱟᱜ ᱦᱩᱠᱩᱢ ᱵᱟᱛᱟᱣᱮ ᱢᱮᱛᱟ ᱠᱚ ᱠᱟᱱ᱾ ᱮᱱ ᱨᱮᱦᱚᱸ ᱵᱚᱱ ᱧᱮᱞ ᱟᱹᱜᱩ ᱠᱮᱫ ᱟᱹᱰᱤ ᱟᱭᱢᱟ ᱫᱷᱟᱣ ᱩᱱᱠᱩ ᱫᱚ ᱪᱤᱠᱟᱹᱣ ᱠᱟᱫᱟ ᱠᱚ, ᱮᱠᱮᱱ ᱮᱴᱟᱜ ᱫᱮᱵᱤ ᱫᱮᱣᱛᱟ ᱥᱮᱫ ᱠᱚ ᱞᱟᱣᱮᱨ ᱱᱟᱠᱚ ᱥᱮ ᱠᱚ ᱜᱷᱟᱸᱡᱮᱲ ᱱᱟ ᱟᱨ ᱩᱱᱠᱩ ᱠᱚ ᱚᱴᱚᱝ ᱠᱮᱫ ᱠᱚᱣᱟ᱾ ᱟᱨ ᱚᱱᱠᱟ ᱞᱮᱠᱟᱛᱮ ᱠᱚ ᱠᱟᱹᱭ ᱠᱮᱫᱟ, ᱤᱥᱥᱚᱨ ᱵᱤᱨᱳᱫᱷ ᱠᱚ ᱠᱟᱹᱢᱤ ᱠᱮᱫᱟ᱾ ᱢᱮᱱᱠᱷᱟᱱ ᱤᱥᱥᱚᱨ ᱫᱚ ᱫᱟᱭᱟᱭᱤᱡ ᱠᱟᱱᱟᱭ, ᱫᱩᱞᱟᱹᱲ ᱤᱥᱥᱚᱨ ᱠᱟᱱᱟᱭ, ᱡᱟᱣᱜᱮ ᱩᱱᱤ ᱠᱷᱚᱡᱚᱜ ᱠᱟᱱ ᱢᱟᱱᱣᱟ ᱵᱟᱧᱪᱟᱣ᱾ ᱟᱨ ᱵᱚᱱ ᱧᱮᱞ ᱟᱹᱜᱩ ᱠᱮᱫᱟ ᱵᱚᱱᱫᱚᱵᱚᱥ ᱫᱚ ᱚᱱᱮ ᱤᱥᱥᱚᱨᱟᱜ ᱢᱟᱨᱟᱝ ᱯᱚᱱᱛᱷᱟ ᱠᱟᱱ ᱢᱟᱱᱣᱟ ᱵᱟᱧᱪᱟᱣ᱾ ᱵᱚᱱᱫᱚᱵᱚᱥ ᱟᱨ ᱵᱷᱟᱹᱜᱤ ᱥᱚᱢᱵᱟᱫ᱾ ᱵᱚᱱᱫᱚᱵᱚᱥ ᱮ ᱵᱟᱸᱫᱷᱟᱣᱮᱫ ᱠᱟᱱ, ᱮᱦᱚᱵ ᱠᱷᱚᱱ ᱵᱚᱱ ᱧᱮᱞ ᱠᱮᱫ ᱟᱵᱨᱟᱦᱟᱢ, ᱵᱚᱱ ᱧᱮᱞᱮ ᱠᱟᱱ ᱤᱥᱟᱦᱟᱠ, ᱡᱟᱠᱚᱵ, ᱱᱩᱠᱩ ᱦᱚᱛᱮᱛᱮ ᱵᱚᱱᱫᱚᱵᱚᱥ ᱮ ᱵᱟᱸᱫᱷᱟᱣ ᱟᱹᱜᱩ ᱟᱠᱟᱫ᱾ ᱟᱨ ᱱᱚᱜᱼᱚ ᱱᱚᱣᱟ ᱵᱚᱱᱫᱚᱵᱚᱥ ᱮ ᱠᱷᱚᱡᱚᱜ ᱠᱟᱱ ᱛᱟᱦᱮᱸᱱ ᱤᱥᱨᱟᱭᱮᱞ ᱠᱚᱣᱟᱜ ᱡᱤᱭᱚᱱ ᱨᱮ ᱪᱮᱠᱟ ᱯᱩᱨᱟᱹᱜ ᱱᱚᱣᱟ ᱫᱚ᱾ ᱚᱱᱟ ᱫᱤᱥᱚᱢ, ᱢᱮᱛᱟᱜ ᱢᱮ ᱚᱱᱟ ᱠᱟᱱᱟᱱ ᱫᱤᱥᱚᱢ, ᱚᱱᱟ ᱮᱢᱟ ᱠᱚ ᱨᱮᱭᱟᱜ᱾ ᱟᱨ ᱡᱟᱣᱜᱮ ᱦᱚᱨ ᱨᱮ ᱛᱤᱱᱟᱹᱜ ᱠᱚ ᱪᱟᱞᱟᱜ ᱠᱟᱱ ᱛᱟᱦᱮᱸᱱ, ᱚᱱᱟ ᱦᱟᱦᱟᱝᱠᱟᱨ ᱨᱮ ᱢᱳᱥᱮ ᱦᱚᱛᱮᱛᱮ ᱩᱱᱠᱩ ᱫᱚᱠᱚ ᱪᱮᱦᱟᱣ ᱦᱚᱪᱚᱜ ᱠᱟᱱ ᱛᱟᱦᱮᱸ ᱠᱟᱱ ᱡᱮ ᱤᱥᱥᱚᱨᱟᱜ ᱜᱮ ᱪᱤᱠᱟᱹᱭ ᱯᱮ, ᱵᱟᱛᱟᱣ ᱯᱮ, ᱩᱱᱤᱭᱟᱜ ᱦᱩᱠᱩᱢ ᱠᱚ ᱫᱚᱦᱚᱭ ᱯᱮ᱾ ᱢᱮᱱ ᱨᱮᱦᱚᱸ ᱤᱥᱨᱟᱭᱮᱞ ᱠᱚ ᱚᱱᱮ ᱵᱚᱱ ᱟᱸᱡᱚᱢ ᱠᱮᱫ, ᱮᱴᱟᱜ ᱫᱮᱵᱤ ᱫᱮᱵᱟ ᱥᱮᱫ ᱠᱚ ᱪᱟᱞᱟᱣᱱᱟ ᱟᱨ ᱫᱟᱲᱮ ᱠᱚ ᱥᱟᱢᱟᱝ ᱟᱫ ᱠᱚᱣᱟ, ᱩᱱᱠᱩ ᱠᱚ ᱥᱮᱣᱟᱣᱟᱫ ᱠᱚᱣᱟ, ᱢᱩᱨᱦᱩᱫ ᱠᱚ, ᱟᱨ ᱚᱱᱠᱟ ᱞᱮᱠᱟ ᱠᱚ ᱠᱟᱹᱭ ᱠᱮᱫᱟ᱾ ᱟᱨ ᱵᱚᱱ ᱧᱮᱞ ᱞᱮᱠᱷᱟᱡ, ᱤᱥᱥᱚᱨ ᱫᱚ ᱵᱟᱭ ᱠᱷᱚᱡᱚᱜ ᱠᱟᱱ ᱡᱮ ᱮᱴᱟᱜ ᱫᱮᱣᱤ ᱫᱮᱣᱛᱟ ᱥᱮᱫ ᱟᱵᱚ ᱵᱚᱱ ᱞᱟᱣᱮᱨᱚᱜ, ᱮᱱᱛᱮ ᱩᱱᱤ ᱫᱚ ᱢᱤᱫ ᱜᱚᱴᱮᱱ ᱤᱥᱥᱚᱨ ᱠᱟᱱᱟᱭ, ᱚᱠᱚᱭ ᱫᱚ ᱥᱤᱥᱤᱨᱡᱟᱹᱣᱤᱡ ᱠᱟᱱᱟᱭ᱾ ᱟᱨ ᱩᱱᱤ ᱜᱮ ᱞᱮᱠ ᱠᱟᱱᱟ ᱢᱟᱱ ᱟᱨ ᱢᱚᱦᱤᱢᱟ ᱮᱢᱟᱭ᱾ ᱚᱱᱮ ᱵᱚᱱ ᱧᱮᱞ ᱞᱮᱠᱷᱟᱡ ᱡᱚᱦᱚᱱ ᱥᱚᱫᱚᱨ 14 ᱨᱮᱭᱟᱜ 6 ᱠᱷᱚᱱ ᱵᱚᱱ ᱯᱟᱲᱦᱟᱣ ᱞᱮᱠᱷᱟᱡ ᱚᱸᱰᱮ ᱵᱚᱱ ᱧᱟᱢᱮᱫ ᱠᱟᱱᱟ, ᱩᱱᱤ ᱤᱥᱥᱚᱨ ᱜᱮ ᱢᱟᱱ ᱟᱨ ᱢᱚᱦᱤᱢᱟ ᱵᱚᱱ ᱮᱢᱟᱭ, ᱚᱠᱚᱭ ᱫᱚ ᱚᱛ ᱡᱟᱞᱟᱯᱩᱨᱤ ᱥᱮᱨᱢᱟ ᱠᱚᱭ ᱵᱮᱱᱟᱣ ᱟᱠᱟᱫ, ᱩᱱᱤ ᱜᱮ ᱧᱟᱢ ᱞᱮᱠ ᱠᱟᱱᱟ᱾ ᱮᱱᱛᱮ ᱵᱤᱪᱟᱹᱨ ᱨᱮᱭᱟᱜ ᱜᱷᱩᱲᱤ ᱫᱚ ᱪᱤᱠᱟ ᱜᱮᱭᱟ? ᱥᱩᱨ ᱟᱠᱟᱱᱟ᱾ ᱢᱮᱱᱮᱫ ᱠᱟᱱᱟ ᱱᱚᱰᱮ ᱱᱚᱝᱠᱟ ᱞᱮᱠᱟ, ᱵᱟᱝᱢᱟ ᱛᱤᱱᱨᱮ ᱤᱥᱥᱚᱨᱟᱜ ᱦᱩᱠᱩᱢ ᱵᱚᱱ ᱵᱟᱛᱟᱣ ᱤᱫᱤ ᱠᱷᱟᱡ ᱟᱵᱚᱣᱟᱜ ᱡᱤᱭᱚᱱ ᱨᱮ ᱵᱷᱟᱹᱞᱟᱹᱭ ᱟᱨ ᱵᱷᱟᱹᱜᱤ ᱜᱮ ᱦᱩᱭᱩᱜᱼᱟ᱾ ᱵᱮᱵᱟᱛᱟᱣ ᱠᱷᱟᱡ ᱟᱵᱚ ᱛᱮᱜᱮ ᱟᱵᱚᱣᱟᱜ ᱡᱤᱭᱚᱱ ᱨᱮ ᱢᱤᱫᱴᱮᱱ ᱢᱩᱥᱠᱤᱞᱟᱜ ᱫᱚᱵᱚᱱ ᱟᱹᱜᱩ ᱡᱚᱝ ᱠᱟᱱᱟ᱾ ᱤᱥᱨᱟᱭᱮᱞ ᱠᱚ ᱚᱱᱟ ᱠᱚ ᱵᱟᱠᱚ ᱟᱸᱡᱚᱢ ᱞᱮᱫ ᱪᱮᱦᱟᱣ ᱠᱟᱛᱷᱟ ᱠᱚ, ᱟᱨ ᱟᱠᱚ ᱟᱠᱚ ᱛᱮᱜᱮ ᱟᱠᱚᱣᱟᱜ ᱡᱤᱭᱚᱱ ᱨᱮ ᱟᱭᱢᱟ ᱞᱮᱠᱟᱱᱟᱜ ᱢᱩᱥᱠᱤᱞ ᱠᱚ ᱟᱹᱜᱩᱣᱟᱱ᱾ ᱚᱸᱰᱮ ᱵᱚᱱ ᱧᱮᱞ ᱠᱮᱫᱟ ᱵᱚᱱᱫᱚᱵᱚᱥ ᱨᱮᱭᱟᱜ ᱯᱩᱛᱷᱤ᱾ ᱥᱟᱹᱨᱤᱜᱮ ᱱᱚᱣᱟ ᱵᱚᱱᱫᱚᱵᱚᱥ ᱨᱮᱭᱟᱜ ᱯᱩᱛᱷᱤ ᱨᱮᱵᱚᱱ ᱧᱮᱞ ᱞᱮᱠᱷᱟᱡ ᱤᱥᱚᱨᱟᱜ ᱫᱩᱞᱟᱹᱲ ᱥᱚᱫᱚᱨᱚᱜ ᱠᱟᱱᱟ, ᱪᱮᱫ ᱞᱮᱠᱟ ᱫᱟᱭᱟᱣ ᱠᱚ ᱠᱟᱱ, ᱡᱟᱣᱜᱮ ᱚᱱᱮ ᱢᱚᱥᱮ ᱦᱚᱛᱮᱛᱮ ᱪᱮᱦᱟᱣᱱᱟ ᱥᱮ ᱫᱤᱥᱟᱹ ᱦᱚᱪᱚ ᱠᱚ ᱨᱮᱭᱟᱜ ᱠᱟᱛᱷᱟ ᱠᱚ ᱡᱟᱹᱦᱤᱨᱮᱫ ᱠᱟᱱ᱾ ᱟᱨ ᱤᱥᱚᱨ ᱫᱚ ᱱᱚᱣᱟ ᱢᱟᱱᱣᱟ ᱵᱟᱧᱪᱟᱣ ᱨᱮᱭᱟᱜ ᱯᱚᱱᱛᱷᱟ ᱫᱚ ᱫᱷᱟᱹᱨᱛᱤ ᱨᱮᱦᱮᱫ ᱠᱷᱚᱡ ᱜᱮ ᱫᱚᱦᱚ ᱠᱟᱜᱼᱟ, ᱡᱮᱢᱚᱱ ᱢᱟᱱᱣᱟ ᱠᱚ ᱪᱤᱠᱟᱹᱜ ᱠᱚ, ᱩᱱᱠᱩ ᱫᱚ ᱵᱟᱧᱪᱟᱜ ᱠᱚ᱾ ᱱᱚᱰᱮ ᱵᱚᱱ ᱧᱮᱞᱟ, ᱢᱩᱪᱟᱹᱫ ᱥᱮᱫ ᱵᱚᱱ ᱪᱟᱞᱟᱜ ᱠᱟᱱᱟ, ᱢᱮᱱᱫᱟ ᱱᱚᱝᱠᱟ ᱞᱮᱠᱟ, ᱜᱩᱞᱟᱢ ᱨᱮᱭᱟᱜ ᱢᱤᱫᱴᱮᱱ ᱟᱛᱢᱟ ᱵᱚᱱ ᱧᱮᱞᱮᱫ ᱠᱟᱱᱟ, ᱚᱠᱟᱴᱟᱜ ᱫᱚ ᱛᱤᱱᱨᱮ ᱟᱵᱚ ᱮᱴᱟᱜ ᱤᱥᱥᱚᱨ ᱥᱮᱫ ᱵᱚᱱ ᱪᱟᱞᱟᱜ, ᱮᱴᱟᱜ ᱤᱥᱥᱚᱨ ᱠᱚ ᱟᱵᱚᱣᱟᱜ ᱡᱤᱭᱚᱱ ᱨᱮ ᱵᱚᱱ ᱟᱹᱜᱩ ᱠᱚ, ᱚᱱᱟ ᱫᱚ ᱢᱤᱫᱴᱮᱱ ᱜᱩᱞᱟᱢᱤ ᱨᱮᱭᱟᱜ ᱢᱤᱫᱴᱮᱱ ᱟᱛᱢᱟᱭ ᱢᱮᱛᱟᱜ ᱠᱟᱱᱟ᱾ ᱱᱚᱣᱟ ᱫᱚ ᱮᱴᱟᱜ ᱫᱷᱚᱨᱚᱢ ᱥᱮ ᱮᱴᱟᱜ ᱤᱥᱥᱚᱨ ᱥᱮ ᱫᱮᱵᱤ ᱫᱮᱣᱛᱟ ᱛᱮ ᱩᱱᱠᱩ ᱵᱚᱱ ᱚᱛᱚᱝᱮᱫ ᱠᱚ ᱥᱮ ᱩᱱᱠᱩ ᱵᱚᱱ ᱥᱮᱵᱟ ᱠᱚ ᱠᱟᱱ, ᱢᱤᱫᱴᱮᱱ ᱱᱚᱣᱟ ᱫᱚ ᱢᱤᱫᱴᱮᱱ ᱮᱴᱟᱜ ᱟᱛᱢᱟ ᱟᱵᱚᱨᱮ ᱦᱤᱡᱩᱜ ᱠᱟᱱᱟ, ᱢᱮᱱᱮᱫ ᱠᱟᱱᱟ᱾ ᱢᱮᱱᱠᱷᱟᱱ ᱱᱚᱰᱮ ᱵᱚᱱ ᱧᱮᱞ ᱞᱮᱠᱷᱟᱡ ᱟᱵᱚᱣᱟᱜ ᱡᱤᱭᱚᱱ ᱨᱮᱫᱚ ᱟᱸᱥ ᱛᱟᱦᱮᱱ ᱠᱟᱱᱟ᱾ ᱛᱤᱱᱨᱮ ᱚᱱᱮ ᱟᱵᱨᱟᱦᱟᱢ ᱥᱟᱶᱛᱮ ᱚᱠᱟ ᱵᱚᱱᱫᱚᱵᱚᱥ ᱵᱟᱸᱫᱷᱟᱣ ᱟᱠᱟᱱ ᱛᱟᱦᱮᱸ ᱠᱟᱱ, ᱮᱸᱰᱮᱠᱷᱟᱱ ᱮ ᱢᱮᱱᱮᱫ ᱠᱟᱱᱟ ᱱᱚᱰᱮ ᱱᱚᱝᱠᱟ ᱞᱮᱠᱟ, ᱵᱟᱝᱢᱟ ᱚᱱᱟ ᱵᱚᱱᱫᱚᱵᱚᱥ ᱚᱠᱟᱴᱟᱜ ᱟᱵᱨᱟᱦᱟᱢ ᱥᱟᱶᱛᱮ ᱛᱟᱦᱮᱸ ᱠᱟᱱ, ᱟᱨ ᱛᱤᱦᱤᱧ ᱡᱩᱫᱤ ᱟᱢ ᱟᱨ ᱤᱧ ᱟᱵᱚ ᱤᱥᱥᱚᱨ ᱵᱚᱱ ᱵᱟᱛᱟᱣᱮᱫ ᱠᱟᱱ ᱠᱷᱟᱡ, ᱮᱸᱰᱮᱠᱷᱟᱱ ᱟᱵᱚ ᱦᱚᱸ ᱟᱵᱨᱟᱦᱟᱢ ᱨᱮᱱ ᱵᱚᱝᱥ ᱵᱚ ᱞᱮᱠᱷᱟᱜ ᱠᱟᱱᱟ᱾ ᱟᱵᱨᱟᱦᱟᱢ ᱢᱟ ᱡᱤᱭᱚᱱ ᱵᱚᱱ ᱧᱮᱞ ᱞᱮᱠᱷᱟᱡ, ᱩᱱᱤ ᱫᱚ ᱢᱤᱫᱴᱮᱱ ᱱᱚᱝᱠᱟᱱᱤᱡ ᱦᱚᱲᱮ ᱛᱟᱦᱮᱸ ᱠᱟᱱᱟ, ᱚᱠᱚᱭ ᱫᱚ ᱡᱮ ᱵᱟᱪᱷᱟᱣ ᱦᱚᱪᱚ ᱟᱠᱟᱱ ᱟᱨ ᱤᱥᱥᱚᱨᱮ ᱵᱤᱥᱣᱟᱹᱥᱮᱱ, ᱩᱱᱤᱭᱟᱜ ᱦᱚᱦᱚᱭ ᱟᱸᱡᱚᱢ ᱠᱮᱫ, ᱡᱟᱦᱟᱱᱟᱜ ᱜᱮ ᱢᱮᱛᱟ ᱫᱮ ᱤᱥᱥᱚᱨ ᱫᱚ ᱚᱱᱟᱭ ᱟᱸᱡᱚᱢ ᱠᱮᱫ ᱛᱟᱭ, ᱵᱟᱭ ᱫᱤᱜᱫᱷᱟᱹ ᱞᱮᱱ, ᱵᱤᱪᱠᱚᱢ ᱩᱱᱤ ᱫᱚ ᱨᱚᱲ ᱥᱟᱶᱛᱮ ᱪᱤᱠᱟᱹᱭᱮᱱᱟ, ᱩᱰᱩᱠ ᱱᱟᱭ᱾ ᱟᱨ ᱚᱱᱟᱛᱮ ᱢᱮᱱᱮᱫ ᱠᱟᱱ, ᱩᱱᱤ ᱫᱚ ᱵᱤᱥᱣᱟᱹᱥ ᱨᱮᱱ ᱢᱤᱫᱴᱮᱱ ᱵᱟᱵᱟ ᱢᱮᱱᱛᱮ ᱧᱩᱢᱩᱜ ᱠᱟᱱ, ᱵᱤᱥᱣᱟᱹᱥ ᱨᱮᱱ ᱢᱤᱫᱴᱮᱱ ᱨᱮᱦᱮᱫ ᱵᱚᱱ ᱢᱮᱱ ᱠᱮᱫ ᱱᱮᱣ ᱟᱵᱨᱟᱦᱟᱢ ᱫᱚ᱾ ᱮᱱᱛᱮ ᱟᱨ ᱟᱵᱨᱟᱦᱟᱢᱟᱜ ᱠᱟᱦᱞᱤ ᱠᱷᱚᱡ ᱜᱮ ᱥᱮ ᱩᱱᱤᱭᱟᱜ ᱵᱚᱝᱥ ᱠᱷᱚᱡ ᱜᱮ ᱡᱤᱥᱩ ᱢᱟᱹᱥᱤ ᱦᱚᱸ ᱢᱤᱫ ᱫᱤᱱ ᱪᱤᱠᱟᱹᱜ ᱠᱟᱱᱟᱭ, ᱫᱟᱨᱟ ᱠᱟᱱᱟᱭ, ᱡᱚᱱᱚᱢᱚᱜ ᱠᱟᱱᱟᱭ ᱢᱮᱱᱛᱮ ᱢᱮᱱᱮᱫ ᱠᱟᱱᱟ᱾ ᱱᱚᱰᱮ ᱱᱚᱝᱠᱟ ᱞᱮᱠᱟ ᱫᱷᱟᱹᱨᱛᱤ ᱨᱮᱦᱮᱫ ᱠᱷᱚᱱ ᱜᱮ ᱤᱥᱥᱚᱨ ᱵᱟᱵᱟ ᱟᱨ ᱩᱱᱤ ᱨᱮᱱ ᱦᱚᱯᱚᱱ ᱫᱚ ᱵᱟᱱᱟᱨ ᱩᱱᱠᱤᱱ ᱫᱚ ᱵᱚᱱᱫᱚᱵᱚᱥ ᱠᱤᱱ ᱵᱟᱸᱫᱷᱟᱣ ᱠᱮᱫᱟ ᱢᱟᱱᱣᱟ ᱵᱟᱧᱪᱟᱣ ᱨᱮᱭᱟᱜ ᱟᱨ ᱩᱱᱤ ᱥᱚᱭᱛᱟᱱ ᱵᱷᱟᱜᱟᱣᱮ ᱨᱮᱭᱟᱜ᱾ ᱟᱵᱚ ᱧᱮᱞ ᱠᱮᱫᱟ ᱥᱟᱹᱨᱤᱜᱮ ᱡᱤᱥᱩ ᱢᱟᱹᱥᱤ ᱫᱚ ᱪᱮᱠᱟ ᱠᱮᱫᱟ, ᱩᱱᱤ ᱥᱚᱭᱛᱟᱱ ᱫᱚ ᱠᱨᱩᱥ ᱠᱟᱴ ᱨᱮ ᱵᱷᱟᱜᱟᱣ ᱠᱮᱫᱮᱭᱟ᱾ ᱥᱚᱭᱛᱟᱱ ᱫᱚ ᱯᱟᱥᱮᱡ ᱢᱤᱫ ᱜᱷᱟᱹᱲᱤ ᱞᱟᱹᱜᱤᱫ ᱮ ᱠᱩᱥᱤᱭᱮᱱᱟ, ᱚᱱᱮ ᱛᱤᱱᱨᱮ ᱩᱱᱤ ᱠᱚᱵᱚᱨ ᱨᱮ ᱛᱟᱦᱮᱸ ᱠᱟᱱ ᱡᱤᱥᱩ ᱢᱟᱹᱥᱤ ᱢᱮᱱᱛᱮ ᱜᱚᱡ, ᱢᱮᱱᱠᱷᱟᱱ ᱛᱮᱥᱟᱨ ᱢᱟᱦᱟ ᱪᱤᱠᱟᱹᱭᱮᱱᱟ? ᱡᱤᱥᱩ ᱢᱟᱹᱥᱤ ᱫᱚ ᱟᱨᱦᱚᱸ ᱡᱤᱣᱮᱫ ᱵᱮᱨᱮᱫ ᱮᱱᱟᱭ, ᱡᱤᱣᱮᱫ ᱵᱮᱨᱮᱫ ᱮᱱᱟᱭ᱾ ᱟᱨ ᱛᱮᱦᱮᱧ ᱚᱱᱟ ᱤᱭᱟᱹᱛᱮ ᱟᱵᱚ ᱞᱟᱹᱜᱤᱫ ᱦᱚᱸ ᱚᱱᱟ ᱥᱟᱸᱫᱮᱥ ᱥᱮ ᱥᱚᱢᱵᱟᱫ ᱢᱮᱱᱟᱜᱼᱟ᱾ ᱟᱵᱚ ᱢᱟᱹᱥᱤ ᱨᱮᱵᱚᱱ ᱛᱟᱦᱮᱱ ᱠᱷᱟᱡ ᱟᱨ ᱱᱚᱜᱼᱚ ᱱᱚᱣᱟ ᱠᱟᱹᱭ ᱨᱮᱭᱟᱜ ᱠᱚᱲᱟᱭ ᱚᱠᱟᱴᱟᱜ ᱜᱩᱡᱩᱜ ᱠᱟᱱ, ᱚᱱᱟ ᱜᱩᱡᱩᱜ ᱦᱮᱡ ᱞᱮᱱ ᱨᱮᱦᱚᱸ ᱟᱵᱚ ᱫᱚ ᱵᱚᱱ ᱡᱤᱣᱮᱫ ᱦᱚᱪᱚᱜ ᱵᱚᱱ᱾ ᱮᱱᱛᱮ ᱡᱤᱥᱩ ᱢᱟᱹᱥᱤ ᱚᱱᱟ ᱜᱩᱡᱩᱜ ᱦᱚᱸ ᱪᱤᱠᱟᱹ ᱠᱟᱜ ᱵᱷᱟᱜᱟᱣ ᱠᱟᱜᱼᱟᱭ᱾ ᱚᱱᱟᱛᱮ ᱢᱮᱱᱮᱫ ᱠᱟᱱᱟ ᱱᱚᱰᱮ ᱞᱮᱠᱟ, ᱱᱚᱰᱮ ᱱᱚᱝᱠᱟ ᱚᱞ ᱠᱟᱱᱟ, ᱱᱚᱣᱟ ᱫᱚ ᱢᱤᱫᱴᱮᱡ ᱜᱚᱜ ᱟᱜ ᱠᱟᱱᱟ᱾ ᱚᱱᱮ ᱟᱵᱚᱣᱟᱜ ᱡᱤᱭᱚᱱ ᱨᱮ ᱯᱩᱨᱟᱹ ᱛᱤᱨᱮ ᱵᱚᱱ ᱵᱤᱥᱣᱟᱥᱚᱜ ᱠᱟᱱ ᱠᱷᱟᱡ, ᱡᱩᱫᱤ ᱵᱚᱱ ᱜᱩᱡᱩᱜ ᱠᱟᱱ ᱢᱟᱹᱥᱤ ᱨᱮ, ᱟᱵᱚ ᱡᱤᱣᱮᱫ ᱵᱮᱨᱮᱫᱚᱜ, ᱚᱱᱟ ᱫᱚ ᱠᱷᱟᱹᱴᱤ ᱜᱮ ᱚᱞ ᱟᱠᱟᱱᱟ ᱟᱨ ᱯᱩᱨᱟᱹᱜᱼᱟ᱾ ᱱᱚᱰᱮ ᱢᱮᱱᱮᱫ ᱠᱟᱱᱟ, ᱡᱤᱥᱩ ᱢᱟᱹᱥᱤ ᱛᱤᱱᱨᱮ ᱠᱨᱩᱥ ᱠᱟᱴ ᱨᱮ ᱛᱟᱦᱮᱸ ᱠᱟᱱ, ᱢᱮᱱᱮᱫ ᱠᱟᱱᱟ ᱩᱱᱤ ᱫᱚ ᱯᱩᱨᱟᱹᱣ ᱮᱱᱟ ᱢᱮᱱᱛᱮ, ᱥᱮ ᱪᱟᱵᱟᱭᱮᱱᱟ ᱵᱚᱱ ᱢᱮᱱ ᱠᱮᱫ᱾ ᱱᱚᱣᱟ ᱜᱮ ᱢᱮᱱᱮᱫ ᱠᱟᱱᱟ ᱵᱟᱝᱢᱟ ᱤᱥᱥᱚᱨ ᱵᱟᱵᱟᱣᱟᱜ ᱚᱠᱟ ᱠᱟᱹᱢᱤ ᱞᱟᱹᱜᱤᱫ ᱦᱮᱡ ᱞᱮᱱ ᱱᱚᱣᱟ ᱫᱷᱟᱹᱨᱛᱤ ᱡᱤᱥᱩ ᱢᱟᱹᱥᱤ, ᱤᱥᱥᱚᱨ ᱵᱟᱵᱟᱣᱟᱜ ᱢᱮᱱ ᱡᱚᱝ, ᱩᱱᱤᱭᱟᱜ ᱢᱚᱱᱮ ᱥᱟᱱᱟ ᱞᱮᱠᱟ ᱪᱤᱠᱟ ᱠᱮᱫᱟᱭ, ᱩᱱᱤ ᱫᱚ ᱯᱩᱨᱟᱹᱣ ᱠᱮᱫᱟᱭ᱾ ᱚᱱᱟ ᱥᱟᱶᱛᱮ ᱥᱚᱭᱛᱟᱱ ᱦᱚᱸ ᱪᱤᱠᱟ ᱠᱮᱫᱮᱭᱟᱭ? ᱵᱷᱟᱜᱟᱣ ᱠᱮᱫᱮᱭᱟᱭ᱾ ᱟᱨ ᱟᱵᱚᱣᱟᱜ ᱵᱟᱧᱪᱟᱜ ᱦᱚᱸ ᱩᱱᱤ ᱫᱚ ᱪᱤᱠᱟ ᱠᱮᱫᱟᱭ? ᱠᱷᱟᱹᱴᱤ ᱠᱮᱫᱟᱭ᱾ ᱧᱮᱞ ᱫᱟᱵᱚᱱ, ᱟᱭᱢᱟ ᱚᱱᱠᱟᱱᱟᱜ ᱡᱤᱥᱩ ᱢᱟᱹᱥᱤ ᱦᱚᱛᱮᱛᱮ ᱠᱟᱹᱢᱤ ᱦᱩᱭᱱᱟ᱾ ᱤᱥᱥᱚᱨ ᱵᱟᱵᱟᱣᱟᱜ ᱢᱚᱱᱮ ᱥᱟᱱᱟᱭ ᱯᱩᱨᱟᱹᱣ ᱠᱮᱫᱟ, ᱥᱚᱭᱛᱟᱱᱮ ᱵᱷᱟᱜᱟᱣ ᱠᱮᱫᱮᱭᱟ, ᱟᱨ ᱟᱢ ᱟᱨ ᱤᱧ ᱟᱵᱚ ᱞᱮᱠᱟᱱ ᱠᱟᱹᱭ ᱦᱚᱲ ᱞᱟᱹᱜᱤᱫ ᱵᱟᱧᱪᱟᱜ ᱦᱚᱸ ᱪᱤᱠᱟ ᱠᱮᱫᱟᱭ? ᱠᱷᱟᱹᱴᱤ ᱠᱮᱫᱟᱭ᱾ ᱱᱤᱛᱚᱜ ᱫᱚ ᱮᱠᱮᱱ ᱟᱢ ᱟᱨ ᱤᱧ ᱟᱵᱚᱣᱟᱜ ᱯᱟᱹᱨᱤ ᱠᱟᱱᱟ ᱡᱮ ᱩᱱᱤ ᱨᱮ ᱵᱚᱨᱥᱟ ᱠᱟᱛᱮ ᱥᱮ ᱵᱤᱥᱣᱟᱥ ᱠᱟᱭ ᱵᱚᱱ ᱛᱟᱦᱮᱱ, ᱡᱮᱢᱚᱱ ᱟᱵᱚ ᱵᱚᱱ ᱵᱟᱧᱪᱟᱣ ᱵᱚᱱ ᱧᱟᱢ ᱫᱟᱲᱮᱭᱟᱜ᱾ ᱱᱚᱰᱮ ᱱᱚᱝᱠᱟ ᱞᱮᱠᱟᱭ ᱢᱮᱱᱮᱫ ᱠᱟᱱ, ᱢᱤᱫ ᱵᱟᱨ ᱠᱟᱛᱷᱟ ᱦᱟᱹᱴᱤᱧᱤᱧ ᱢᱮᱱᱮᱫ ᱠᱟᱱ ᱟᱵᱚ ᱠᱚ ᱥᱟᱶᱛᱮ, ᱢᱮᱱᱮᱫ ᱠᱟᱱᱟᱭ ᱱᱚᱝᱠᱟ ᱞᱮᱠᱟ, ᱤᱥᱥᱚᱨ ᱵᱟᱵᱟ ᱫᱚ ᱡᱤᱭᱚᱱ ᱠᱟᱱᱟᱭ, ᱢᱮᱛᱟᱜ ᱢᱮ ᱡᱤᱣᱤ ᱮᱢᱚᱜᱤᱡ ᱠᱟᱱᱟᱭ᱾ ᱮᱛᱚᱦᱚᱵ ᱨᱮ ᱡᱩᱫᱤ ᱵᱚᱱ ᱯᱟᱲᱦᱟᱣ ᱞᱮᱠᱷᱟᱡ ᱡᱮᱱᱮᱥᱤᱥ ᱯᱩᱛᱷᱤ ᱨᱮ 2 ᱨᱮᱭᱟᱜ 7 ᱨᱮ, ᱛᱤᱱᱨᱮ ᱢᱤᱫᱴᱮᱱ ᱜᱚᱲᱦᱚᱱᱮ ᱵᱮᱱᱟᱜ ᱠᱟᱱ ᱤᱥᱥᱚᱨ ᱫᱚ, ᱟᱨ ᱚᱱᱟᱨᱮ ᱢᱤᱫᱴᱮᱡ ᱡᱤᱭᱚᱱ ᱨᱮᱭᱟᱜ ᱥᱟᱸᱦᱮᱫ ᱮ ᱚᱝᱟᱭ ᱠᱟᱱ, ᱤᱱᱟᱹ ᱠᱟᱛᱮ ᱢᱤᱫᱴᱮᱡ ᱡᱤᱣᱤᱭᱟᱱ ᱦᱚᱲ ᱜᱮ ᱵᱮᱱᱟᱜ ᱠᱟᱱ, ᱢᱮᱛᱟᱜ ᱢᱮ ᱟᱫᱟᱢ᱾ ᱚᱱᱟ ᱱᱚᱰᱮ ᱢᱮᱱᱮᱫ ᱠᱟᱱᱟ ᱤᱥᱥᱚᱨ ᱫᱚ ᱡᱤᱭᱚᱱ ᱠᱟᱱᱟᱭ᱾ ᱤᱱᱟᱹ ᱠᱟᱛᱮ ᱢᱮᱱᱮᱫ ᱠᱟᱱᱟ ᱤᱥᱥᱚᱨ ᱫᱚ ᱟᱡ ᱨᱮᱱ ᱦᱚᱲ ᱠᱚᱭ ᱵᱟᱪᱷᱟᱣᱮᱫ ᱠᱚᱣᱟ, ᱵᱟᱪᱷᱟᱣ ᱵᱷᱮᱜᱟᱨᱮᱫ ᱠᱚᱣᱟᱭ᱾ ᱢᱮᱛᱟᱜ ᱢᱮ ᱩᱱᱠᱩ ᱜᱮ ᱚᱠᱚᱭ ᱫᱚ ᱩᱱᱤᱭᱟᱜ ᱦᱩᱠᱩᱢ ᱠᱚ ᱪᱮᱠᱟᱜ ᱠᱟᱱ ᱠᱚ, ᱫᱚᱦᱚᱭᱮᱫ ᱠᱟᱱ ᱠᱚ᱾ ᱟᱨ ᱩᱱᱠᱩ ᱥᱟᱶᱛᱮ ᱢᱤᱫᱴᱮᱡ ᱵᱚᱱᱫᱚᱵᱚᱥ ᱮ ᱫᱚᱦᱚᱭᱮᱫ ᱠᱟᱱᱟ, ᱡᱮᱞᱮᱠᱟ ᱵᱚᱱ ᱧᱮᱞᱮᱫ ᱠᱟᱱ ᱤᱥᱨᱟᱭᱮᱞ ᱠᱚᱣᱟᱜ ᱡᱤᱭᱚᱱ ᱨᱮ᱾ ᱤᱱᱟᱹ ᱠᱟᱛᱮ ᱢᱮᱱᱮᱫ ᱠᱟᱱᱟ ᱩᱱᱠᱩ ᱚᱠᱚᱭ ᱫᱚ ᱥᱚᱱᱚᱛ ᱡᱟᱹᱛ ᱠᱚ ᱞᱮᱠᱷᱟᱜ ᱠᱟᱱ, ᱩᱱᱠᱩ ᱫᱚ ᱢᱤᱫᱴᱮᱱ ᱥᱚᱱᱚᱛ ᱨᱮᱭᱟᱜ ᱢᱟᱱᱮ ᱫᱚ ᱱᱚᱣᱟ ᱠᱟᱱᱟ ᱵᱟᱝᱢᱟ ᱡᱮ ᱩᱱᱠᱩ ᱫᱚ ᱢᱤᱫᱴᱮᱱ ᱵᱷᱮᱜᱟᱨ ᱟᱠᱟᱱ ᱠᱚ ᱢᱤᱫᱴᱮᱱ ᱵᱤᱥᱮᱥ ᱠᱟᱹᱢᱤ ᱞᱟᱹᱜᱤᱫ᱾ ᱟᱨ ᱤᱥᱨᱟᱭᱮᱞᱤ ᱠᱚᱫᱚ ᱚᱱᱟᱛᱮ ᱥᱚᱱᱚᱛ ᱡᱟᱹᱛ ᱢᱮᱱᱛᱮ ᱠᱚ ᱧᱩᱢ ᱮᱱᱟ, ᱡᱮᱢᱚᱱ ᱱᱩᱠᱩ ᱫᱚᱠᱚ ᱵᱷᱮᱜᱟᱨ ᱦᱚᱪᱚ ᱠᱟᱱ ᱟᱨ ᱡᱟᱹᱛ ᱠᱷᱚᱱ, ᱡᱮᱢᱚᱱ ᱩᱱᱠᱩ ᱦᱚᱛᱮᱛᱮ ᱢᱤᱫᱴᱮᱱ ᱵᱷᱟᱹᱜᱤ ᱥᱮ ᱢᱤᱫᱴᱮᱱ ᱵᱤᱥᱮᱥ ᱠᱟᱹᱢᱤ ᱦᱩᱭ ᱫᱟᱲᱮᱭᱟᱜ᱾ ᱟᱨ ᱛᱮᱦᱮᱧᱟᱜ ᱫᱤᱱ ᱨᱮᱵᱚᱱ ᱧᱮᱞ ᱞᱮᱠᱷᱟᱡ, ᱟᱵᱚ ᱢᱤᱫᱴᱮᱱ ᱥᱮᱵᱷᱮᱱ ᱰᱮ ᱮᱰᱵᱷᱮᱱᱴᱤᱥ ᱠᱟᱞᱤᱥᱤᱭᱟ ᱵᱚᱱ ᱧᱩᱢᱩᱜᱚᱜ ᱠᱟᱱ, ᱥᱮᱥ ᱠᱟᱞᱤᱥᱤᱭᱟ ᱢᱮᱱᱛᱮ, ᱟᱵᱚ ᱦᱚᱸ ᱚᱱᱟ ᱵᱟᱪᱷᱟᱣ ᱵᱷᱮᱜᱟᱨ ᱦᱚᱪᱚ ᱠᱟᱱᱟ ᱵᱚᱱ, ᱡᱮᱢᱚᱱ ᱱᱚᱣᱟ ᱢᱩᱪᱟᱹᱫ ᱚᱠᱛᱮ ᱨᱮ ᱢᱤᱫᱴᱮᱱ ᱚᱱᱟ ᱥᱮᱥ ᱪᱮᱦᱟᱣᱱᱟ ᱨᱮᱭᱟᱜ ᱥᱚᱢᱵᱟᱫ ᱵᱚᱱ ᱮᱢ ᱫᱟᱲᱮᱭᱟᱜ, ᱯᱮᱭᱟ ᱫᱩᱛᱟᱜ ᱥᱟᱸᱫᱮᱥ ᱵᱚᱱ ᱫᱚᱦᱚ ᱫᱟᱲᱮᱭᱟᱜ ᱫᱷᱟᱹᱨᱛᱤ ᱨᱮᱱ ᱠᱚ ᱞᱟᱹᱜᱤᱫ᱾ ᱟᱨ ᱱᱚᱜᱼᱚ ᱱᱚᱣᱟ ᱠᱚ ᱞᱟᱹᱜᱤᱫ ᱜᱮ ᱟᱵᱚ ᱫᱚ ᱵᱟᱪᱷᱟᱣ ᱫᱚ ᱦᱩᱭ ᱠᱟᱱᱟ, ᱥᱮ ᱵᱷᱮᱜᱟᱨ ᱫᱚ ᱱᱚᱣᱟ ᱫᱷᱟᱹᱨᱛᱤ ᱨᱮ᱾ ᱟᱨ ᱵᱚᱱ ᱧᱮᱞᱮᱫ ᱠᱟᱱ ᱚᱱᱟ ᱵᱚᱱᱫᱚᱵᱚᱥ ᱠᱚᱫᱚ ᱤᱥᱥᱚᱨ ᱠᱷᱚᱱ ᱜᱮ ᱮᱦᱚᱵᱚᱜ ᱠᱟᱱᱟ᱾ ᱟᱨ ᱩᱱᱤ ᱟᱡ ᱛᱮᱫ ᱜᱮ ᱱᱚᱣᱟ ᱫᱚ ᱟᱡ ᱨᱮᱱ ᱦᱚᱲ ᱠᱚ ᱥᱟᱶᱛᱮ ᱵᱟᱸᱫᱷᱟᱣᱮᱫ ᱠᱟᱱᱟ᱾ ᱱᱚᱣᱟ ᱤᱭᱟᱹ ᱛᱮᱫᱚ ᱵᱟᱝ ᱡᱮ ᱟᱵᱚ ᱢᱟᱱᱣᱟ ᱵᱚᱱ ᱞᱮᱠᱢᱟᱱ ᱜᱮ ᱵᱟᱝ, ᱵᱤᱪᱠᱚᱢ ᱩᱱᱤ ᱤᱥᱥᱚᱨ ᱟᱡ ᱚᱠᱚᱭ ᱠᱟᱱᱟᱭ, ᱚᱱᱟ ᱥᱚᱫᱚᱨ ᱞᱟᱹᱜᱤᱫ ᱢᱟᱱᱣᱟ ᱥᱟᱶᱛᱮ ᱩᱱᱤ ᱫᱚ ᱪᱮᱫ ᱮ ᱪᱤᱠᱟᱹᱭᱮᱫ ᱠᱟᱱᱟ, ᱵᱚᱱᱫᱚᱵᱚᱥ ᱮ ᱵᱟᱸᱫᱷᱟᱣᱮᱫ ᱠᱟᱱᱟ᱾ ᱟᱨ ᱚᱱᱟ ᱛᱮᱜᱮ ᱵᱚᱱ ᱧᱮᱞᱮᱫ ᱠᱟᱱ ᱤᱥᱥᱚᱨ ᱫᱚ ᱡᱟᱣᱜᱮ ᱢᱟᱱᱣᱟ ᱵᱟᱧᱪᱟᱣ ᱨᱮᱭᱟᱜ ᱜᱮ ᱠᱟᱹᱢᱤ ᱟᱠᱟᱫ, ᱮᱱᱛᱮ ᱩᱱᱤ ᱫᱚ ᱵᱟᱵᱟᱧᱪᱟᱣᱮᱫ ᱠᱟᱱᱟᱭ᱾ ᱟᱨ ᱤᱱᱟᱹ ᱠᱟᱛᱮ ᱱᱚᱣᱟ ᱦᱚᱸᱵᱚᱱ ᱧᱮᱞ ᱠᱮᱫ, ᱥᱚᱱᱚᱛ ᱡᱟᱹᱛ ᱠᱚ ᱟᱵᱚ ᱵᱚᱱ ᱧᱩᱢ ᱠᱚᱜᱼᱟ᱾ ᱥᱚᱱᱚᱛ ᱡᱟᱹᱛ ᱢᱟᱱᱮ ᱢᱤᱫᱴᱮᱱ ᱵᱷᱮᱜᱟᱨ, ᱵᱟᱪᱷᱟᱣ ᱵᱷᱮᱜᱟᱨ ᱦᱚᱪᱚ ᱡᱟᱹᱛ᱾ ᱥᱚᱱᱚᱛ ᱡᱟᱹᱛ ᱫᱚ ᱵᱟᱭ ᱢᱮᱱᱮᱫ ᱠᱟᱱᱟ ᱵᱚᱞᱮ ᱱᱩᱭ ᱫᱚ ᱵᱟᱭ ᱠᱟᱹᱭ ᱠᱟᱫᱟ ᱫᱚ, ᱢᱮᱱᱠᱷᱟᱱ ᱱᱚᱣᱟ ᱜᱮ ᱯᱩᱥᱴᱟᱹᱜ ᱠᱟᱱᱟ ᱵᱚᱞᱮ ᱩᱱᱤ ᱫᱚ ᱢᱤᱫᱴᱮᱱ ᱵᱤᱥᱮᱥ ᱠᱟᱹᱢᱤ ᱞᱟᱹᱜᱤᱫ ᱚᱱᱟ ᱵᱷᱮᱜᱟᱨ ᱠᱟᱱᱟ, ᱦᱚᱦᱚ ᱵᱷᱮᱜᱟᱨ ᱦᱚᱪᱚ ᱠᱟᱱᱟᱭ᱾ ᱦᱮᱸ, ᱚᱱᱮ ᱚᱱᱟ ᱠᱟᱱᱟ᱾ ᱟᱫᱚ ᱱᱚᱰᱮ ᱵᱚᱱ ᱧᱮᱞ ᱮᱫᱟ ᱢᱩᱪᱟᱹᱫ ᱥᱮᱫ ᱨᱮ ᱢᱮᱱᱫᱟᱭ, ᱟᱢᱨᱮᱱ ᱜᱟᱛᱮ ᱡᱩᱫᱤ ᱢᱮᱱᱟᱭ ᱠᱷᱟᱱ, ᱩᱱᱤ ᱫᱚ ᱚᱠᱟ ᱞᱮᱠᱟᱛᱮ ᱟᱢ ᱫᱚ ᱤᱥᱚᱨᱟᱜ ᱫᱩᱞᱟᱹᱲ ᱟᱨ ᱤᱱᱟᱹ ᱠᱟᱛᱮ ᱩᱱᱤᱭᱟᱜ ᱚᱱᱟ ᱚᱠᱟ ᱵᱚᱱ ᱢᱮᱱ ᱠᱤ ᱦᱚᱠ ᱵᱤᱪᱟᱹᱨ ᱫᱚᱵᱚᱱ ᱥᱚᱫᱚᱨ ᱫᱟᱲᱮ ᱠᱮᱭᱟ᱾ ᱫᱩᱞᱟᱹᱲ ᱢᱮᱱᱟᱜᱼᱟ, ᱤᱱᱟᱹ ᱠᱟᱛᱮ ᱵᱤᱪᱟᱹᱨ ᱦᱚᱸ ᱢᱮᱱᱟᱜᱼᱟ᱾ ᱱᱚᱣᱟ ᱵᱟᱨᱭᱟ ᱚᱠᱟ ᱞᱮᱠᱟ ᱛᱮᱵᱚᱱ ᱧᱮᱞ ᱠᱮᱭᱟ? ᱢᱮᱱᱮᱫ ᱠᱟᱱᱟᱭ, ᱟᱢ ᱫᱚ ᱤᱥᱚᱨ ᱫᱩᱞᱟᱹᱲ ᱫᱮ ᱠᱟᱱᱟ, ᱤᱱᱟᱹ ᱠᱟᱛᱮ ᱤᱥᱚᱨ ᱫᱚ ᱟᱨᱦᱚᱸ ᱢᱤᱫᱴᱮᱱ ᱵᱤᱪᱟᱹᱨᱤᱡ ᱦᱚᱸᱭ ᱧᱩᱢᱩᱜ ᱠᱟᱱᱟ ᱱᱚᱰᱮ, ᱦᱮᱸ ᱥᱮ ᱵᱟᱝ? ᱟᱨ ᱱᱚᱰᱮ ᱢᱮᱱᱮᱫ ᱠᱟᱱᱟ, ᱟᱵᱚ ᱛᱤᱱᱨᱮ ᱤᱥᱚᱨᱟᱜ ᱢᱚᱱᱮ ᱥᱟᱱᱟ ᱞᱮᱠᱟ ᱵᱟᱵᱚᱱ ᱠᱟᱹᱢᱤᱭᱮᱫ ᱠᱟᱱ ᱠᱷᱟᱡ, ᱠᱷᱟᱹᱴᱤ ᱟᱫᱚ ᱵᱤᱪᱟᱹᱨ ᱨᱮ ᱛᱤᱸᱜᱩ ᱦᱩᱭᱩᱜ ᱛᱟᱵᱚᱱᱟ, ᱦᱮᱸ ᱥᱮ ᱵᱟᱝ? ᱟᱨ ᱩᱱᱨᱮ ᱤᱥᱚᱨ ᱪᱤᱠᱟᱹᱭᱟ? ᱦᱚᱠ ᱵᱤᱪᱟᱹᱨᱟᱜ ᱜᱮᱭ ᱵᱤᱪᱟᱹᱨᱟ᱾ ᱚᱠᱟᱴᱟᱜ ᱯᱟᱣᱱᱟ ᱠᱟᱱ ᱟᱵᱚᱣᱟᱜ ᱠᱟᱹᱢᱤ ᱞᱮᱠᱟᱛᱮ, ᱚᱱᱟᱜᱮᱭ ᱮᱢᱟ ᱵᱚᱱᱟ, ᱚᱱᱟ ᱠᱷᱚᱱ ᱵᱟᱹᱲᱛᱤ ᱫᱚ ᱵᱟᱝ᱾ ᱟᱨ ᱚᱱᱟᱛᱮ ᱢᱮᱱᱮᱫ ᱠᱟᱱᱟ, ᱤᱥᱚᱨ ᱫᱚ ᱫᱩᱞᱟᱹᱲᱤᱡ ᱦᱚᱸ ᱠᱟᱱᱟᱭ ᱟᱨ ᱚᱱᱟᱛᱮ ᱦᱚᱠ ᱵᱤᱪᱟᱹᱨᱤᱡ ᱦᱚᱸ ᱠᱟᱱᱟᱭ, ᱦᱮᱸ ᱥᱮ ᱵᱟᱝ? ᱟᱫᱚ ᱚᱱᱟᱛᱮ ᱟᱵᱚ ᱠᱚᱫᱚ ᱟᱹᱰᱤ ᱥᱟᱵᱫᱷᱟᱱ ᱵᱚᱱ ᱢᱮᱱ ᱠᱮ ᱥᱮ ᱤᱥᱚᱨᱟᱜ ᱢᱚᱱᱮ ᱥᱮ ᱠᱟᱛᱷᱟ ᱞᱮᱠᱟ ᱪᱟᱞᱟᱜ ᱡᱟᱹᱨᱩᱲ ᱠᱟᱱ ᱛᱟᱵᱚᱱᱟ, ᱡᱮᱢᱚᱱ ᱚᱱᱟ ᱵᱤᱪᱟᱹᱨ ᱨᱮᱫᱚ ᱟᱞᱚ ᱦᱩᱭᱩᱜ ᱡᱟᱹᱨᱩᱲ ᱠᱟᱱ ᱛᱟᱵᱚᱱ᱾ ᱵᱤᱪᱠᱚᱢ ᱵᱷᱟᱜᱮᱭᱟᱜ ᱵᱚᱱ ᱠᱟᱹᱢᱤ, ᱡᱮᱢᱚᱱ ᱟᱵᱚᱣᱟᱜ ᱡᱤᱭᱚᱱ ᱨᱮᱦᱚᱸ ᱚᱱᱟ ᱤᱥᱚᱨᱟᱜ ᱵᱤᱪᱟᱹᱨ ᱫᱚ ᱦᱚᱠ ᱞᱮᱠᱟᱛᱮ ᱦᱩᱭᱩᱜ, ᱟᱨ ᱚᱱᱟ ᱞᱮᱠᱟᱛᱮ ᱡᱮᱢᱚᱱ ᱟᱵᱚᱣᱟᱜ ᱵᱟᱧᱪᱟᱣ ᱦᱚᱸ ᱦᱩᱭ ᱫᱟᱲᱮᱭᱟᱜ᱾ ᱟᱫᱚ ᱢᱟᱱᱚᱛᱟᱱ ᱠᱚ, ᱟᱥᱚᱜ ᱠᱟᱹᱱᱟᱹᱧ ᱱᱚᱣᱟ ᱛᱮᱦᱮᱧᱟᱜ ᱯᱟᱴ ᱨᱮ ᱰᱷᱮᱨ ᱠᱟᱭᱛᱮ ᱵᱚᱱ ᱪᱮᱫ ᱵᱟᱲᱟ ᱠᱮᱫᱟ ᱟᱨ ᱵᱚᱱ ᱵᱩᱡᱷᱟᱹᱣ ᱠᱮᱫᱟ᱾ ᱮᱱ ᱨᱮᱦᱚᱸ ᱡᱩᱫᱤ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱛᱟᱦᱮᱱ ᱠᱷᱟᱱ, ᱫᱟᱭᱟ ᱠᱟᱛᱮ ᱟᱯᱮ ᱫᱚ ᱤᱭᱩᱴᱤᱭᱩᱵᱽ ᱨᱮᱯᱮ ᱫᱚᱦᱚᱭ ᱛᱟᱵᱚᱱᱟ, ᱡᱮᱢᱚᱱ ᱟᱞᱮ ᱱᱚᱰᱮ ᱠᱷᱚᱡ ᱚᱱᱟ ᱨᱮᱭᱟᱜ ᱨᱚᱲ ᱨᱩᱣᱟᱹᱲ ᱞᱮ ᱮᱢ ᱫᱟᱲᱮᱭᱟᱯᱮ᱾ ᱤᱥᱚᱨ ᱥᱟᱱᱟᱢ ᱠᱚ ᱜᱚᱲᱚ ᱟᱨᱮ ᱵᱷᱚᱨ ᱟᱯᱮ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱫᱩᱞᱟᱹᱲ ᱛᱮ ᱯᱮᱨᱮᱡ, ᱟᱢ ᱫᱚ ᱟᱥᱟᱢ ᱵᱮᱲᱮᱢ ᱫᱩᱞᱟᱹᱲ ᱟᱠᱟᱫ ᱞᱮᱭᱟ᱾ ᱦᱮᱸ ᱯᱨᱚᱵᱷᱩ, ᱟᱞᱮ ᱫᱚ ᱡᱟᱣᱜᱮ ᱟᱢ ᱠᱷᱚᱱ ᱞᱮ ᱥᱟᱦᱟᱲᱚᱜ ᱠᱟᱱ, ᱟᱞᱮ ᱯᱷᱟᱨᱟᱠᱚᱜ ᱠᱟᱱ, ᱮᱱ ᱨᱮᱦᱚᱸ ᱟᱢ ᱫᱚᱢ ᱜᱚᱲᱟ ᱥᱟᱶ ᱟᱠᱟᱫ ᱞᱮᱭᱟ, ᱟᱢ ᱫᱚᱢ ᱫᱩᱞᱟᱹᱲ ᱟᱠᱟᱫ ᱞᱮᱭᱟ᱾ ᱟᱨ ᱱᱚᱜᱼᱚ ᱱᱚᱝᱠᱟᱱᱟᱜ ᱟᱹᱰᱤ ᱢᱚᱡᱽ ᱱᱟᱯᱟᱭ ᱟᱹᱛ ᱠᱚᱢ ᱮᱢ ᱟᱠᱟᱫ ᱞᱮᱭᱟ, ᱚᱱᱮ ᱟᱢᱟᱜ ᱠᱟᱛᱷᱟ ᱠᱚᱞᱮ ᱜᱟᱱᱰᱚᱱ ᱫᱟᱲᱮᱭᱟᱜ ᱠᱟᱱ, ᱪᱮᱫ ᱫᱟᱲᱮᱭᱟᱜ ᱠᱟᱱ᱾ ᱵᱟᱵᱟ ᱤᱥᱚᱨ, ᱛᱮᱦᱮᱧ ᱚᱱᱮ ᱟᱢᱟᱜ ᱠᱟᱛᱷᱟ ᱞᱮ ᱪᱮᱫ ᱠᱮᱫ ᱫᱮ, ᱵᱩᱫᱽ ᱫᱟᱲᱮᱢ ᱮᱢᱟ ᱞᱮᱭᱟ, ᱡᱮᱢᱚᱱ ᱞᱮ ᱵᱩᱡᱷᱟᱹᱣ ᱫᱟᱲᱮᱭᱟᱜ ᱢᱚᱡᱽ ᱛᱮ, ᱚᱱᱟ ᱞᱮ ᱫᱚᱦᱚᱭᱟ ᱟᱞᱮᱭᱟᱜ ᱢᱚᱱ ᱚᱱᱛᱚᱨ ᱨᱮ᱾ ᱟᱨ ᱚᱱᱠᱟ ᱞᱮᱠᱟᱛᱮ ᱯᱨᱚᱵᱷᱩ, ᱟᱞᱮ ᱫᱚ ᱟᱢᱟᱜ ᱜᱚᱦᱟ ᱞᱮ ᱦᱩᱭ ᱫᱟᱲᱮᱭᱟᱜ᱾ ᱟᱨ ᱛᱤᱱᱟᱹᱜ ᱱᱚᱣᱟ ᱫᱤᱱ ᱨᱮ ᱥᱩᱨ ᱟᱨ ᱥᱟᱺᱜᱤᱧ ᱠᱷᱚᱱ ᱠᱚ ᱧᱮᱞᱮᱫ ᱠᱟᱱ, ᱠᱚ ᱪᱮᱫ ᱮᱫ ᱠᱟᱱ, ᱩᱱᱠᱩ ᱥᱟᱶᱛᱮᱢ ᱦᱩᱭᱩᱜᱼᱟ᱾ ᱩᱱᱠᱩ ᱦᱚᱸ ᱯᱨᱚᱵᱷᱩᱢ ᱜᱚᱲᱚ ᱟᱠᱚᱣᱟ, ᱡᱮᱢᱚᱱ ᱟᱢᱟᱜ ᱠᱟᱛᱷᱟ ᱞᱮᱠᱟ ᱠᱚ ᱛᱟᱲᱟᱢ, ᱤᱱᱟᱹ ᱢᱚᱛᱚ ᱫᱚ ᱵᱟᱝ, ᱵᱤᱪᱠᱚᱢ ᱟᱠᱚᱣᱟᱜ ᱴᱷᱟᱹᱭ ᱨᱮ ᱢᱤᱫᱴᱮᱱ ᱢᱟᱨᱥᱟᱞ ᱞᱮᱠᱟ ᱠᱚ ᱦᱩᱭ ᱫᱟᱲᱮᱭᱟᱜ, ᱡᱮᱢᱚᱱ ᱟᱢᱟᱜ ᱠᱟᱛᱷᱟ ᱛᱮᱠᱚ ᱟᱹᱭᱩᱨ ᱠᱚ ᱰᱷᱮᱨ ᱦᱚᱲ ᱟᱢᱟᱜ ᱥᱟᱹᱨᱤᱭᱟᱜ ᱠᱚ ᱵᱟᱰᱟᱭ᱾ ᱥᱟᱱᱟᱢ ᱠᱚ ᱟᱨ ᱢᱤᱫ ᱫᱚᱢ ᱟᱢᱟᱜ ᱛᱮᱞᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚᱢ ᱤᱠᱟᱹ ᱠᱟᱛᱟ ᱞᱮᱭᱟ, ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ᱾ ᱛᱮᱦᱮᱧᱟᱜ ᱯᱟᱴ ᱱᱚᱜᱼᱚᱭ ᱵᱚᱱᱫᱚᱵᱚᱥ ᱵᱤᱥᱚᱭ ᱛᱮᱵᱚᱱ ᱪᱮᱫ ᱠᱮᱫ, ᱟᱥᱚᱜ ᱠᱟᱹᱱᱟᱹᱧ ᱯᱩᱥᱴᱟᱹᱣ ᱱᱟᱵᱚᱱ᱾ ᱟᱨ ᱱᱚᱰᱮ ᱱᱩᱠᱩ ᱢᱟᱦᱟᱥᱚᱭ ᱢᱮᱱᱟᱜ ᱠᱚ, ᱚᱱᱮ ᱠᱚ ᱪᱮᱫ ᱟᱫ ᱵᱚᱱ, ᱚᱱᱟ ᱱᱚᱛᱮ ᱟᱹᱰᱤ ᱟᱹᱰᱤ ᱥᱟᱨᱦᱟᱣ᱾ ᱟᱨ ᱟᱯᱮ ᱛᱤᱱᱟᱹᱜ ᱯᱮ ᱧᱮᱞᱮᱫ ᱠᱟᱱ, ᱟᱯᱮ ᱦᱚᱸ ᱟᱹᱰᱤ ᱥᱟᱨᱦᱟᱣ᱾ ᱟᱨᱦᱚᱸ ᱫᱟᱨᱟᱭ ᱠᱟᱱ ᱥᱚᱯᱛᱟ ᱱᱚᱝᱠᱟ ᱜᱮᱵᱚᱱ ᱧᱟᱯᱟᱢᱟ᱾ ᱥᱟᱱᱟᱢ ᱠᱚ ᱡᱚᱦᱟᱨ᱾